ᱡᱚᱦᱟᱨ ᱜᱮ ᱥᱟᱱᱟᱢ ᱠᱚ ᱯᱷᱮᱥᱵᱩᱠ ᱞᱟᱭᱤᱵᱷ ᱨᱮ᱾ ᱟᱨ ᱛᱮᱦᱮᱧ ᱫᱚᱵᱚᱱ ᱜᱟᱞᱢᱟᱨᱟᱜᱼᱟ ᱠᱤᱪᱷᱩᱜᱟᱱ ᱤᱭᱩᱴᱤᱭᱩᱵᱽ, ᱯᱷᱮᱥᱵᱩᱠ ᱠᱚᱨᱮ ᱟᱹᱰᱤ ᱜᱮ ᱜᱩᱨᱞᱟᱹᱜ ᱠᱟᱱᱟ ᱠᱟᱛᱷᱟ ᱠᱚ, ᱟᱫᱚ ᱚᱱᱟ ᱠᱚ ᱤᱫᱤ ᱠᱟᱛᱮ ᱜᱮ᱾ ᱟᱨ ᱱᱚᱣᱟ ᱠᱟᱛᱷᱟ ᱫᱚ ᱦᱩᱭᱩᱜ ᱠᱟᱱᱟ, ᱡᱟᱦᱟᱸ ᱪᱟᱞᱟᱣᱮᱱ ᱜᱚᱢᱦᱟ ᱯᱟᱨᱟᱵᱽ ᱵᱚᱱ ᱢᱟᱱᱟᱣ ᱠᱮᱜᱼᱟ, ᱱᱚᱣᱟ ᱤᱫᱤ ᱠᱟᱛᱮ ᱛᱮ᱾ ᱟᱫᱚ ᱤᱭᱩᱴᱤᱭᱩᱵᱽ ᱠᱚᱨᱮ ᱟᱹᱰᱤᱜᱟᱱ ᱠᱚᱲᱟ ᱜᱤᱫᱽᱨᱟᱹ ᱠᱚ ᱢᱮᱱᱮᱫᱼᱟ, ᱵᱟᱝ, ᱱᱚᱣᱟ ᱫᱚ ᱥᱟᱱᱛᱟᱲ ᱥᱚᱢᱟᱡᱽ ᱨᱮᱱᱟᱜ ᱠᱟᱱᱟ᱾ ᱟᱹᱰᱤᱜᱟᱱ ᱠᱚᱲᱟ ᱠᱚ ᱢᱮᱱᱮᱫᱼᱟ, ᱵᱟᱝ, ᱱᱚᱣᱟ ᱥᱟᱱᱛᱟᱲ ᱥᱚᱢᱟᱡᱽ ᱨᱮᱱᱟᱜ ᱫᱚ ᱵᱟᱝ ᱠᱟᱱᱟ᱾ ᱠᱤᱪᱷᱩᱜᱟᱱ ᱥᱟᱱᱛᱟᱲ ᱥᱚᱢᱟᱡᱽ ᱨᱮᱱᱟᱜ ᱡᱟᱦᱟᱸ ᱜᱚᱢᱦᱟ ᱠᱟᱱᱟ ᱟᱨ ᱡᱟᱦᱟᱸ ᱱᱤᱛᱚᱜ ᱱᱟᱦᱟᱜ ᱪᱟᱞᱟᱣ ᱦᱮᱡ ᱟᱠᱟᱱᱟ, ᱡᱟᱦᱟᱸ ᱨᱟᱹᱠᱷᱤ, ᱟᱫᱚ ᱱᱚᱣᱟ ᱤᱫᱤ ᱠᱟᱛᱮᱫ ᱜᱮ ᱟᱹᱰᱤᱜᱟᱱ ᱠᱚᱱᱴᱨᱳᱵᱷᱟᱨᱥᱤ ᱦᱤᱡᱩᱜ ᱠᱟᱱᱟ᱾ ᱟᱨᱦᱚᱸ ᱟᱹᱰᱤᱜᱟᱱ ᱟᱭᱢᱟᱜᱟᱱ ᱵᱚᱸᱜᱟ ᱵᱩᱨᱩ ᱠᱚ ᱢᱮᱱᱟᱜᱼᱟ, ᱱᱚᱣᱟ ᱠᱚ ᱤᱫᱤ ᱠᱟᱛᱮᱫ ᱵᱚᱱ ᱜᱟᱞᱢᱟᱨᱟᱜᱼᱟ᱾ ᱟᱫᱚ ᱛᱮᱦᱮᱧ ᱫᱚ ᱤᱧᱟᱹᱜ ᱚᱯᱤᱱᱤᱭᱚᱱ ᱟᱯᱮ ᱛᱟᱞᱟᱨᱤᱧ ᱫᱚᱦᱚᱭᱟ ᱢᱤᱫᱴᱤᱡ ᱠᱟᱹᱦᱱᱤ ᱢᱟᱫᱽᱫᱷᱚᱢ ᱛᱮ, ᱛᱟᱠᱤ ᱟᱯᱮ ᱯᱮ ᱵᱩᱡᱷᱟᱹᱣ ᱫᱟᱲᱮᱭᱟᱜᱼᱟ᱾ ᱟᱫᱚ ᱠᱤᱪᱷᱩᱜᱟᱱ ᱠᱚᱲᱟ ᱠᱚ ᱢᱮᱱᱟ, ᱵᱟᱝᱟ, ᱜᱚᱢᱦᱟ ᱯᱟᱨᱟᱵᱽ ᱠᱟᱱᱟ, ᱠᱤᱪᱷᱩᱜᱟᱱ ᱠᱚ ᱢᱮᱱᱟ, ᱵᱟᱝᱟ, ᱱᱚᱣᱟ ᱫᱚ ᱨᱟᱹᱠᱷᱤ ᱯᱟᱨᱟᱵᱽ ᱠᱟᱱᱟ᱾ ᱟᱨ ᱱᱚᱣᱟ ᱪᱮᱫ ᱠᱟᱱᱟ, ᱚᱱᱟ ᱵᱚᱱ ᱜᱟᱞᱢᱟᱨᱟᱜᱼᱟ᱾ ᱟᱫᱚ ᱱᱚᱝᱠᱟᱭᱮᱱᱟ, ᱢᱤᱫ ᱚᱵᱚᱛᱟ ᱟᱹᱰᱤ ᱥᱟᱸᱜᱮ ᱢᱮᱨᱚᱢ ᱢᱤᱫᱴᱤᱡ ᱦᱚᱲ ᱨᱮᱱ ᱠᱚ ᱛᱟᱦᱮᱸᱜᱼᱟ, ᱟᱹᱰᱤ ᱥᱟᱸᱜᱮ ᱢᱮᱨᱚᱢ᱾ ᱟᱫᱚ ᱩᱱᱤ ᱫᱚ ᱪᱤᱠᱟᱹ ᱠᱚᱣᱟᱭ? ᱩᱱᱠᱩ ᱢᱮᱨᱚᱢ ᱠᱚᱫᱚ ᱜᱩᱯᱤ ᱛᱮ ᱤᱫᱤ ᱠᱚᱣᱟᱭ ᱚᱠᱟᱛᱮ? ᱦᱟᱱᱟ ᱵᱩᱨᱩ ᱫᱷᱟᱨᱮ ᱥᱮᱫ, ᱡᱟᱦᱟᱸ ᱨᱮ ᱦᱟᱹᱨᱭᱟᱹᱲ ᱦᱟᱹᱨᱭᱟᱹᱲ ᱥᱟᱠᱟᱢ ᱠᱚ, ᱮᱢᱟᱱ ᱛᱮᱢᱟᱱ ᱥᱟᱠᱟᱢ ᱠᱚ ᱧᱟᱢᱚᱜᱼᱟ᱾ ᱟᱫᱚ ᱱᱚᱝᱠᱟ ᱜᱮ ᱟᱹᱰᱤ ᱪᱮᱦᱨᱟ ᱤᱫᱤ ᱠᱚᱣᱟ᱾ ᱟᱫᱚ ᱚᱸᱰᱮ ᱦᱚᱸ, ᱟᱫᱚ ᱚᱱᱟ ᱵᱩᱨᱩ ᱨᱮᱦᱚᱸ ᱢᱤᱫᱴᱤᱡ ᱛᱟᱹᱨᱩᱵ ᱦᱚᱯᱚᱱ ᱠᱚ ᱛᱟᱦᱮᱸᱜᱼᱟ᱾ ᱟᱫᱚ ᱛᱟᱹᱨᱩᱵ ᱦᱚᱯᱚᱱ ᱠᱚ ᱛᱟᱦᱮᱸ ᱠᱷᱟᱱ ᱪᱤᱠᱟᱹᱭᱮᱱᱟ? ᱟᱫᱚ ᱪᱮᱴᱨᱟ ᱦᱚᱯᱚᱱ ᱚᱸᱰᱮ ᱠᱚ ᱟᱹᱰᱤ ᱪᱮᱦᱨᱟ, ᱩᱱᱠᱩ ᱦᱚᱸ ᱵᱩᱨᱩ ᱵᱷᱤᱛᱤᱨ ᱨᱮ ᱢᱮᱱᱟᱜ ᱠᱚᱣᱟ᱾ ᱟᱨ ᱱᱩᱠᱩ ᱠᱚᱦᱚᱸ ᱚᱸᱰᱮ ᱠᱚ ᱟᱠᱚ ᱠᱚ ᱡᱚᱢ ᱧᱩᱭᱟᱠᱚ, ᱮᱢᱟᱱᱟᱠᱚ᱾ ᱡᱟᱦᱟᱸᱭ ᱢᱮᱨᱚᱢ ᱠᱚ ᱚᱱᱛᱮ ᱠᱚ ᱪᱟᱞᱟᱜ ᱠᱷᱟᱱ ᱩᱱᱠᱩ ᱠᱚ ᱥᱮᱸᱫᱽᱨᱟ ᱠᱚᱣᱟ ᱠᱚ, ᱩᱱᱠᱩ ᱠᱚ ᱡᱚᱢ ᱠᱚᱣᱟ᱾ ᱟᱫᱚ ᱪᱤᱠᱟᱹᱭᱮᱱᱟ, ᱢᱤᱫ ᱫᱤᱱ ᱵᱩᱨᱩ ᱨᱮ ᱥᱮᱸᱜᱮᱞ ᱡᱩᱞ ᱮᱱᱟ, ᱥᱤᱛᱩᱝ ᱫᱤᱱ ᱛᱟᱦᱮᱸᱜᱼᱟ᱾ ᱵᱩᱨᱩ ᱨᱮ ᱥᱮᱸᱜᱮᱞ ᱡᱩᱞ ᱮᱱᱟ, ᱢᱮᱨᱚᱢ ᱠᱚᱢᱟ ᱡᱮᱛᱮ ᱠᱚ ᱫᱟᱹᱲ ᱟᱬᱜᱚᱭᱮᱱᱟ, ᱟᱹᱛᱩ ᱫᱤᱥᱚᱢ ᱥᱮᱫ ᱛᱮᱠᱚ ᱪᱟᱞᱟᱣ ᱮᱱᱟ, ᱜᱩᱯᱤ ᱤᱫᱤ ᱠᱮᱫ ᱠᱚᱣᱟ᱾ ᱟᱫᱚ ᱩᱱᱤ ᱜᱩᱯᱤ, ᱠᱤᱪᱷᱩᱜᱟᱱ ᱢᱮᱨᱚᱢ ᱵᱟᱠᱚ ᱦᱮᱡ ᱞᱮᱱᱠᱷᱟᱱ ᱩᱱᱤ ᱫᱚ ᱯᱟᱱᱛᱮ ᱪᱟᱞᱟᱣ ᱮᱱᱟ ᱵᱩᱨᱩ ᱪᱮᱛᱟᱱ ᱥᱮᱫ, ᱯᱟᱪᱷᱮ ᱚᱠᱟ ᱨᱟᱜᱷᱟ ᱠᱚᱨᱮ ᱠᱚ ᱡᱷᱟᱹᱞᱤ ᱡᱟᱦᱟᱱ ᱟᱠᱟᱱᱟ᱾ ᱟᱫᱚ ᱧᱮᱞᱮᱫ ᱠᱚᱣᱟ ᱩᱱᱤ ᱛᱟᱹᱨᱩᱵ ᱡᱟᱦᱟᱸᱭ ᱛᱟᱦᱮᱸ, ᱩᱱᱤ ᱢᱟ ᱛᱟᱹᱨᱩᱵ ᱞᱚ ᱜᱚᱡ ᱮᱱᱟᱭ, ᱮᱸᱜᱟ ᱢᱟ ᱞᱚ ᱜᱚᱡ ᱮᱱᱟᱭ᱾ ᱟᱨ ᱨᱟᱜᱷᱟ ᱵᱷᱤᱛᱤᱨ ᱨᱮ ᱡᱟᱦᱟᱸ ᱛᱤᱱᱟᱹᱜ ᱦᱚᱯᱚᱱ ᱠᱚᱠᱚ ᱛᱟᱦᱮᱸᱜᱼᱟ, ᱟᱫᱚ ᱧᱮᱞᱮᱫ ᱠᱚᱣᱟ ᱱᱩᱠᱩ ᱟᱹᱰᱤ ᱫᱟᱭᱟ ᱜᱮ ᱢᱮᱨᱚᱢ ᱠᱤᱪᱷᱩᱜᱟᱱ ᱚᱸᱰᱮ ᱢᱮᱱᱟᱜ ᱠᱚᱣᱟ, ᱟᱨ ᱩᱱᱠᱩ ᱛᱟᱹᱨᱩᱵ ᱦᱚᱯᱚᱱ ᱠᱚ ᱢᱤᱫ ᱴᱷᱮᱱ ᱢᱮᱱᱟᱜ ᱠᱚᱣᱟ᱾ ᱟᱫᱚ ᱱᱚᱝᱠᱟᱭ ᱧᱮᱞ ᱠᱮᱫ ᱠᱷᱟᱱ ᱟᱹᱰᱤ ᱫᱟᱭᱟ ᱜᱮ, ᱟᱫᱚᱭ ᱩᱭᱦᱟᱹᱨ ᱠᱮᱫᱼᱟ, ᱵᱟᱝᱟ, ᱱᱩᱠᱩᱧ ᱤᱫᱤ ᱛᱚᱨᱟ ᱠᱚᱣᱟ, ᱵᱮᱠᱟᱨ ᱱᱚᱰᱮ ᱫᱚ ᱪᱮᱫ ᱠᱚ ᱡᱚᱢᱟ, ᱪᱮᱫ ᱠᱚ ᱧᱟᱢᱟ᱾ ᱟᱫᱚ ᱩᱱᱠᱩ ᱫᱚ ᱪᱤᱠᱟᱹ ᱠᱮᱫ ᱠᱚᱣᱟ, ᱢᱮᱨᱚᱢ ᱥᱟᱶ ᱛᱮᱜᱮ ᱩᱱᱠᱩ ᱛᱟᱹᱨᱩᱵ ᱦᱚᱯᱚᱱ ᱦᱚᱸ ᱵᱟᱨᱭᱟ ᱯᱮᱭᱟᱭ ᱟᱹᱜᱩ ᱛᱚᱨᱟ ᱠᱮᱫ ᱠᱚᱣᱟ᱾ ᱟᱨ ᱩᱱᱟᱹᱜ ᱰᱷᱮᱨ ᱵᱟᱭ ᱟᱹᱜᱩ ᱫᱟᱲᱮᱭᱟᱜ ᱠᱚᱣᱟ ᱡᱮᱛᱮ ᱢᱟ, ᱮᱱᱠᱷᱟᱱ ᱵᱟᱨᱭᱟ ᱜᱟᱱ ᱪᱮ, ᱵᱟᱨᱭᱟ ᱜᱟᱱ ᱢᱚᱴᱟᱢᱩᱴᱤ ᱯᱟᱞᱮᱫ ᱮ ᱟᱹᱜᱩ ᱠᱮᱫ ᱠᱤᱱᱟ᱾ ᱪᱚᱞᱚ, ᱢᱤᱫᱴᱤᱡ ᱜᱮ ᱟᱹᱜᱩ ᱠᱮᱫᱮᱭᱟ, ᱪᱚᱞᱚ, ᱩᱱᱟᱹᱜ ᱰᱷᱮᱨ ᱫᱚ ᱵᱟᱵᱚᱱ ᱢᱮᱱᱟ, ᱵᱟᱨᱭᱟ ᱫᱚ ᱢᱤᱫᱴᱤᱡ ᱜᱮ ᱟᱹᱜᱩ ᱠᱮᱫᱮᱭᱟ᱾ ᱟᱹᱜᱩ ᱛᱚᱨᱟ ᱠᱮᱫᱮᱭᱟ, ᱩᱱᱤ ᱫᱚ ᱟᱫᱚ ᱢᱮᱨᱚᱢ ᱞᱮᱠᱟᱜᱮ ᱩᱱᱤ ᱫᱚᱭ ᱦᱟᱨᱟ ᱵᱩᱨᱩᱭᱮ ᱠᱟᱱᱟ, ᱢᱮᱨᱚᱢ ᱥᱟᱜ ᱜᱮ ᱩᱱᱤ ᱫᱚᱭ ᱦᱟᱨᱟ ᱵᱩᱨᱩᱭᱮ ᱠᱟᱱᱟ᱾ ᱩᱱᱤ ᱫᱚ ᱢᱮᱨᱚᱢ ᱥᱟᱜ ᱜᱮ ᱜᱷᱟᱥ ᱠᱚᱜᱮ ᱡᱚᱢ ᱵᱟᱲᱟᱭᱮᱫᱼᱟᱭ᱾ ᱢᱮᱨᱚᱢ ᱥᱟᱜ ᱡᱟᱦᱟᱸ ᱞᱮᱠᱟ ᱢᱮᱨᱚᱢ ᱠᱚ ᱛᱟᱦᱮᱱ ᱠᱟᱱᱟ, ᱩᱱᱤ ᱦᱚᱸ ᱚᱱᱠᱟ ᱜᱮ᱾ ᱩᱱᱤ ᱜᱚᱲᱟ ᱨᱮ ᱵᱚᱞᱚ ᱛᱚᱨᱟᱜ ᱠᱟᱱᱟᱭ, ᱜᱚᱲᱟ ᱨᱮ ᱚᱰᱚᱠ ᱛᱚᱨᱟᱜ ᱠᱟᱱᱟᱭ᱾ ᱩᱱᱤ ᱫᱚ ᱵᱟᱭ ᱵᱟᱲᱟᱭᱟ ᱛᱚ, ᱜᱤᱫᱽᱨᱟᱹ ᱜᱮᱭᱟᱭ, ᱵᱟᱞᱮ ᱜᱮᱭᱟᱭ᱾ ᱡᱟᱦᱟᱸ ᱠᱚ ᱞᱟᱹᱭᱟᱭ ᱠᱟᱱᱟ, ᱚᱱᱟ ᱜᱮ ᱪᱮᱫᱚᱜ ᱠᱟᱱᱟᱭ᱾ ᱡᱟᱦᱟᱸ ᱠᱚ ᱞᱟᱹᱭᱟᱭ ᱠᱟᱱᱟ, ᱢᱮᱨᱚᱢ ᱥᱟᱜ ᱛᱟᱦᱮᱱ ᱢᱮ ᱠᱷᱟᱱ ᱢᱮᱨᱚᱢ ᱥᱟᱜ ᱛᱟᱦᱮᱱ, ᱢᱮᱨᱚᱢ ᱠᱚ ᱡᱚᱢᱮᱜᱼᱟ ᱡᱟᱦᱟᱸ, ᱚᱱᱟ ᱜᱮ ᱟᱡ ᱮ ᱡᱚᱢᱮᱜᱼᱟ᱾ ᱠᱷᱟᱱ ᱩᱱᱤ ᱫᱚ ᱟᱡᱟᱜ ᱡᱟᱦᱟᱸ ᱯᱮᱦᱪᱟᱱ ᱠᱟᱱᱟ, ᱩᱱᱤ ᱫᱚ ᱦᱤᱲᱤᱧ ᱠᱮᱜᱼᱟ᱾ ᱟᱫᱚ ᱦᱤᱲᱤᱧ ᱠᱮᱫ ᱠᱷᱟᱱ ᱪᱤᱠᱟᱹᱭᱮᱱᱟ? ᱱᱚᱝᱠᱟ ᱛᱮᱜᱮ ᱢᱮᱨᱚᱢ ᱥᱟᱶ ᱛᱮᱜᱮ ᱩᱱᱤ ᱫᱚ ᱵᱟᱹᱭ ᱵᱟᱹᱭ ᱛᱮ ᱦᱟᱨᱟ ᱢᱟᱨᱟᱝ ᱮᱱᱟᱭ᱾ ᱦᱟᱨᱟ ᱢᱟᱨᱟᱝ ᱮᱱ ᱠᱷᱟᱱ ᱱᱚᱝᱠᱟ ᱜᱮ ᱟᱨᱚ ᱵᱩᱨᱩ ᱟᱲᱮ ᱥᱮᱫ ᱜᱮᱠᱚ ᱤᱫᱤᱭᱟᱠᱟᱫ ᱠᱚᱣᱟ, ᱩᱱᱤ ᱦᱚᱸᱭ ᱟᱹᱛᱤᱧ ᱵᱟᱲᱟᱭᱟ, ᱩᱱᱠᱩ ᱦᱚᱸᱭ ᱟᱹᱛᱤᱧ ᱵᱟᱲᱟᱭᱟ᱾ ᱟᱫᱚ ᱧᱮᱞᱮᱫ ᱠᱚᱣᱟᱭ ᱩᱱᱠᱩ ᱠᱷᱚᱱ ᱢᱟ ᱤᱧᱟᱹᱜ ᱟᱠᱟᱨ ᱵᱷᱤᱱᱟᱹ ᱜᱮ, ᱢᱟᱨᱟᱝ ᱤᱫᱤᱜ ᱠᱟᱱᱟ᱾ ᱢᱮᱱᱠᱷᱟᱱ ᱫᱚ ᱚᱠᱚᱭ ᱩᱱᱤ ᱫᱚ ᱞᱟᱹᱭ ᱟᱭᱟ ᱠᱤ ᱩᱱᱤ ᱫᱚ ᱟᱢ ᱫᱚ ᱢᱮᱨᱚᱢ ᱫᱚᱢ ᱵᱟᱝ ᱠᱟᱱᱟ, ᱟᱢ ᱫᱚᱢ ᱛᱟᱹᱨᱩᱵ ᱠᱟᱱᱟ? ᱚᱠᱚᱭ ᱞᱟᱹᱭ ᱟᱭᱟ? ᱞᱟᱹᱞᱟᱹᱭ ᱦᱚᱲ ᱛᱚ ᱫᱚᱨᱠᱟᱨᱚᱜ᱾ ᱚᱱᱠᱟᱜᱮ ᱟᱵᱚᱨᱮᱱ ᱥᱚᱢᱟᱡᱽ ᱨᱮᱱ ᱦᱚᱲ ᱦᱚᱸ ᱩᱱᱠᱩ ᱟᱫ ᱤᱫᱤᱜ ᱠᱟᱱᱟ ᱠᱚ, ᱚᱠᱚᱭ ᱞᱟᱹᱭ ᱟᱠᱚᱣᱟ? ᱠᱷᱟᱱ ᱪᱤᱠᱟᱹᱭᱮᱱᱟ, ᱩᱱᱤ ᱫᱚ ᱵᱟᱭ ᱴᱷᱤᱠᱟᱹ ᱫᱟᱲᱮᱭᱟᱜ ᱠᱟᱱᱟ, ᱤᱧ ᱫᱚ ᱛᱟᱹᱨᱩᱵ ᱠᱟᱹᱱᱟᱹᱧ ᱥᱮ ᱢᱮᱨᱚᱢ ᱠᱟᱱᱟ? ᱠᱚᱱᱯᱷᱤᱭᱩᱡᱽ ᱨᱮ ᱢᱮᱱᱟᱭᱟ᱾ ᱟᱨ ᱢᱟᱹᱱᱢᱤ ᱠᱚᱣᱟᱜ ᱟᱲᱟᱝ ᱢᱟ ᱵᱟᱭ ᱵᱩᱡᱷᱟᱹᱜᱼᱟ᱾ ᱮᱱᱠᱷᱟᱱ ᱩᱱᱤ ᱫᱚ ᱪᱤᱠᱟᱹᱭᱟ, ᱱᱚᱝᱠᱟ ᱜᱮ ᱢᱮᱨᱚᱢ ᱥᱟᱶ ᱜᱮ ᱦᱟᱨᱟ ᱵᱩᱨᱩᱭᱮᱱᱟ, ᱩᱱᱠᱩ ᱦᱚᱸᱭ ᱢᱟᱨᱟᱝ ᱮᱱᱟ, 2-3 ᱥᱟᱞ ᱩᱱᱤ ᱦᱚᱸ ᱦᱩᱭᱮᱱᱟ, ᱱᱩᱠᱩ ᱢᱮᱨᱚᱢ ᱦᱚᱸᱠᱚ 2-3 ᱥᱟᱞ ᱮᱠᱫᱚᱢ ᱢᱟᱨᱟᱝ ᱢᱟᱨᱟᱝ ᱠᱚ ᱦᱩᱭᱮᱱᱟ, ᱩᱱᱠᱩᱣᱟᱜ ᱫᱮᱨᱮᱧ ᱚᱢᱚᱱ ᱮᱱᱟ᱾ ᱩᱱᱤ ᱢᱮᱱᱟ, "ᱟᱨᱮ ᱥᱟᱞᱟ, ᱤᱧᱟᱹᱜ ᱫᱮᱨᱮᱧ ᱵᱟᱹᱱᱩᱜ ᱟᱹᱱᱤᱡ, ᱩᱱᱠᱩ ᱵᱷᱤᱱᱟᱹ ᱠᱚ ᱧᱮᱞᱚᱜ ᱠᱟᱱᱟ, ᱤᱧ ᱵᱷᱤᱱᱟᱹᱧ ᱧᱮᱞᱚᱜ ᱠᱟᱱᱟ᱾" ᱢᱮᱱᱠᱷᱟᱱ ᱩᱱᱤ ᱵᱷᱤᱱᱟᱹ ᱜᱮ ᱨᱮᱦᱚᱸᱭ, ᱮᱱᱨᱮᱦᱚᱸ ᱵᱟᱭ ᱴᱷᱤᱠᱟᱹ ᱫᱟᱲᱮᱭᱟᱜ ᱠᱟᱱᱟ ᱠᱤ ᱤᱧ ᱛᱟᱹᱨᱩᱵ ᱠᱟᱹᱱᱟᱹᱧ, ᱪᱮᱫᱟᱜ ᱠᱤ ᱞᱟᱹᱞᱟᱹᱭ ᱦᱚᱲ ᱵᱟᱹᱱᱩᱜ ᱠᱚᱣᱟ᱾ ᱟᱫᱚ ᱱᱚᱝᱠᱟ ᱜᱮ ᱡᱟᱦᱟᱸᱭ ᱵᱟᱪᱷᱟᱣ ᱥᱟᱨᱮᱡ ᱡᱟᱦᱟᱸ ᱛᱤᱱᱟᱹᱝ ᱵᱩᱨᱩ ᱵᱷᱤᱛᱤᱨ ᱨᱮᱱ ᱢᱮᱨᱚᱢ ᱦᱚᱯᱚᱱ ᱠᱚᱠᱚ ᱛᱟᱦᱮᱸᱫ, ᱛᱟᱹᱨᱩᱵ ᱦᱚᱯᱚᱱ ᱠᱚ, ᱟᱫᱚ ᱩᱱᱠᱩ ᱠᱚ ᱧᱮᱞᱮᱭᱟ, "ᱥᱟᱞᱟ ᱱᱩᱭ ᱛᱟᱹᱨᱩᱵ ᱠᱟᱱᱟᱭ, ᱩᱱᱠᱩ ᱢᱮᱨᱚᱢ ᱥᱟᱶ ᱪᱮᱫ ᱮ ᱪᱤᱠᱟᱹᱭᱮᱫᱼᱟ? ᱱᱩᱠᱩ ᱢᱟᱵᱚᱱ ᱡᱚᱢ ᱠᱚᱣᱟ ᱟᱵᱚ ᱵᱚᱱ ᱢᱮᱱᱮᱫᱼᱟ, ᱱᱩᱠᱩ ᱢᱟ ᱡᱚᱢ ᱠᱚᱣᱟ ᱢᱮᱱᱮᱫᱼᱟ ᱟᱵᱚ ᱢᱟ, ᱟᱨ ᱱᱩᱭ ᱥᱟᱞᱟ ᱩᱱᱠᱩ ᱥᱟᱶ ᱮ ᱫᱟᱬᱟ ᱵᱟᱲᱟᱭ ᱠᱟᱱᱟ᱾" ᱟᱫᱚ ᱠᱚ ᱦᱚᱦᱚ ᱟᱫᱮᱭᱟ᱾ ᱟᱫᱚ ᱩᱱᱠᱩ ᱟᱲᱟᱝ ᱢᱟᱭ ᱵᱩᱡᱷᱟᱹᱣ ᱫᱟᱲᱮᱭᱟᱜ ᱠᱟᱱ ᱜᱮᱭᱟ, ᱦᱮᱸ ᱥᱮ? ᱠᱟᱹᱡ ᱠᱟᱹᱡ ᱵᱩᱡᱷᱟᱹᱣ, ᱟᱠᱚ ᱞᱮᱠᱟᱭ ᱧᱮᱞᱮᱫ ᱠᱚᱣᱟ, ᱮᱱᱠᱷᱟᱱ ᱢᱮᱱᱟ, "ᱴᱷᱤᱠ ᱜᱮᱭᱟ, ᱩᱱᱠᱩ ᱪᱮᱫ ᱠᱚ ᱢᱮᱱᱮᱫ ᱪᱟᱞᱟᱜ?" ᱟᱫᱚ ᱠᱚ ᱩᱱᱠᱩ ᱠᱚ ᱦᱚᱦᱚ ᱟᱫᱮᱭᱟ, "ᱫᱮᱞᱟ ᱦᱮᱡ ᱞᱮᱢ", ᱢᱮᱛᱟᱭ ᱠᱟᱱᱟ ᱠᱚ᱾ ᱟᱫᱚ ᱪᱮᱫ ᱪᱤᱠᱟᱹᱭᱮᱱᱟ? "ᱮᱭᱟ ᱵᱚᱠᱟ, ᱟᱢ ᱫᱚᱢ ᱛᱟᱹᱨᱩᱵ ᱠᱟᱱᱟ ᱟᱨ ᱩᱱᱠᱩ ᱫᱚᱠᱚ ᱢᱮᱨᱚᱢ ᱠᱟᱱᱟ, ᱟᱨ ᱟᱢ ᱜᱷᱟᱥ ᱮᱢ ᱡᱚᱢᱮᱜᱼᱟ, ᱟᱢ ᱫᱚ ᱩᱱᱠᱩ ᱡᱚᱢ ᱠᱚᱢᱮ ᱡᱟᱦᱟᱸᱭ ᱠᱚ ᱜᱷᱟᱥ ᱠᱚ ᱡᱚᱢᱟ᱾" ᱟᱫᱚ ᱢᱟ, "ᱵᱟᱝ, ᱤᱧ ᱢᱟ ᱩᱱᱠᱩ ᱥᱟᱶ ᱜᱤᱧ ᱛᱟᱦᱮᱱᱟ, ᱩᱱᱠᱩ ᱥᱟᱶ ᱤᱧ ᱦᱟᱨᱟ ᱵᱩᱨᱩ ᱟᱠᱟᱱᱟ, ᱩᱱᱠᱩᱣᱟᱜ ᱜᱤᱧ ᱧᱮᱞ ᱟᱠᱟᱫ, ᱩᱱᱠᱩᱣᱟᱜ ᱜᱤᱧ ᱪᱮᱫ ᱟᱠᱟᱫ᱾" ᱮᱱᱠᱷᱟᱱ ᱵᱟᱜᱟᱣᱟᱛ ᱵᱟᱭ ᱫᱟᱲᱮᱭᱟᱜ ᱠᱟᱱᱟ᱾ ᱢᱟᱱᱮ ᱩᱱᱠᱩ ᱥᱟᱶ ᱪᱤᱠᱟᱹᱧ ᱵᱟᱜᱟᱣᱟᱛᱟ? ᱡᱩᱫᱤᱧ ᱵᱟᱜᱟᱣᱟᱛ ᱠᱟᱜ ᱠᱷᱟᱱ ᱚᱲᱟᱜ ᱨᱮ ᱵᱟᱠᱚ ᱫᱚᱦᱚᱭᱤᱧᱟ᱾ ᱞᱮᱠᱤᱱ ᱮᱠᱪᱩᱭᱮᱞᱤ ᱚᱲᱟᱜ ᱛᱟᱢ ᱫᱚ ᱵᱩᱨᱩ ᱠᱟᱱ ᱫᱚ᱾ ᱟᱢᱟᱜ ᱚᱲᱟᱜ ᱢᱟ ᱮᱠᱪᱩᱭᱮᱞᱤ ᱵᱩᱨᱩ ᱠᱟᱱᱟ, ᱩᱱᱠᱩ ᱛᱟᱹᱨᱩᱵ ᱠᱚ ᱞᱟᱹᱭᱟᱭ ᱠᱟᱱᱟ᱾ ᱟᱢ ᱡᱩᱫᱤ ᱚᱸᱰᱮ ᱞᱟᱜᱟ ᱢᱮ, ᱟᱢᱟᱜ ᱵᱩᱨᱩ ᱢᱟ ᱯᱩᱨᱟᱹ ᱵᱩᱨᱩ ᱟᱢᱟᱜ ᱚᱲᱟᱜ ᱠᱟᱱᱟ᱾ ᱚᱱᱟ ᱴᱷᱤᱠᱟᱹᱭ ᱢᱮ, ᱟᱢ ᱵᱟᱜᱟᱣᱟᱛ ᱵᱟᱢ ᱵᱟᱜᱟᱣᱟᱛ, ᱛᱟᱵ ᱫᱚ ᱩᱱᱠᱩ ᱞᱮᱠᱟ ᱜᱩᱞᱟᱢᱮᱢ ᱠᱷᱟᱴᱟᱜᱼᱟ, ᱩᱱᱠᱩ ᱥᱟᱶ ᱜᱮᱢ ᱛᱟᱦᱮᱱᱟ, ᱟᱢ ᱜᱷᱟᱥ ᱜᱮᱢ ᱡᱚᱢ ᱟᱠᱟᱢ ᱛᱟᱦᱮᱱᱟ᱾ ᱟᱫᱚ ᱱᱩᱠᱩ ᱠᱚ ᱚᱱᱠᱟ ᱜᱮ ᱢᱮᱨᱚᱢ ᱢᱤᱫᱴᱤᱡ ᱠᱚ ᱡᱚᱢ ᱜᱚᱡ ᱠᱮᱫᱮᱭᱟ ᱠᱚ, ᱟᱨ ᱠᱟᱹᱡ ᱪᱩᱞᱩᱝ ᱠᱚ ᱥᱟᱨᱮᱡ ᱟᱫᱮᱭᱟ᱾ ᱟᱫᱚ ᱢᱟᱥᱮ ᱡᱚᱢ ᱵᱤᱰᱟᱹᱣ ᱢᱮ, ᱚᱱᱟ ᱪᱮᱫ ᱞᱮᱠᱟ ᱜᱷᱟᱥ ᱪᱮᱫ ᱞᱮᱠᱟ ᱵᱩᱡᱷᱟᱹᱜ ᱠᱟᱱᱟ, ᱱᱚᱣᱟ ᱪᱮᱫ ᱞᱮᱠᱟ ᱵᱩᱡᱷᱟᱹᱜ ᱠᱟᱱᱟ᱾ ᱟᱫᱚ ᱩᱱᱤ ᱡᱚᱠᱷᱚᱱᱮ ᱡᱚᱢ ᱠᱮᱜᱼᱟ, ᱥᱟᱞᱟ ᱩᱱᱤ ᱢᱟ ᱵᱷᱤᱱᱟᱹ ᱜᱮ ᱵᱩᱡᱷᱟᱹᱣ ᱠᱮᱫ, ᱛᱟᱹᱨᱩᱵ ᱨᱮᱱᱟᱜ ᱡᱟᱦᱟᱸ ᱤᱭᱟᱹ ᱠᱟᱱᱟ ᱛᱟᱭ, ᱮᱠᱴᱤᱵᱷᱤᱴᱤ ᱛᱟᱭ, ᱚᱱᱟ ᱡᱮᱱᱟᱨᱮᱴ ᱮᱱᱟ᱾ ᱟᱨᱮ ᱥᱟᱞᱟ, ᱤᱧ ᱫᱚ ᱛᱟᱹᱨᱩᱵ ᱠᱟᱹᱱᱟᱹᱧ, ᱟᱨ ᱤᱧ ᱢᱮᱨᱚᱢ ᱥᱟᱶ ᱤᱧ ᱤᱭᱟᱹᱜ ᱠᱟᱱᱟ, ᱱᱩᱠᱩ ᱢᱟᱧ ᱡᱚᱢ ᱠᱚᱣᱟ᱾ ᱟᱫᱚ ᱟᱹᱰᱤ ᱨᱟᱹᱥᱠᱟᱹᱭᱮᱱᱟᱭ᱾ ᱟᱫᱚ ᱮᱠ ᱫᱩ ᱵᱟᱨ ᱚᱱᱠᱟ ᱜᱮᱠᱚ ᱴᱨᱟᱭ ᱠᱮᱫᱮᱭᱟ᱾ ᱮᱱᱠᱷᱟᱱ ᱛᱟᱭᱱᱚᱢ ᱫᱚ ᱪᱤᱠᱟᱹᱭᱮᱱᱟ? ᱟᱫᱚ ᱢᱟᱱᱮ ᱟᱞᱮ ᱞᱮᱠᱟ ᱨᱟᱜ ᱵᱤᱰᱟᱹᱣ ᱮᱱᱟ, ᱮᱠᱫᱚᱢ ᱯᱩᱨᱟᱹ ᱚᱱᱠᱟ ᱨᱟᱜᱽ ᱢᱮ ᱢᱮᱛᱟᱭ ᱠᱟᱱᱟ ᱠᱚ᱾ ᱢᱟᱲᱟᱝ ᱦᱮᱸ ᱫᱷᱟᱨᱟ ᱜᱮ, ᱚᱱᱠᱟ ᱫᱷᱟᱨᱟ ᱜᱮ ᱨᱟᱜ ᱮ, ᱵᱟᱭ ᱴᱷᱤᱠᱟᱹ ᱫᱟᱲᱮᱭᱟᱜ ᱠᱟᱱᱟ᱾ ᱛᱟᱭᱚᱢ ᱡᱚᱠᱷᱚᱱ ᱴᱷᱤᱠᱟᱹ ᱠᱮᱜᱼᱟ, ᱩᱱᱠᱩ ᱟᱡ ᱞᱮᱠᱟᱱ ᱠᱚ ᱯᱩᱨᱟᱹ ᱠᱚ ᱞᱟᱹᱭ ᱟᱫᱮᱭᱟ, ᱵᱩᱡᱷᱟᱹᱣ ᱟᱫᱮᱭᱟ ᱠᱚ, "ᱵᱟᱝ, ᱟᱵᱚ ᱫᱚ ᱛᱟᱹᱨᱩᱵ ᱠᱟᱱᱟ ᱵᱚ, ᱟᱵᱚ ᱫᱚ ᱨᱟᱡᱟ ᱠᱟᱱᱟ ᱵᱚ᱾ ᱚᱠᱟ ᱨᱤᱱᱤᱡ? ᱱᱚᱣᱟ ᱵᱩᱨᱩ ᱨᱤᱱᱤᱡ ᱨᱟᱡᱟ ᱠᱟᱱᱟ᱾ ᱵᱩᱨᱩ ᱨᱮᱫᱚ ᱟᱵᱚᱣᱟᱜ ᱨᱮᱜᱮ ᱨᱟᱡᱽ ᱪᱟᱞᱟᱜᱼᱟ᱾" ᱮᱱᱠᱷᱟᱱ ᱩᱱᱤ ᱥᱟᱞᱟ ᱦᱟᱢ ᱛᱚ ᱚᱸᱰᱮ ᱩᱱᱠᱩ ᱢᱮᱨᱚᱢ ᱦᱚᱸ ᱥᱟᱶ ᱤᱧ ᱵᱚᱞᱚ ᱠᱚᱣᱟ, ᱩᱱᱠᱩᱣᱟᱜ ᱚᱱᱟ ᱤᱧᱟᱹᱜ ᱛᱟᱦᱮᱸ ᱨᱮᱱᱟᱜ ᱴᱷᱤᱠᱟᱹᱱᱟ, ᱚᱱᱟ ᱡᱚᱢ ᱨᱮᱱᱟᱜ ᱴᱷᱤᱠᱟᱹᱱᱟ ᱪᱮᱫ ᱦᱚᱸ, ᱩᱱᱠᱩ ᱜᱷᱟᱥ ᱤᱧ ᱡᱚᱢᱮᱜᱼᱟ᱾ ᱟᱫᱚ ᱱᱚᱝᱠᱟ ᱠᱟᱛᱮᱫ ᱩᱱᱤ ᱪᱤᱠᱟᱹᱭᱮᱱᱟ, ᱟᱫᱚ ᱩᱱᱠᱩ ᱠᱚ ᱵᱩᱡᱷᱟᱹᱣ ᱠᱮᱫᱮ ᱛᱮ, ᱟᱡ ᱨᱮᱱ ᱵᱚᱭᱦᱟ ᱠᱚᱠᱚ, ᱡᱟᱦᱟᱸ ᱢᱟᱨᱮᱱ ᱵᱚᱭᱦᱟ ᱠᱚᱠᱚ ᱞᱟᱹᱭ ᱟᱫᱮᱭᱟ, ᱵᱩᱡᱷᱟᱹᱣ ᱠᱮᱫᱮᱭᱟ ᱠᱚ, ᱛᱟᱭᱱᱚᱢ ᱫᱚ ᱩᱱᱤ ᱛᱟᱹᱨᱩᱵ ᱮ ᱵᱮᱱᱟᱣ ᱮᱱᱟ᱾ ᱛᱟᱭᱱᱚᱢ ᱛᱟᱹᱨᱩᱵ ᱵᱮᱱᱟᱣ ᱯᱚᱨᱮ ᱫᱚ ᱛᱟᱭᱱᱚᱢ ᱫᱚ ᱩᱱᱤ ᱫᱚ ᱵᱟᱭ ᱨᱩᱣᱟᱹᱲ ᱞᱮᱱᱟ᱾ ᱟᱹᱛᱩ ᱚᱲᱟᱜ ᱛᱮ ᱵᱟᱭ ᱨᱩᱣᱟᱹᱲ ᱞᱮᱱᱟ ᱟᱨ ᱩᱱᱤ ᱫᱚ ᱵᱩᱨᱩ ᱨᱮᱜᱮ ᱛᱟᱦᱮᱸᱭᱮᱱᱟ᱾ ᱵᱩᱨᱩ ᱨᱮ ᱚᱱᱟ ᱜᱩᱞᱟᱢᱤ ᱠᱷᱚᱱ ᱨᱟᱡᱟ ᱨᱮ ᱵᱮᱱᱟᱣ ᱮᱱᱟᱭ ᱟᱨ ᱚᱱᱠᱟᱛᱮ ᱢᱮᱦᱱᱚᱛ ᱠᱟᱛᱮ ᱡᱚᱢ ᱮ ᱪᱮᱫ ᱮᱱᱟ᱾ ᱟᱫᱚ ᱱᱚᱝᱠᱟ ᱜᱮ ᱟᱵᱚᱣᱟᱜ ᱥᱚᱢᱟᱡᱽ ᱨᱮᱦᱚᱸ ᱱᱚᱣᱟ ᱠᱟᱹᱡ ᱛᱩᱞᱱᱟᱹ ᱦᱩᱭᱩᱜᱼᱟ᱾ ᱟᱵᱚ, ᱤᱧ ᱫᱚ ᱵᱟᱹᱧ ᱢᱮᱱᱟ ᱠᱤ ᱛᱟᱹᱨᱩᱵ ᱠᱟᱱᱟ ᱵᱚᱱ, ᱤᱧ ᱫᱚ ᱚᱱᱟ ᱫᱚ ᱵᱟᱹᱧ ᱢᱮᱱᱟ᱾ ᱤᱧᱟᱹᱜ ᱩᱭᱦᱟᱹᱨ ᱠᱟᱱᱟ ᱠᱤ ᱟᱢᱟᱜ ᱡᱟᱦᱟᱸ ᱟᱭᱰᱮᱱᱴᱤᱴᱤ ᱠᱟᱱᱟ, ᱟᱢᱮᱢ ᱚᱠᱚᱭ ᱠᱟᱱᱟ, ᱡᱟᱦᱟᱸ ᱛᱤᱥ ᱠᱷᱚᱱ ᱠᱚ ᱪᱮᱫ ᱮᱫ ᱢᱮᱭᱟ ᱩᱱ ᱠᱷᱚᱱ ᱜᱮᱢ ᱪᱮᱫᱚᱜ ᱠᱟᱱᱟ, ᱥᱮ ᱱᱟᱜᱟᱢ ᱦᱚᱸ ᱠᱟᱹᱡ ᱵᱟᱲᱟᱭ ᱫᱚᱨᱠᱟᱨ᱾ ᱪᱮᱫ ᱮᱠᱪᱩᱭᱮᱞᱤ ᱪᱤᱠᱟᱹᱜᱼᱟ ᱥᱮ ᱟᱵᱚᱣᱟᱜ ᱤᱛᱤᱦᱟᱥ ᱡᱟᱦᱟᱸ ᱢᱮᱱᱟᱜᱼᱟ, ᱱᱚᱣᱟ ᱤᱛᱤᱦᱟᱥ ᱚᱠᱚᱭ ᱦᱚᱸ ᱵᱟᱠᱚ ᱞᱟᱹᱭ ᱟᱵᱚᱱᱟ, ᱟᱵᱚᱨᱮᱱ ᱦᱟᱲᱟᱢ ᱠᱚᱦᱚᱸ ᱵᱟᱝᱜᱮ, ᱥᱮ ᱟᱵᱚᱨᱮᱱ ᱚᱲᱟᱜ ᱦᱚᱲ ᱦᱚᱸ ᱵᱟᱠᱚ ᱞᱟᱹᱭ ᱟᱵᱚᱱᱟ, ᱟᱵᱚᱣᱟᱜ ᱵᱚᱸᱜᱟ ᱵᱩᱨᱩ ᱴᱷᱟᱹᱨᱩ ᱴᱷᱮᱱ ᱠᱚ ᱵᱟᱠᱚ ᱞᱟᱹᱭ ᱟᱵᱚᱱᱟ᱾ ᱮᱱᱠᱷᱟᱱ ᱚᱱᱟ ᱫᱚ ᱜᱟᱹᱞᱛᱤ ᱫᱚ ᱠᱟᱹᱦᱤ ᱱᱟ ᱠᱟᱹᱦᱤ ᱟᱵᱚᱣᱟᱜ ᱠᱟᱱᱟ᱾ ᱮᱱᱠᱷᱟᱱ ᱟᱵᱚ ᱛᱮᱜᱮ ᱱᱚᱣᱟ ᱫᱚ ᱥᱩᱫᱷᱟᱹᱨ ᱦᱩᱭᱩᱜᱼᱟ᱾ ᱤᱧᱤᱡ ᱜᱤᱫᱽᱨᱟᱹ ᱡᱩᱫᱤ ᱤᱧ ᱟᱞᱮᱭᱟᱜ ᱥᱚᱢᱟᱡᱽ ᱨᱮᱱᱟᱜ ᱪᱮ ᱟᱵᱚᱣᱟᱜ ᱥᱚᱢᱟᱡᱽ ᱨᱮᱱᱟᱜ ᱪᱮ ᱟᱞᱮᱭᱟᱜ ᱚᱲᱟᱜ ᱫᱩᱣᱟᱹᱨ ᱨᱮᱱᱟᱜ ᱤᱧ ᱡᱩᱫᱤ ᱵᱟᱹᱧ ᱞᱟᱹᱭ ᱟᱭᱟ, ᱮᱱᱠᱷᱟᱱ ᱚᱠᱚᱭ ᱞᱟᱹᱭ ᱟᱭᱟ? ᱠᱷᱟᱱ ᱚᱫᱷᱤᱠᱟᱝᱥ ᱱᱤᱛᱚᱜ ᱦᱟᱹᱵᱤᱡ ᱢᱟ ᱪᱟᱞᱟᱣ ᱦᱤᱡᱩᱜ ᱠᱟᱱ ᱛᱟᱦᱮᱸᱫ ᱟᱨ ᱟᱵᱚ ᱦᱚᱸᱵᱚᱱ ᱪᱟᱞᱟᱣ ᱟᱹᱜᱩᱭᱮᱫ ᱛᱟᱦᱮᱸᱫ, ᱢᱮᱱᱠᱷᱟᱱ ᱪᱟᱞᱟᱣ ᱦᱤᱡᱩᱜ ᱠᱟᱱᱟ ᱟᱨ ᱪᱟᱞᱟᱣ ᱟᱹᱜᱩᱜ ᱠᱟᱱᱟ, ᱱᱚᱣᱟ ᱫᱚ ᱵᱚᱫᱚᱞ ᱧᱚᱜ ᱦᱩᱭᱩᱜᱼᱟ᱾ ᱱᱤᱛᱚᱜ ᱟᱵᱚ ᱪᱟᱞᱟᱣ ᱦᱩᱭᱩᱜᱼᱟ, ᱪᱮᱫᱟᱜ ᱠᱤ ᱚᱠᱛᱚ ᱯᱟᱨᱚᱢ ᱟᱠᱟᱱᱟ ᱟᱹᱰᱤ ᱰᱷᱮᱨ᱾ ᱡᱟᱱᱠᱟᱨᱤ ᱨᱮᱱᱟᱜ ᱚᱵᱷᱟᱵᱽ ᱮᱠᱫᱚᱢ ᱵᱟᱝ᱾ ᱠᱷᱟᱱ ᱟᱵᱚᱨᱮᱱ ᱜᱤᱫᱽᱨᱟᱹ ᱱᱚᱣᱟ ᱠᱟᱛᱷᱟ ᱦᱚᱸ ᱛᱟᱞᱟ ᱢᱟᱞᱟ ᱞᱤᱧ ᱞᱟᱹᱭ ᱞᱮᱫᱟ, ᱥᱮᱫᱟᱭ ᱡᱟᱦᱟᱸ ᱵᱚᱱ ᱢᱮᱱᱮᱫ ᱠᱟᱱ, ᱥᱮᱫᱟᱭ ᱠᱟᱛᱷᱟ᱾ ᱠᱷᱟᱱ ᱡᱟᱦᱟᱸ ᱱᱤᱛᱚᱜ ᱠᱚ ᱧᱮᱞᱟ ᱡᱟᱦᱟᱸᱭ ᱦᱚᱲ, ᱩᱱᱤ ᱞᱟᱹᱜᱤᱫ ᱫᱚ ᱱᱚᱣᱟ ᱜᱮ ᱥᱮᱫᱟᱭᱚᱜᱼᱟ᱾ ᱡᱟᱦᱟᱸᱭ ᱟᱵᱚ ᱢᱟᱲᱟᱝ ᱵᱚᱱ ᱧᱮᱞ ᱟᱠᱟᱱ ᱠᱷᱟᱱ ᱟᱵᱚ ᱞᱟᱹᱜᱤᱫ ᱫᱚ ᱦᱟᱱᱟ ᱜᱮ᱾ ᱢᱮᱱᱠᱷᱟᱱ ᱱᱤᱛᱚᱜ ᱱᱩᱠᱩ ᱥᱚᱨᱚᱥᱚᱛᱤ, ᱯᱟᱨᱵᱚᱛᱤ, ᱥᱤᱵ, ᱫᱩᱨᱜᱟᱹ ᱪᱮ ᱟᱨᱦᱚᱸ ᱮᱢᱟᱱ ᱛᱮᱢᱟᱱ ᱦᱤᱱᱫᱩ ᱥᱚᱢᱟᱡᱽ ᱨᱮᱱ ᱵᱚᱸᱜᱟ ᱵᱩᱨᱩ ᱠᱚ, ᱱᱩᱠᱩ ᱠᱚ ᱧᱮᱞᱮᱫ ᱠᱚᱣᱟ, ᱱᱩᱠᱩ ᱥᱟᱶ ᱠᱚ ᱛᱟᱦᱮᱱ ᱠᱟᱱᱟ, ᱱᱩᱠᱩ ᱥᱟᱶ ᱠᱚ ᱠᱟᱹᱢᱤᱭᱮᱫᱼᱟ᱾ ᱟᱨ ᱟᱵᱚ ᱵᱟᱵᱚᱱ ᱢᱟᱱᱟᱣᱮᱫ ᱠᱚᱣᱟ᱾ ᱤᱵᱷᱮᱱ ᱟᱹᱰᱤ ᱢᱟᱨᱟᱝ ᱢᱟᱨᱟᱝ ᱚᱲᱟᱜ ᱨᱮ ᱱᱚᱣᱟ ᱜᱷᱚᱴᱱᱟ ᱠᱚ ᱦᱩᱭᱩᱜ ᱠᱟᱱᱟ᱾ ᱮᱱᱠᱷᱟᱱ ᱤᱧ ᱫᱚ ᱵᱟᱹᱧ ᱢᱮᱱᱟ ᱠᱤ ᱩᱱᱤ ᱵᱟᱹᱵᱩ ᱜᱤᱫᱽᱨᱟᱹ ᱜᱟᱞᱟᱛ ᱮ ᱢᱮᱱ ᱞᱮᱫᱟ, ᱪᱮ ᱡᱟᱦᱟᱸᱭ ᱠᱚ ᱟᱨᱜᱩᱢᱮᱱᱴ ᱩᱱᱠᱩ ᱥᱟᱹᱦᱤ ᱠᱚ ᱢᱮᱱᱟ, ᱚᱠᱚᱭ ᱦᱚᱸ ᱵᱟᱝ᱾ ᱮᱠᱪᱩᱭᱮᱞᱤ ᱱᱚᱣᱟ ᱡᱟᱱᱠᱟᱨᱤ ᱨᱮᱱᱟᱜ ᱚᱵᱷᱟᱵᱽ ᱱᱚᱣᱟ ᱦᱩᱭᱱᱟ᱾ ᱮᱠᱪᱩᱭᱮᱞᱤ ᱩᱱᱤ ᱵᱟᱹᱵᱩ ᱜᱤᱫᱽᱨᱟᱹ ᱩᱱᱟᱹᱜ ᱦᱟᱹᱵᱤᱡ ᱡᱟᱱᱠᱟᱨᱤ ᱛᱟᱭ ᱵᱟᱹᱱᱩᱜ ᱟᱹᱱᱤᱡ ᱥᱟᱶᱛᱟ ᱥᱚᱢᱟᱡᱽ ᱤᱫᱤ ᱠᱟᱛᱮ, ᱟᱨ ᱩᱱᱤ ᱚᱱᱟ ᱡᱟᱱᱠᱟᱨᱤ ᱠᱷᱚᱱ ᱡᱟᱹᱥᱛᱤ ᱨᱚᱲ ᱠᱟᱫᱟᱭ, ᱚᱱᱟᱛᱮ ᱟᱹᱰᱤ ᱜᱟᱱ ᱯᱨᱚᱵᱞᱮᱢ ᱦᱩᱭᱱᱟ᱾ ᱤᱵᱷᱮᱱ ᱥᱳᱥᱟᱞ ᱮᱠᱴᱤᱵᱷᱤᱥᱴ ᱠᱚ ᱡᱟᱦᱟᱸ ᱛᱤᱱᱟᱹᱜ ᱜᱮ ᱢᱮᱱᱟᱜ ᱠᱚᱣᱟ, ᱡᱮᱛᱮ ᱦᱚᱲ ᱜᱮ ᱢᱤᱫᱴᱤᱡ ᱡᱟᱦᱟᱸ ᱡᱤᱱᱤᱥ ᱨᱮᱢ ᱠᱟᱹᱢᱤᱭᱟ, ᱠᱟᱹᱢᱤ, ᱵᱷᱩᱞ ᱪᱩᱠ ᱦᱩᱭᱩᱜ ᱜᱮᱭᱟ᱾ ᱮᱱᱠᱷᱟᱱ ᱤᱠᱟᱹ ᱠᱚᱭ ᱟᱹᱰᱤ ᱢᱟᱨᱟᱝ ᱡᱤᱱᱤᱥ ᱠᱟᱱᱟ᱾ ᱤᱧ ᱦᱚᱸ ᱟᱹᱰᱤ ᱜᱟᱱᱤᱧ ᱜᱟᱹᱞᱛᱤ ᱠᱷᱟᱱᱤᱧ ᱤᱠᱟᱹᱭ ᱜᱮᱭᱟ, ᱥᱟᱱᱟᱢ ᱠᱚᱴᱷᱮᱱ ᱠᱚᱠᱚᱭᱟ᱾ ᱟᱫᱚ ᱱᱩᱭ ᱵᱟᱹᱵᱩ ᱜᱤᱫᱽᱨᱟᱹ ᱱᱚᱣᱟ ᱤᱜᱳᱭᱤᱥᱴᱤᱠ ᱮ ᱫᱚᱦᱚ ᱠᱮᱫ ᱛᱮ ᱤᱠᱟᱹ ᱫᱚᱦᱚ ᱨᱮᱱᱟᱜ ᱠᱟᱹᱡ ᱦᱚᱸ ᱢᱚᱱᱮ ᱜᱮ ᱡᱤᱣᱤ ᱵᱟᱭ ᱠᱷᱟᱴᱚ ᱞᱮᱫᱟ᱾ ᱢᱟᱱᱮ ᱦᱟᱨ ᱢᱟᱱ ᱞᱮ ᱡᱷᱚᱜᱽᱲᱟ ᱥᱤᱨᱟᱹ ᱨᱮᱱᱟᱜ ᱠᱟᱛᱷᱟ᱾ ᱴᱷᱤᱠ ᱜᱮᱭᱟ, ᱟᱢ ᱵᱷᱩᱞ ᱦᱩᱭ ᱟᱠᱟᱱᱟ, ᱤᱧ ᱢᱮᱱ ᱵᱟᱹᱲᱤᱡ ᱟᱠᱟᱫ ᱜᱤᱭᱟᱹᱧ ᱯᱟᱞᱮ, ᱪᱮ ᱵᱟᱠᱷᱟᱱ ᱤᱧ ᱱᱚᱝᱠᱟ ᱜᱤᱧ ᱧᱮᱞ ᱟᱹᱜᱩ ᱟᱠᱟᱫ ᱛᱮ ᱚᱱᱟ ᱠᱷᱟᱹᱛᱤᱨ ᱱᱚᱝᱠᱟᱧ ᱵᱟᱹᱲᱤᱡ ᱠᱮᱫᱟ᱾ ᱟᱫᱚ ᱱᱚᱣᱟ ᱞᱟᱹᱜᱤᱫ ᱛᱮᱫᱚ ᱤᱠᱟᱹ ᱠᱟᱹᱧ ᱯᱮ᱾ ᱟᱫᱚ ᱱᱩᱭ ᱵᱟᱹᱵᱩ ᱜᱤᱫᱽᱨᱟᱹ ᱱᱚᱣᱟ ᱦᱚᱸ ᱵᱟᱭ ᱢᱮᱱ ᱞᱮᱫᱟ᱾ ᱮᱱᱠᱷᱟᱱ ᱚᱱᱮ ᱟᱢ ᱡᱮ ᱵᱟᱭ ᱪᱮᱫᱚᱜ ᱥᱟᱱᱟᱭᱮᱫ ᱢᱮᱭᱟ, ᱞᱟᱨᱱᱟᱨ ᱵᱟᱢ ᱵᱮᱱᱟᱜᱼᱟ ᱡᱟᱵ ᱛᱟᱠ ᱟᱢ ᱥᱚᱢᱟᱡᱽ ᱨᱮ ᱮᱠᱴᱤᱵᱷᱤᱴᱤ ᱛᱟᱢ ᱡᱟᱦᱟᱸ ᱜᱮ ᱢᱮᱱᱟᱜᱼᱟ, ᱱᱚᱣᱟᱛᱮ ᱟᱢ ᱰᱤᱢᱮᱨᱤᱴ ᱥᱮᱫ ᱤᱫᱤ ᱢᱮ᱾ ᱚᱱᱟ ᱠᱷᱟᱹᱛᱤᱨ ᱥᱚᱢᱟᱡᱽ ᱨᱮᱱᱟᱜ ᱠᱟᱛᱷᱟ ᱫᱚᱠᱚ ᱟᱸᱡᱚᱢᱟ᱾ ᱟᱸᱡᱚᱢ ᱠᱟᱛᱮ ᱠᱚ ᱪᱮᱫᱚᱜᱼᱟ, ᱯᱷᱤᱨ ᱪᱮᱫ ᱠᱟᱛᱮ ᱠᱚ ᱢᱟᱲᱟᱝ ᱥᱮᱫ ᱠᱚ ᱞᱟᱦᱟᱜᱼᱟ᱾ ᱱᱚᱣᱟ ᱩᱱᱤ ᱵᱟᱹᱵᱩ ᱜᱤᱫᱽᱨᱟᱹ ᱮᱠᱞᱟᱣᱟᱜ ᱜᱟᱹᱞᱛᱤ ᱫᱚ ᱵᱟᱝ ᱠᱟᱱᱟ᱾ ᱥᱚᱢᱟᱡᱽ ᱨᱮ ᱟᱹᱰᱤ ᱜᱟᱱ ᱚᱱᱠᱟ ᱢᱮᱱᱟᱜᱼᱟ, ᱢᱮᱱᱠᱷᱟᱱ ᱨᱚᱲ ᱵᱟᱹᱲᱤᱡ ᱟᱠᱟᱫᱼᱟᱭ, ᱚᱱᱟ ᱠᱟᱹᱡ ᱮ ᱜᱟᱹᱞᱛᱤ ᱧᱚᱜ ᱟᱠᱟᱫᱼᱟ, ᱢᱮᱱᱠᱷᱟᱱ ᱩᱱᱟᱹᱜ ᱰᱷᱮᱨ ᱫᱚ ᱵᱟᱝ ᱨᱚᱲ ᱫᱚᱨᱠᱟᱨᱚᱜ ᱛᱟᱦᱮᱸ ᱠᱟᱱᱟ᱾ ᱥᱚᱢᱟᱡᱽ ᱤᱫᱤ ᱠᱟᱛᱮ ᱫᱚ ᱤᱱᱰᱤᱵᱷᱤᱡᱩᱣᱟᱞᱤ ᱢᱤᱫᱴᱤᱡ ᱥᱩᱠᱩᱢᱟᱨ ᱥᱚᱨᱮᱱ ᱢᱮᱛᱟᱭ ᱢᱮ, ᱡᱟᱦᱟᱸᱭ ᱜᱮ ᱢᱮᱱ ᱟᱠᱟᱫ ᱢᱮ, ᱩᱱᱤ ᱣᱟᱴᱥᱮᱯ ᱨᱮ ᱵᱷᱮᱡᱟ, ᱩᱱᱤᱭᱟᱜ ᱧᱩᱛᱩᱢ ᱟᱛᱮ ᱢᱮᱱ ᱢᱮ, ᱢᱮᱱᱠᱷᱟᱱ ᱥᱚᱢᱟᱡᱽ ᱫᱚ ᱟᱞᱚᱢ ᱫᱳᱥᱟ᱾ ᱥᱚᱢᱟᱡᱽ ᱫᱚ ᱪᱮᱫ, ᱡᱮᱛᱮ ᱦᱚᱲ ᱜᱮ ᱵᱮᱥ ᱟᱨ ᱵᱟᱹᱲᱤᱡ ᱢᱮᱱᱟᱜ ᱠᱚᱣᱟ, ᱥᱚᱢᱟᱡᱽ ᱫᱚ ᱯᱩᱨᱟᱹ ᱡᱮᱜᱮᱛ ᱡᱟᱠᱟᱛ ᱨᱮ ᱢᱮᱱᱟᱜᱼᱟ᱾ ᱟᱨ ᱤᱭᱩᱴᱩᱵᱽ, ᱯᱷᱮᱥᱵᱩᱠ ᱫᱚ ᱠᱷᱟᱹᱞᱤ ᱵᱷᱟᱨᱚᱛ ᱞᱟᱹᱜᱤᱫ ᱪᱮ ᱵᱤᱦᱟᱨ ᱞᱟᱹᱜᱤᱫ ᱪᱮ ᱵᱟᱝᱜᱟᱞ ᱞᱟᱹᱜᱤᱫ ᱪᱮ ᱩᱲᱤᱥᱥᱟ ᱞᱟᱹᱜᱤᱫ ᱪᱮ ᱚᱱᱠᱟ ᱫᱚ ᱵᱟᱹᱱᱩᱜᱼᱟ, ᱱᱤᱛᱚᱜ ᱯᱩᱨᱟᱹ ᱣᱟᱨᱞᱰ ᱣᱟᱭᱤᱰ ᱜᱮᱭᱟ᱾ ᱮᱱᱠᱷᱟᱱ ᱟᱢ ᱡᱮᱛᱮ ᱦᱚᱲᱮᱢ ᱥᱚᱲᱮ ᱢᱮᱥᱟ ᱠᱮᱫ ᱠᱚᱣᱟ, ᱟᱹᱰᱤ ᱪᱮᱦᱨᱟᱢ ᱥᱚᱲᱮ ᱟᱠᱟᱫ ᱠᱚᱣᱟ, ᱡᱮᱛᱮ ᱦᱚᱲᱮᱢ ᱥᱚᱲᱮ, ᱮᱱᱠᱷᱟᱱ ᱟᱢ ᱦᱚᱸᱠᱚ ᱥᱚᱲᱮ ᱢᱮ ᱠᱷᱟᱱ, ᱟᱢ ᱦᱚᱸ ᱥᱟᱦᱟᱣ ᱢᱮ᱾ ᱪᱮᱫᱟᱜ ᱠᱤ ᱦᱚᱲ ᱟᱢ ᱡᱩᱫᱤᱢ ᱥᱚᱲᱮᱭᱮᱫ ᱠᱚᱣᱟ, ᱯᱩᱨᱟᱹ ᱥᱚᱢᱟᱡᱽ ᱡᱩᱫᱤᱢ ᱥᱚᱲᱮᱭᱮᱫᱼᱟ, ᱮᱱᱠᱷᱟᱱ ᱟᱢ ᱦᱚᱸ ᱡᱩᱫᱤ ᱠᱚ ᱥᱚᱲᱮ ᱢᱮᱭᱟ, ᱮᱱᱠᱷᱟᱱ ᱟᱢ ᱦᱚᱸ ᱥᱟᱦᱟᱣ ᱠᱟᱜ ᱢᱮ᱾ ᱮᱱᱠᱷᱟᱱ ᱚᱱᱟ ᱠᱷᱟᱹᱛᱤᱨ ᱛᱮ ᱩᱱᱤ ᱫᱚ ᱚᱱᱠᱟ ᱵᱟᱝ ᱠᱟᱹᱢᱤ ᱫᱚᱨᱠᱟᱨ᱾ ᱪᱮᱫᱟᱜ ᱠᱤ ᱩᱭᱦᱟᱹᱨ ᱫᱚᱨᱠᱟᱨ, ᱤᱭᱩᱴᱩᱵᱽ ᱨᱮ ᱠᱚᱱᱴᱮᱱᱴ ᱡᱟᱦᱟᱸ ᱜᱮᱵᱚᱱ ᱵᱮᱱᱟᱣᱟ, ᱢᱟᱲᱟᱝ ᱦᱚᱸ ᱟᱹᱞᱤᱧᱟᱜ ᱤᱭᱩᱴᱩᱵᱽ ᱨᱮ ᱟᱹᱰᱤ ᱜᱟᱱ ᱵᱷᱤᱰᱤᱭᱳ ᱢᱮᱱᱟᱜᱼᱟ, ᱩᱱᱠᱩ ᱞᱤᱧ ᱞᱟᱹᱭ ᱟᱠᱟᱫ ᱠᱚᱣᱟ ᱠᱤ ᱚᱠᱟ ᱞᱮᱠᱟᱱ ᱵᱷᱤᱰᱤᱭᱳ ᱟᱵᱚ ᱰᱟᱞᱟᱣ ᱫᱚᱨᱠᱟᱨ, ᱚᱠᱟ ᱞᱮᱠᱟᱱ ᱵᱷᱤᱰᱤᱭᱳ ᱵᱟᱝ, ᱪᱟᱦᱮ ᱨᱳᱥᱴᱟᱨ ᱠᱟᱱᱟᱢ, ᱪᱟᱦᱮ ᱡᱮ ᱯᱷᱤᱞᱢ ᱯᱨᱚᱰᱭᱩᱥᱟᱨ ᱠᱟᱱᱟᱢ, ᱪᱮ ᱡᱟᱦᱟᱱᱤᱡ ᱠᱟᱱ ᱜᱮᱢ, ᱤᱧ ᱫᱚ ᱚᱱᱟ ᱥᱮ ᱠᱳᱭ ᱢᱚᱛᱞᱚᱵ, ᱢᱮᱱᱠᱷᱟᱱ ᱤᱧᱟᱹᱜ ᱢᱮᱱ ᱫᱚ ᱱᱚᱣᱟ ᱠᱟᱱᱟ ᱠᱤ ᱥᱚᱢᱟᱡᱽ ᱨᱮ ᱥᱟᱠᱟᱨᱟᱛᱢᱚᱠ ᱯᱚᱨᱤᱵᱚᱨᱛᱚᱱ ᱦᱤᱡᱩᱜ ᱢᱟ, ᱚᱱᱠᱟᱱᱟᱜ ᱵᱷᱤᱰᱤᱭᱳ ᱰᱟᱞᱟᱣ ᱢᱟ, ᱚᱱᱠᱟᱱᱟᱜ ᱠᱚᱱᱴᱮᱱᱴ ᱵᱮᱱᱟᱣ ᱢᱟ, ᱡᱟᱦᱟᱸᱛᱮ ᱥᱟᱠᱟᱨᱟᱛᱢᱚᱠ ᱯᱚᱨᱤᱵᱚᱨᱛᱚᱱ ᱦᱤᱡᱩᱜ ᱢᱟ ᱥᱚᱢᱟᱡᱽ ᱨᱮ, ᱚᱞᱚᱜ ᱯᱟᱲᱦᱟᱜ ᱥᱮᱫ ᱫᱷᱮᱭᱟᱱ ᱠᱚ ᱞᱟᱜᱟᱣ ᱢᱟ, ᱦᱟᱱᱟ ᱱᱟᱣᱟ ᱟᱹᱛᱷᱟᱹᱲᱤ ᱡᱟᱦᱟᱸ ᱞᱮᱠᱟ ᱪᱷᱟᱹᱯᱨᱤ ᱮᱱᱮᱡ ᱤᱫᱤ ᱠᱟᱛᱮ ᱠᱚᱲᱟᱭ ᱨᱚᱲ ᱮᱫᱟ, ᱟᱹᱰᱤ ᱵᱮᱥ ᱠᱟᱛᱷᱟ ᱠᱟᱱᱟ, ᱞᱮᱠᱤᱱ ᱵᱟᱠᱚ ᱢᱮᱱᱟ ᱠᱚᱱᱴᱤᱱᱤᱭᱩ ᱮᱠᱴᱤᱵᱷᱤᱴᱤ ᱨᱮ ᱛᱟᱦᱮᱱ ᱢᱟ, ᱞᱮᱠᱤᱱ ᱦᱟᱨ ᱦᱚᱸ ᱢᱟᱱᱟᱣ ᱪᱮᱫᱚᱜ ᱢᱟ, ᱟᱨ ᱯᱷᱤᱨ ᱡᱩᱫᱤ ᱡᱟᱦᱟᱸ ᱨᱮ ᱡᱤᱛᱟᱹᱣ ᱨᱮᱱᱟᱜ ᱚᱸᱰᱮ ᱡᱤᱛᱟᱹᱣ ᱦᱚᱸ ᱡᱤᱛᱟᱹᱜ ᱢᱟ᱾ ᱮᱱᱠᱷᱟᱱ ᱱᱚᱝᱠᱟ ᱞᱮᱠᱷᱟᱱ ᱪᱤᱠᱟᱹᱜᱼᱟ? ᱮᱱᱠᱷᱟᱱ ᱱᱚᱰᱮ ᱮᱠᱞᱟ ᱫᱚ ᱵᱟᱝ, ᱱᱤᱛᱚᱜ ᱟᱵᱚ ᱦᱚᱸ ᱡᱟᱦᱟᱸᱭ ᱯᱷᱮᱥᱵᱩᱠ, ᱤᱭᱩᱴᱩᱵᱽ ᱨᱮ ᱡᱟᱦᱟᱸᱭ ᱜᱮᱵᱚᱱ ᱧᱮᱞᱮᱫᱼᱟ ᱵᱚᱱ, ᱱᱚᱣᱟ ᱟᱹᱞᱤᱧᱟᱜ ᱵᱷᱤᱰᱤᱭᱳ ᱵᱚᱱ ᱟᱸᱡᱚᱢᱮᱫᱼᱟ, ᱥᱮᱭᱟᱨ ᱧᱚᱜ ᱢᱟ, ᱛᱟᱠᱤ ᱟᱨᱦᱚᱸ ᱦᱚᱲ ᱴᱷᱮᱱ ᱪᱟᱞᱟᱜ ᱢᱟ᱾ ᱟᱨ ᱱᱤᱛᱚᱜ ᱟᱨᱦᱚᱸ ᱜᱟᱱ ᱠᱟᱛᱷᱟ ᱵᱚᱱ ᱜᱟᱞᱢᱟᱨᱟᱜᱼᱟ, ᱡᱟᱦᱟᱸᱭ ᱜᱮ ᱠᱩᱞᱤᱭᱟᱜ ᱦᱚᱸ ᱡᱩᱫᱤ ᱢᱮᱱᱟᱜᱼᱟ, ᱯᱮ ᱠᱩᱞᱤ ᱫᱟᱲᱮᱭᱟᱜᱼᱟ᱾ ᱱᱤᱛᱚᱜ ᱞᱤᱧ ᱢᱟᱲᱟᱝ ᱥᱮᱫ ᱞᱤᱧ ᱜᱟᱞᱢᱟᱨᱟᱜᱼᱟ᱾ ᱱᱚᱜᱼᱚᱭ ᱠᱚᱥᱪᱮᱱ ᱦᱮᱡ ᱟᱠᱟᱱᱟ ᱟᱹᱞᱤᱧ ᱴᱷᱮᱱ, ᱢᱤᱫᱴᱤᱡ ᱠᱩᱲᱤ ᱜᱤᱫᱽᱨᱟᱹᱭ ᱢᱮᱥᱮᱡᱽ ᱟᱠᱟᱫ, ᱢᱟᱱᱮ ᱵᱤᱥᱠᱚᱨᱢᱟ ᱢᱟᱲᱟᱝ ᱫᱚ ᱜᱚᱢᱦᱟ ᱨᱮᱱᱟᱜ, ᱟᱫᱚ ᱜᱚᱢᱦᱟ ᱨᱤᱧ ᱞᱟᱹᱭ ᱟᱯᱮᱭᱟ᱾ ᱜᱚᱢᱦᱟ ᱫᱚ ᱥᱟᱱᱛᱟᱲ ᱥᱚᱢᱟᱡᱽ ᱨᱮᱱ ᱦᱚᱲ ᱠᱚᱣᱟᱜ ᱠᱟᱱᱟ, ᱟᱨ ᱥᱟᱱᱛᱟᱲ ᱥᱟᱶᱛᱮ ᱡᱟᱦᱟᱸᱭ ᱠᱚ ᱥᱩᱛᱩᱜ ᱨᱮᱠᱚ ᱛᱟᱦᱮᱱᱟ, ᱩᱱᱠᱩ ᱠᱚᱦᱚᱸ ᱠᱚ ᱢᱟᱱᱟᱣ ᱛᱟᱨᱟᱭᱟ᱾ ᱜᱚᱢᱦᱟ ᱨᱮᱫᱚ ᱠᱟᱨᱟᱢ ᱵᱚᱱ ᱵᱚᱸᱜᱟᱭᱟ ᱟᱨ ᱨᱤᱸᱡᱟᱹ ᱵᱚᱱ ᱮᱱᱮᱡᱼᱟ᱾ ᱠᱟᱨᱟᱢ ᱨᱮᱫᱚ ᱠᱟᱨᱟᱢ ᱵᱚᱸᱜᱟ ᱦᱩᱭᱩᱜᱼᱟ, ᱥᱚᱨᱤ, ᱠᱟᱨᱟᱢ ᱵᱚᱸᱜᱟ ᱦᱩᱭᱩᱜᱼᱟ, ᱨᱤᱸᱡᱟᱹ ᱵᱚᱱ ᱮᱱᱮᱡᱼᱟ ᱧᱤᱫᱟᱹ ᱵᱮᱲᱟ, ᱴᱷᱤᱠ? ᱱᱤᱭᱟᱹ ᱜᱮ ᱠᱟᱹᱢᱤ ᱦᱚᱨᱟ ᱢᱮᱱᱟᱜᱼᱟ᱾ ᱟᱨ ᱤᱱᱟᱹ ᱦᱤᱞᱳᱜ ᱫᱚ ᱵᱟᱹᱫᱽ ᱠᱷᱮᱛ ᱫᱚ ᱵᱟᱵᱚᱱ ᱪᱟᱞᱟᱜᱼᱟ᱾ ᱤᱱᱟᱹ ᱦᱤᱞᱳᱜ ᱫᱚ ᱡᱚᱢ ᱧᱩ, ᱡᱮᱛᱮᱱᱟᱜ ᱨᱟᱹᱥᱠᱟᱹ ᱠᱷᱩᱥᱤ ᱨᱮᱜᱮ ᱵᱚᱱ ᱛᱟᱦᱮᱱᱟ ᱵᱚᱱ᱾ ᱟᱹᱭᱩᱵ ᱵᱮᱲᱟ ᱠᱷᱟᱱ ᱵᱚᱱ ᱮᱱᱮᱡ ᱟᱵᱚᱱ, ᱥᱮᱨᱮᱧ ᱟᱵᱚᱱ, ᱟᱨ ᱫᱤᱱ ᱵᱚᱱ ᱱᱚᱝᱠᱟᱛᱮ ᱧᱤᱫᱟᱹ ᱵᱚᱱ ᱯᱟᱨᱚᱢᱟ᱾ ᱟᱨ ᱱᱚᱝᱠᱟ ᱠᱟᱛᱮ ᱛᱮ ᱠᱟᱨᱟᱢ ᱵᱚᱸᱜᱟ ᱵᱚᱱ ᱯᱟᱨᱚᱢᱮᱜᱼᱟ᱾ ᱟᱫᱚ ᱚᱱᱟ ᱠᱷᱟᱹᱛᱤᱨ ᱜᱮ, ᱞᱮᱠᱤᱱ ᱱᱚᱣᱟ ᱡᱟᱦᱟᱸ ᱡᱮ ᱨᱚᱠᱷᱤ ᱯᱚᱨᱚᱵᱽ ᱠᱟᱱᱟ, ᱱᱚᱣᱟ ᱫᱚ ᱪᱤᱠᱟᱹᱭᱮᱱᱟ? ᱥᱚᱲᱚ ᱵᱚᱞᱚᱭᱮᱱᱟ ᱟᱨ ᱥᱚᱲᱮᱭᱮᱱᱟ᱾ ᱩᱱᱤ ᱵᱟᱹᱵᱩ ᱜᱤᱫᱽᱨᱟᱹ ᱢᱮᱱᱛᱮ ᱥᱚᱲᱮ ᱠᱟᱫᱟ ᱵᱚᱱ᱾ ᱥᱟᱱᱛᱟᱲ ᱥᱚᱢᱟᱡᱽ ᱱᱚᱝᱠᱟ ᱟᱵᱚ ᱵᱚᱱ ᱯᱟᱹᱨᱠᱟᱹᱣ ᱮᱱᱟ᱾ ᱮᱠᱪᱩᱭᱮᱞᱤ ᱟᱵᱚᱨᱮᱱ ᱜᱤᱫᱽᱨᱟᱹ ᱠᱚ ᱡᱟᱫᱟᱛᱟᱨ ᱥᱠᱩᱞ ᱨᱮ ᱡᱟᱦᱟᱸ ᱨᱮᱠᱚ ᱯᱟᱲᱦᱟᱜ ᱠᱟᱱᱟ, ᱚᱸᱰᱮᱱᱟᱜ ᱟᱹᱰᱤᱜᱟᱱ ᱦᱤᱱᱫᱩᱣᱟᱫᱤ ᱵᱤᱪᱟᱨ ᱫᱷᱟᱨᱟ ᱥᱠᱩᱞᱥ ᱠᱟᱱᱟ᱾ ᱚᱸᱰᱮ ᱚᱣᱟᱱ ᱣᱮ ᱴᱟᱭᱤᱯ ᱠᱚ ᱯᱟᱲᱦᱟᱣ ᱠᱚᱣᱟ, ᱪᱟᱦᱮ ᱥᱚᱨᱠᱟᱨᱤ ᱥᱠᱩᱞ ᱠᱟᱱ ᱠᱷᱟᱱ ᱚᱱᱠᱟ ᱜᱮ ᱠᱷᱨᱤᱥᱪᱟᱱ ᱥᱠᱩᱞ, ᱚᱱᱠᱟ ᱜᱮ ᱡᱮᱛᱮ ᱟᱯᱟᱱ ᱟᱹᱯᱤᱱᱟᱜ ᱫᱷᱟᱨᱢᱤᱠ ᱯᱨᱚᱪᱟᱨ ᱞᱟᱹᱜᱤᱫ, ᱢᱤᱫ ᱦᱤᱥᱟᱹᱵ ᱛᱮᱵᱚᱱ ᱢᱮᱱᱟ ᱥᱠᱩᱞ ᱫᱚ ᱢᱤᱫᱴᱤᱡ ᱥᱟᱲᱭᱚᱱᱛᱨᱚ ᱠᱚ ᱵᱮᱱᱟᱣ ᱟᱠᱟᱫᱼᱟ᱾ ᱡᱚᱵᱠᱤ ᱚᱸᱰᱮ ᱫᱚ ᱥᱠᱩᱞ ᱠᱟᱱᱟ, ᱥᱠᱩᱞ ᱫᱚ ᱡᱮᱛᱮ ᱦᱚᱲ ᱥᱤᱠᱪᱷᱟ ᱫᱚ ᱮᱢ ᱫᱚᱨᱠᱟᱨ, ᱪᱟᱦᱮ ᱚᱱᱟ ᱫᱷᱟᱨᱢᱤᱠ ᱥᱤᱠᱪᱷᱟ ᱦᱩᱭᱩᱜ ᱠᱟᱱ, ᱡᱟᱦᱟᱸ ᱜᱮ ᱢᱤᱫ ᱥᱤᱠᱪᱷᱟ, ᱞᱮᱠᱤᱱ ᱡᱮᱛᱮ ᱦᱚᱲᱟᱜ᱾ ᱛᱚ ᱟᱵᱚᱨᱮᱱ ᱜᱤᱫᱽᱨᱟᱹ ᱪᱤᱠᱟᱹᱭᱮᱱᱟ, ᱡᱟᱦᱟᱸ ᱡᱟᱫᱟᱛᱟᱨ ᱟᱵᱚ ᱤᱯᱷᱮᱠᱴᱮᱰ ᱟᱠᱟᱱᱟ ᱵᱚᱱ᱾ ᱟᱵᱚ ᱫᱚ ᱡᱟᱦᱟᱸ ᱨᱮᱜᱮ ᱢᱮᱱᱟᱜ ᱵᱚᱱᱟ, ᱚᱸᱰᱮ ᱜᱮ ᱢᱮᱱᱟᱜ ᱵᱚᱱᱟ᱾ ᱡᱟᱦᱟᱸ ᱞᱮᱠᱟ ᱟᱞᱮ ᱡᱟᱢᱥᱮᱫᱽᱯᱩᱨ ᱨᱮ ᱢᱮᱱᱟᱜ ᱞᱮᱭᱟ, ᱦᱮᱸ, ᱟᱞᱮ ᱡᱟᱢᱥᱮᱫᱽᱯᱩᱨ ᱨᱮᱜᱮ ᱢᱮᱱᱟᱜ, ᱢᱮᱱᱠᱷᱟᱱ ᱡᱟᱢᱥᱮᱫᱽᱯᱩᱨ ᱨᱮᱢᱟ ᱦᱚᱲ ᱵᱟᱦᱨᱮ ᱠᱷᱚᱱ ᱠᱚ ᱦᱮᱡ ᱮᱱᱟ᱾ ᱠᱟᱨᱚᱱ ᱱᱚᱣᱟ ᱨᱮᱱᱟᱜ ᱮᱠᱪᱩᱭᱮᱞᱤ ᱧᱩᱛᱩᱢ ᱪᱮᱫ ᱛᱟᱦᱮᱸ? ᱯᱤᱪᱷᱞᱮ ᱥᱮᱫ ᱵᱚᱱ ᱪᱟᱞᱟᱣ ᱞᱮᱱᱠᱷᱟᱱ ᱟᱹᱰᱤ ᱜᱟᱱ ᱦᱚᱲ ᱱᱚᱰᱮ ᱠᱚ ᱦᱮᱡ ᱮᱱᱟ᱾ ᱡᱟᱦᱟᱸ ᱞᱮᱠᱟ ᱥᱩᱱᱫᱚᱨᱱᱚᱜᱚᱨ ᱨᱮ ᱯᱩᱨᱟᱹ ᱯᱚᱸᱰᱮ ᱦᱟᱥᱟ, ᱥᱩᱱᱫᱚᱨᱱᱚᱜᱚᱨ ᱫᱚ ᱴᱚᱞᱟ, ᱚᱱᱟ ᱴᱚᱞᱟ ᱨᱮ ᱱᱩᱱᱟᱹᱜ ᱥᱟᱸᱜᱮ ᱠᱚ ᱯᱮᱨᱮᱡ ᱮᱱᱟ ᱪᱷᱟᱹᱛᱤᱠ ᱠᱚ᱾ ᱱᱤᱛᱚᱜ ᱩᱱᱠᱩᱣᱟᱜ ᱫᱩᱨᱜᱟᱹ ᱯᱩᱡᱟᱹ, ᱩᱱᱠᱩᱣᱟᱜ ᱜᱚᱱᱮᱥ ᱯᱩᱡᱟᱹ, ᱩᱱᱠᱩᱣᱟᱜ ᱵᱤᱥᱠᱚᱨᱢᱟ ᱯᱩᱡᱟᱹ᱾ ᱮᱱᱠᱷᱟᱱ ᱚᱱᱟ ᱨᱮ ᱦᱚᱲ ᱪᱤᱠᱟᱹᱜ ᱠᱟᱱᱟ, ᱟᱵᱚᱨᱮᱱ ᱦᱤᱡᱩᱜ ᱥᱮᱱᱚᱜ, ᱦᱤᱡᱩᱜ ᱥᱮᱱᱚᱜ ᱧᱮᱞᱮᱫᱼᱟ ᱠᱚ, "ᱮ ᱠᱭᱟ ᱦᱮ ᱭᱮ, ᱤᱥᱠᱮ ᱞᱤᱭᱮ ᱯᱩᱡᱟ ᱠᱟᱨᱛᱮ ᱦᱮᱸ, ᱤᱥᱠᱮ ᱞᱤᱭᱮ ᱯᱩᱡᱟ ᱠᱟᱨᱛᱮ ᱦᱮᱸ᱾" ᱮᱱᱠᱷᱟᱱ ᱟᱵᱚᱨᱮᱱ ᱦᱚᱲ ᱪᱤᱠᱟᱹᱜ ᱠᱟᱱᱟ, ᱪᱮᱫᱚᱜ, ᱮᱱᱟᱧ ᱪᱮᱫ ᱤᱧ ᱢᱮᱱᱟ, ᱜᱩᱰ ᱞᱟᱨᱱᱟᱨ ᱠᱟᱱᱟ ᱵᱚᱱ, ᱟᱹᱰᱤ ᱥᱯᱤᱰ ᱵᱚᱱ ᱪᱮᱫᱚᱜᱼᱟ, ᱮᱰᱚᱯᱴ, ᱟᱹᱰᱤ ᱢᱟᱱᱮ ᱮᱠᱥᱮᱯᱴ ᱮᱱᱰ ᱮᱰᱚᱯᱴ ᱣᱟᱞᱟ ᱦᱚᱲ ᱫᱚ ᱟᱹᱰᱤ ᱡᱚᱵᱚᱨᱡᱚᱥᱛ ᱜᱮᱭᱟ ᱵᱚᱱ, ᱛᱩᱨᱟᱹᱱᱛ ᱵᱚᱱ ᱮᱰᱚᱯᱴᱟ, ᱛᱩᱨᱟᱹᱱᱛ ᱵᱚᱱ ᱮᱠᱥᱮᱯᱴᱟ, ᱮᱰᱚᱯᱴ ᱥᱟᱶ ᱛᱮᱵᱚᱱ ᱮᱠᱥᱮᱯᱴᱟ ᱟᱨ ᱚᱱᱟ ᱵᱚᱱ ᱯᱷᱚᱞᱳᱭᱟ᱾ ᱟᱵᱚᱣᱟᱜ ᱩᱱᱟᱹᱜ ᱯᱟᱣᱟᱨ ᱢᱮᱱᱟᱜᱼᱟ ᱥᱟᱱᱛᱟᱲ ᱥᱚᱢᱟᱡᱽ ᱠᱷᱚᱱ, ᱱᱚᱜᱼᱚ ᱱᱚᱣᱟ ᱯᱟᱣᱟᱨ ᱤᱧ ᱢᱮᱱᱟ ᱴᱷᱤᱠᱟᱹᱭ ᱯᱮ᱾ ᱡᱩᱫᱤ ᱟᱵᱚ ᱮᱴᱟᱜ ᱦᱚᱲᱟᱜ ᱩᱱᱟᱹᱜ ᱥᱯᱤᱰ ᱛᱮᱵᱚᱱ ᱮᱰᱚᱯᱴ ᱫᱟᱲᱮᱭᱟᱜ ᱠᱟᱱᱟ ᱟᱨ ᱵᱚᱱ ᱮᱠᱥᱮᱯᱴ ᱠᱟᱛᱮ ᱵᱚᱱ ᱯᱷᱚᱞᱳᱭᱟ ᱵᱚᱱ, ᱤᱢᱯᱞᱤᱢᱮᱱᱴ ᱮᱫᱟ ᱵᱚᱱ, ᱚᱱᱠᱟ ᱜᱮ ᱡᱩᱫᱤ ᱟᱵᱚᱣᱟᱜ ᱞᱟᱦᱟᱱᱛᱤ ᱞᱟᱹᱜᱤᱫ, ᱟᱵᱚᱣᱟᱜ ᱥᱚᱢᱟᱡᱟᱜ ᱞᱟᱦᱟᱱᱛᱤ ᱞᱟᱹᱜᱤᱫ, ᱟᱵᱚᱨᱮᱱ ᱜᱤᱫᱽᱨᱟᱹ ᱠᱚᱣᱟᱜ ᱞᱟᱦᱟᱱᱛᱤ ᱞᱟᱹᱜᱤᱫ ᱟᱵᱚ ᱱᱚᱝᱠᱟ ᱵᱚᱱ ᱠᱟᱹᱢᱤ ᱢᱟᱥᱮ᱾ ᱡᱟᱦᱟᱸ ᱞᱮᱠᱟ ᱟᱵᱚ ᱫᱩᱨᱜᱟᱹ ᱯᱩᱡᱟᱹ ᱵᱚᱱ ᱮᱠᱥᱮᱯᱴ ᱮᱜᱼᱟ, ᱟᱨ ᱯᱩᱨᱟᱹ ᱚᱱᱟ ᱨᱮ ᱵᱷᱤᱲ ᱞᱮᱠᱟ ᱵᱚᱱ ᱪᱟᱞᱟᱜ ᱠᱟᱱᱟ, ᱚᱸᱰᱮ ᱵᱚᱱ ᱡᱚᱢᱟᱜ ᱵᱚᱱ ᱠᱤᱨᱤᱧ ᱮᱢᱟᱱ ᱛᱮᱢᱟᱱ, ᱪᱷᱟᱹᱛᱤᱠ ᱠᱚ, ᱚᱸᱰᱮ ᱫᱚ ᱪᱷᱟᱹᱛᱤᱠ ᱜᱮᱠᱚ ᱫᱚᱠᱟᱱ ᱟᱠᱟᱫᱼᱟ᱾ ᱟᱵᱚᱨᱮᱱ ᱦᱚᱲ ᱠᱚᱫᱚ ᱫᱚᱠᱟᱱ ᱯᱷᱚᱠᱟᱱ ᱠᱚᱫᱚ ᱵᱟᱹᱱᱩᱜ ᱠᱚᱣᱟ, ᱪᱷᱟᱹᱛᱤᱠ ᱜᱮ᱾ ᱚᱸᱰᱮ ᱯᱩᱨᱟᱹ ᱤᱱᱵᱷᱮᱥᱴᱢᱮᱱᱴ ᱪᱟᱞᱟᱜ ᱠᱟᱱᱟ, ᱟᱵᱚᱣᱟᱜ ᱴᱟᱠᱟ ᱯᱩᱭᱥᱟᱹ ᱯᱩᱨᱟᱹ ᱵᱚᱱ ᱤᱱᱵᱷᱮᱥᱴ ᱮᱫᱟ᱾ ᱱᱚᱜᱼᱚᱭ ᱵᱤᱥᱠᱚᱨᱢᱟ ᱯᱩᱡᱟᱹ ᱜᱟᱯᱟ ᱢᱮᱭᱟᱝ ᱥᱮᱴᱮᱨᱚᱜ ᱠᱟᱱᱟ, ᱮᱠᱫᱚᱢ ᱟᱱᱫᱷᱟ ᱵᱷᱟᱜᱽ, ᱮᱠᱫᱚᱢ ᱱᱟᱨᱤᱭᱮᱞ ᱠᱤᱨᱤᱧ ᱠᱮ, ᱚᱠᱟ ᱠᱷᱚᱱᱮᱢ ᱠᱤᱨᱤᱧᱮᱜᱼᱟ? ᱚᱠᱚᱭ ᱠᱟᱱᱟᱭ ᱥᱮᱞᱟᱨ? ᱧᱮᱞᱮ ᱠᱟᱢ ᱩᱱᱠᱩ ᱜᱮ ᱦᱤᱱᱫᱩ, ᱛᱩᱪᱷᱤ ᱦᱤᱱᱫᱩ, ᱩᱱᱠᱩ ᱠᱤᱪᱷᱩ ᱜᱟᱱ ᱢᱮᱱᱟᱜ ᱠᱚᱣᱟ, ᱩᱱᱠᱩ ᱠᱚ ᱥᱮᱞ᱾ ᱟᱢ ᱫᱚ ᱪᱮᱫ ᱮᱢ ᱪᱤᱠᱟᱹᱭᱮᱫᱼᱟ? ᱟᱢ ᱢᱟ, ᱡᱚᱵᱠᱤ ᱟᱠᱚᱣᱟᱜ ᱚᱱᱟ ᱢᱟ ᱵᱚᱸᱜᱟ ᱠᱟᱱᱟ, ᱟᱢᱟᱜ ᱟᱠᱚᱣᱟᱜ ᱯᱩᱡᱟᱹ ᱨᱮ ᱟᱢ ᱦᱩᱱᱟᱹᱝ ᱟᱹᱠᱷᱨᱤᱧ ᱫᱚᱨᱠᱟᱨᱚᱜ ᱠᱟᱱᱟ, ᱟᱢ ᱦᱩᱱᱟᱹᱝ ᱥᱮᱞᱥᱢᱮᱱ ᱵᱮᱱᱟᱜ ᱫᱚᱨᱠᱟᱨᱚᱜ ᱠᱟᱱᱟ᱾ ᱩᱱᱠᱩᱣᱟᱜ ᱥᱚᱢᱟᱡᱽ ᱠᱟᱱᱟ, ᱟᱹᱰᱤ ᱱᱟᱯᱟᱭ ᱩᱱᱠᱩ ᱠᱚ ᱪᱟᱞᱟᱣᱮᱫᱼᱟ, ᱚᱱᱟ ᱥᱚᱢᱟᱡᱽ ᱨᱮ ᱟᱢ ᱪᱮᱫᱟᱜ ᱮᱢ ᱥᱚᱲᱚ ᱵᱚᱞᱚᱜ ᱠᱟᱱᱟ? ᱟᱢ ᱚᱸᱰᱮ ᱵᱚᱞᱚ ᱠᱟᱛᱮ ᱟᱢᱮᱢ ᱠᱟᱪᱲᱟ ᱠᱟᱜ ᱠᱟᱱᱟ᱾ ᱩᱱᱠᱩ ᱯᱚᱱᱰᱤᱛᱟᱭ ᱵᱮᱵᱚᱥᱛᱷᱟ ᱛᱮᱠᱚ ᱵᱚᱸᱜᱟ ᱵᱩᱨᱩᱭᱟ, ᱡᱟᱦᱟᱸ ᱫᱚ ᱟᱠᱚᱣᱟᱜ ᱥᱟᱢᱟᱡᱤᱠ ᱵᱤᱫᱷᱟᱱ ᱠᱟᱱᱟ ᱭᱟ ᱥᱟᱢᱟᱡᱤᱠ ᱵᱮᱵᱚᱥᱛᱷᱟ ᱠᱟᱱᱟ ᱛᱟᱠᱚ᱾ ᱟᱵᱚ ᱫᱚ ᱢᱟᱹᱡᱷᱤ ᱟᱹᱨᱤ ᱛᱮ, ᱱᱟᱭᱠᱮ ᱟᱹᱨᱤ ᱛᱮ, ᱟᱵᱚ ᱚᱲᱟᱜ ᱦᱚᱲ ᱜᱮ ᱱᱟᱭᱠᱮ ᱵᱚᱱ ᱵᱮᱱᱟᱣ ᱫᱟᱲᱮᱭᱟᱜᱼᱟ, ᱟᱵᱚ ᱟᱹᱨᱤ ᱛᱮᱜᱮ ᱟᱵᱚᱣᱟᱜ ᱵᱚᱸᱜᱟ ᱵᱩᱨᱩ ᱫᱚ ᱦᱩᱭᱩᱜᱼᱟ᱾ ᱟᱵᱚ ᱪᱤᱠᱟᱹᱜ ᱠᱟᱱᱟ, ᱩᱱᱠᱩᱣᱟᱜ ᱨᱚᱝᱜᱚ ᱥᱚᱲᱮ ᱢᱮᱥᱟᱜ ᱠᱟᱱᱟ᱾ ᱠᱟᱨᱚᱱ ᱚᱱᱟ ᱜᱟᱯᱟ ᱢᱮᱭᱟᱝ ᱵᱤᱥᱠᱚᱨᱢᱟ ᱥᱮᱴᱮᱨᱚᱜᱼᱟ, 17 ᱛᱟᱹᱨᱤᱠᱷ, ᱮᱠᱫᱚᱢ ᱪᱩᱨᱟᱹ ᱢᱟᱨᱟ ᱦᱚᱲ ᱱᱟᱨᱤᱭᱮᱞ, ᱠᱮᱞᱟ, ᱟᱜᱟᱨᱵᱟᱹᱛᱤ, ᱫᱷᱩᱯ ᱫᱷᱩᱬᱟᱹ ᱠᱤᱨᱤᱧ ᱠᱟᱛᱮ ᱮᱠᱫᱚᱢ ᱴᱷᱟᱭ ᱴᱷᱩᱭ ᱯᱚᱥᱟᱜ ᱟᱠᱟᱭ ᱠᱚ ᱛᱟᱦᱮᱱᱟ᱾ ᱮᱠᱫᱚᱢ ᱚᱱᱟ ᱯᱩᱨᱟᱹ ᱮᱠᱴᱤᱵᱷᱤᱴᱤ ᱞᱤᱧ ᱧᱮᱞ ᱟᱠᱟᱫᱼᱟ᱾ ᱤᱵᱷᱮᱱ ᱟᱞᱮ ᱚᱲᱟᱜ ᱨᱮᱦᱚᱸ ᱢᱟᱲᱟᱝ ᱫᱚ ᱠᱤᱪᱷᱩ ᱜᱟᱱ ᱫᱚ ᱦᱩᱭ ᱜᱚᱫ ᱞᱮᱱᱟ ᱛᱟᱦᱮᱸᱫ, ᱛᱚ ᱟᱹᱞᱤᱧᱟᱜ ᱚᱱᱟ ᱤᱭᱟᱹ ᱠᱟᱛᱮᱫ, ᱵᱩᱡᱷᱟᱹᱣ ᱵᱟᱲᱟ ᱠᱟᱛᱮᱫ, ᱛᱚ ᱟᱨᱦᱚᱸ ᱚᱱᱟ ᱫᱚ ᱵᱚᱱᱫᱚᱭᱮᱱᱟ᱾ ᱮᱱᱠᱷᱟᱱ ᱤᱧᱤᱧ ᱢᱮᱱ ᱠᱟᱱᱟ ᱠᱤ ᱟᱢᱟᱜ ᱵᱚᱸᱜᱟ ᱨᱮᱱᱟᱜ ᱢᱮᱱᱟᱜᱼᱟ, ᱛᱚ ᱛᱚ ᱟᱢ ᱩᱱᱠᱩᱣᱟᱜ ᱥᱚᱢᱚᱭ ᱫᱚ ᱪᱮᱫᱟᱜ ᱮᱢ ᱵᱚᱸᱜᱟᱜ ᱠᱟᱱᱟ? ᱟᱢᱟᱜ ᱟᱢ ᱵᱚᱸᱜᱟᱜ ᱢᱮ ᱵᱷᱟᱹᱭ᱾ ᱡᱟᱦᱟᱸ ᱞᱮᱠᱟ ᱢᱟᱜᱽ ᱵᱚᱸᱜᱟ, ᱯᱷᱟᱹᱜᱩᱱ, ᱪᱟᱹᱛ, ᱵᱟᱹᱭᱥᱟᱹᱠᱷ, ᱡᱟᱦᱟᱸ ᱜᱮ ᱢᱮᱱᱟᱜᱼᱟ, ᱡᱷᱮᱸᱴ, ᱟᱥᱟᱲ, ᱥᱟᱱ, ᱡᱟᱦᱟᱸ ᱜᱮ ᱱᱩᱠᱩ ᱟᱵᱚ ᱵᱚᱱ ᱵᱚᱸᱜᱟ ᱵᱩᱨᱩᱜ ᱠᱟᱱᱟ, ᱱᱚᱣᱟ ᱨᱮ ᱵᱚᱸᱜᱟ ᱵᱩᱨᱩᱜ ᱢᱮ᱾ ᱟᱢ ᱚᱠᱚᱭ? ᱟᱢᱟᱜ ᱮᱠᱴᱤᱵᱷᱤᱴᱤ ᱫᱮᱠᱷᱟᱣ ᱢᱮ᱾ ᱟᱹᱰᱤ ᱦᱚᱲ ᱢᱮᱱᱟ ᱠᱚ, "ᱚᱯᱥᱮᱱ ᱵᱟᱹᱱᱩᱜ ᱟᱹᱱᱤᱡ, ᱜᱟᱹᱰᱤ ᱞᱮ ᱠᱤᱨᱤᱧ ᱠᱮᱜᱼᱟ, ᱪᱮᱫ ᱞᱮ ᱪᱤᱠᱟᱹᱭᱟ?" ᱟᱫᱚ ᱜᱚᱥᱟᱬᱮ ᱪᱮᱫ ᱞᱟᱹᱜᱤᱫ ᱢᱮᱱᱟᱜᱼᱟ? ᱢᱟᱹᱡᱷᱤ ᱛᱷᱟᱱ ᱪᱮᱫ ᱞᱟᱹᱜᱤᱫ ᱢᱮᱱᱟᱜᱼᱟ? ᱟᱢ ᱜᱚᱥᱟᱬᱮ ᱨᱮ ᱵᱚᱸᱜᱟᱭ ᱢᱮ, ᱢᱟᱹᱡᱷᱤ ᱛᱷᱟᱱ ᱨᱮ ᱵᱚᱸᱜᱟᱭ ᱢᱮ, ᱟᱢᱟᱜ ᱜᱟᱹᱰᱤ ᱵᱚᱸᱜᱟ ᱵᱩᱨᱩ ᱨᱮᱱᱟᱜ ᱠᱟᱛᱷᱟ ᱠᱟᱱᱟ ᱛᱚ, ᱢᱟᱱᱮ ᱪᱮᱛᱟᱱ ᱨᱮ ᱵᱚᱸᱜᱟ ᱵᱩᱨᱩᱣᱟᱜ ᱥᱟᱹᱠᱷᱤᱭᱟᱹᱛ ᱫᱚᱨᱠᱟᱨ ᱛᱚ᱾ ᱟᱢᱟᱜ ᱜᱚᱥᱟᱬᱮ ᱨᱮ ᱤᱫᱤ ᱢᱮ, ᱱᱟᱭᱠᱮ ᱵᱟᱵᱟ ᱠᱷᱚᱵᱚᱨᱟᱭ ᱢᱟ, "ᱱᱟᱭᱠᱮ ᱵᱟᱵᱟ, ᱱᱤᱱᱟᱹ ᱦᱤᱞᱳᱜ ᱫᱚ ᱠᱟᱹᱡ ᱵᱚᱸᱜᱟ ᱵᱩᱨᱩ ᱧᱚᱜᱟᱵᱚᱱ, ᱟᱹᱞᱤᱧᱟᱜ ᱜᱟᱹᱰᱤ ᱞᱤᱧ ᱱᱟᱣᱟᱱᱟᱜ ᱞᱤᱧ ᱦᱟᱛᱟᱣ ᱟᱠᱟᱫ, ᱟᱫᱚ ᱤᱱᱟᱹ ᱦᱤᱞᱳᱜ ᱫᱚ ᱠᱟᱹᱡ ᱥᱚᱢᱚᱭ ᱵᱤᱱ ᱮᱢᱚᱜᱼᱟ?" ᱟᱨ ᱚᱸᱰᱮ ᱫᱤᱥᱚᱢ ᱡᱟᱦᱮᱨ ᱢᱮᱱᱟᱜᱼᱟ ᱠᱚᱨᱚᱱᱰᱤ ᱨᱮ, ᱱᱚᱰᱮ ᱠᱚ ᱵᱚᱸᱜᱟ ᱵᱩᱨᱩᱭᱟ, ᱱᱟᱣᱟ ᱱᱟᱣᱟ ᱜᱟᱹᱰᱤ ᱠᱚ ᱟᱹᱜᱩᱭᱟ, ᱱᱟᱣᱟ ᱱᱟᱣᱟ ᱠᱚ ᱵᱚᱸᱜᱟ ᱵᱩᱨᱩᱭᱟ᱾ ᱮᱱᱠᱷᱟᱱ ᱟᱵᱚ ᱴᱷᱮᱱ ᱚᱯᱥᱮᱱ ᱢᱮᱱᱟᱜᱼᱟ᱾ ᱟᱵᱚ ᱪᱤᱠᱟᱹᱜ ᱠᱟᱱᱟ, ᱦᱟᱢᱮ ᱮᱴᱟᱜ ᱮᱴᱟᱜ ᱡᱟᱭᱜᱟ ᱨᱮᱵᱚᱱ ᱪᱟᱞᱟᱜ ᱠᱟᱱᱟ, ᱡᱟᱦᱟᱸ ᱨᱮ ᱯᱚᱱᱰᱤᱛ ᱩᱱᱠᱩ ᱴᱟᱠᱟ ᱴᱟᱠᱟ ᱠᱚ ᱨᱮᱡᱮᱫ ᱵᱚᱱᱟ᱾ ᱤᱧ ᱢᱮᱱᱟ, ᱟᱢᱟᱜ ᱵᱮᱵᱚᱥᱛᱷᱟ ᱠᱷᱚᱱ ᱟᱞᱚᱢ ᱪᱟᱞᱟᱜᱼᱟ᱾ ᱤᱧᱟᱹᱜ ᱛᱮᱦᱮᱧ ᱱᱚᱣᱟ ᱵᱷᱤᱰᱤᱭᱳ ᱵᱮᱱᱟᱣ ᱨᱮᱱᱟᱜ ᱫᱚ ᱱᱚᱣᱟ ᱜᱮ ᱩᱫᱽᱫᱮᱥᱥᱚ ᱠᱟᱱᱟ ᱠᱤ ᱡᱟᱦᱟᱸ ᱟᱵᱚᱣᱟᱜ ᱠᱟᱱᱟ ᱚᱨᱤᱡᱤᱱ, ᱚᱱᱟ ᱨᱮᱜᱮ ᱛᱟᱦᱮᱱ ᱢᱟ᱾ ᱴᱷᱤᱠ ᱜᱮᱭᱟ, ᱠᱤᱪᱷᱩ ᱜᱟᱱ ᱚᱱᱠᱟᱱ ᱡᱤᱱᱤᱥ ᱢᱟᱱᱟᱣ ᱢᱟ, ᱡᱟᱦᱟᱸ ᱫᱚ ᱫᱤᱥᱩᱣᱟᱹᱢ ᱦᱚᱲᱟᱜ ᱠᱟᱱᱟ᱾ Not only ᱢᱤᱫᱴᱤᱡ ᱠᱟᱥᱴ ᱪᱮ ᱢᱤᱫᱴᱤᱡ ᱡᱟᱹᱛᱤ ᱪᱮ ᱢᱤᱫᱴᱤᱡ ᱫᱷᱚᱨᱚᱢ ᱨᱮ ᱢᱤᱫ ᱦᱚᱲ ᱥᱩᱢᱩᱝᱟᱜ ᱫᱚ ᱵᱟᱝ, ᱯᱩᱨᱟᱹ ᱫᱤᱥᱩᱣᱟᱹ ᱦᱚᱲᱟᱜ ᱠᱟᱱᱟ᱾ ᱚᱱᱠᱟᱱᱟᱜ ᱡᱤᱱᱤᱥ ᱫᱚ ᱟᱢ ᱢᱟᱱᱟᱣ ᱢᱮ, ᱚᱴᱳᱢᱮᱴᱤᱠᱞᱤ ᱟᱢ ᱱᱚᱣᱟ ᱴᱷᱤᱠᱚᱜᱼᱟ᱾ ᱮᱱᱠᱷᱟᱱ ᱚᱱᱟ ᱨᱮ ᱫᱷᱮᱭᱟᱱ ᱵᱚᱱ ᱮᱢ ᱢᱟ᱾ ᱟᱨ ᱱᱤᱥᱪᱤᱛ ᱜᱮ ᱠᱟᱱᱟ, ᱟᱵᱚ ᱦᱤᱡᱩᱜ ᱠᱟᱱ ᱫᱤᱱ ᱟᱵᱚᱣᱟᱜ ᱥᱟᱶᱛᱟ ᱥᱚᱢᱟᱡᱽ ᱵᱟᱧᱪᱟᱣ ᱠᱟᱛᱮ ᱵᱚᱱ ᱫᱚᱦᱚ ᱫᱟᱲᱮᱭᱟᱜᱼᱟ᱾ ᱟᱨ ᱟᱵᱚᱱ ᱡᱩᱫᱤ ᱵᱟᱠᱷᱟᱱ ᱟᱵᱚᱣᱟᱜ ᱥᱚᱢᱟᱡᱽ ᱜᱮᱵᱚᱱ ᱱᱤᱥᱲᱟᱹᱣ ᱠᱚᱣᱟ, ᱟᱵᱚᱣᱟᱜ ᱥᱚᱢᱟᱡᱽ ᱨᱮᱱᱟᱜ ᱡᱩᱫᱤ ᱡᱟᱱᱠᱟᱨᱤ ᱵᱟᱭ ᱛᱟᱦᱮᱱᱟ, ᱚᱱᱟ ᱠᱷᱟᱹᱛᱤᱨ ᱪᱮᱫ ᱤᱧ ᱢᱮᱱᱟ, ᱵᱟᱨᱭᱟ ᱡᱤᱱᱤᱥ ᱟᱹᱰᱤ ᱡᱟᱹᱨᱩᱨᱤ ᱜᱮᱭᱟ᱾ ᱟᱢ ᱡᱟᱦᱟᱸ ᱛᱤᱱᱟᱹᱜ ᱜᱮ ᱚᱞᱚᱜ ᱢᱮ, ᱯᱟᱲᱦᱟᱜ ᱢᱮ, ᱰᱤᱜᱽᱨᱤ ᱦᱟᱹᱥᱤᱞ ᱢᱮ, ᱥᱟᱢᱟᱡᱤᱠ ᱥᱤᱠᱪᱷᱟ ᱟᱨ ᱥᱟᱢᱵᱤᱫᱷᱟᱱᱤᱠ ᱥᱤᱠᱪᱷᱟ ᱱᱤᱦᱟᱹᱛ ᱜᱮ ᱫᱚᱨᱠᱟᱨᱚᱜ ᱠᱟᱱᱟ᱾ ᱡᱟᱦᱟᱸ ᱥᱚᱢᱟᱡᱽ ᱨᱤᱱᱤᱡ ᱠᱟᱱᱟᱢ, ᱚᱱᱟ ᱥᱚᱢᱟᱡᱽ ᱨᱮᱱᱟᱜ ᱥᱤᱠᱪᱷᱟ ᱦᱩᱭᱩᱜ ᱫᱚᱨᱠᱟᱨ ᱟᱢᱟᱜ᱾ ᱟᱨ ᱵᱷᱟᱨᱚᱛ ᱯᱩᱨᱟᱹ ᱫᱤᱥᱚᱢ ᱥᱚᱝᱵᱤᱫᱷᱟᱱ ᱛᱮ ᱪᱟᱞᱟᱜ ᱠᱟᱱᱟ, ᱥᱚᱝᱵᱤᱫᱷᱟᱱ ᱨᱮᱱᱟᱜ ᱡᱟᱱᱠᱟᱨᱤ ᱦᱩᱭᱩᱜ ᱫᱚᱨᱠᱟᱨ᱾ ᱱᱤᱭᱟᱹ ᱵᱟᱨᱭᱟ ᱥᱤᱠᱪᱷᱟ ᱡᱩᱫᱤ ᱡᱟᱦᱟᱸᱭ ᱦᱚᱲ ᱜᱮ ᱧᱟᱢᱟ, ᱪᱟᱦᱮ ᱰᱚᱠᱴᱚᱨ ᱠᱟᱱᱟᱭ, ᱪᱟᱦᱮ ᱤᱧᱡᱤᱱᱤᱭᱟᱨ ᱠᱟᱱᱟᱭ, ᱪᱟᱦᱮ ᱵᱮᱝᱠᱟᱨᱥ ᱠᱟᱱᱟᱭ, ᱪᱟᱦᱮ ᱟᱹᱛᱩ ᱚᱲᱟᱜ ᱨᱤᱱᱤᱡ ᱦᱚᱲ ᱠᱟᱱ, ᱪᱟᱹᱥᱤ ᱵᱟᱹᱥᱤ ᱠᱟᱱᱟᱭ, ᱡᱟᱦᱟᱸᱭ ᱦᱚᱲ ᱠᱟᱱ ᱜᱮ, ᱡᱩᱫᱤ ᱱᱤᱭᱟᱹ ᱥᱤᱠᱪᱷᱟᱭ ᱧᱟᱢ ᱠᱮᱜᱼᱟ, ᱰᱮᱯᱷᱤᱱᱮᱴᱞᱤ ᱩᱱᱤᱭᱟᱜ ᱡᱤᱵᱚᱱ ᱠᱟᱞ ᱨᱮ, ᱯᱩᱨᱟᱹ ᱟᱡᱟᱜ ᱡᱤᱵᱚᱱ ᱠᱟᱞ ᱨᱮ ᱛᱤᱥ ᱦᱚᱸ ᱜᱮ ᱚᱱᱠᱟᱱᱟᱜ ᱵᱷᱩᱞ ᱯᱟᱞᱮᱫ ᱵᱟᱭ ᱵᱷᱩᱞᱟ, ᱡᱟᱦᱟᱸ ᱩᱱᱤ ᱵᱷᱩᱞ ᱫᱚᱨᱠᱟᱨᱚᱜ ᱠᱟᱱᱟ᱾ ᱡᱩᱫᱤ ᱚᱱᱟ ᱡᱟᱱᱠᱟᱨᱤ ᱵᱟᱭ ᱦᱟᱛᱟᱣ ᱠᱚ ᱩᱱᱤ ᱵᱷᱩᱞ᱾ ᱚᱱᱟ ᱠᱷᱟᱹᱛᱤᱨ ᱜᱮ ᱱᱤᱛᱚᱜᱟᱜ ᱰᱮᱴ ᱨᱮᱫᱚ ᱡᱟᱫᱟᱛᱟᱨ ᱢᱟᱨᱮ ᱫᱟᱨᱮ ᱫᱚ ᱡᱟᱦᱟᱸ ᱞᱮᱠᱟ ᱡᱚ ᱠᱟᱱᱟ ᱚᱱᱠᱟ ᱜᱮ ᱡᱚᱜᱼᱟ᱾ ᱠᱷᱟᱱ ᱱᱤᱛᱚᱜ ᱡᱩᱫᱤ ᱟᱢ ᱵᱟᱹᱵᱩ ᱡᱚ ᱡᱚᱢ ᱥᱟᱱᱟᱢ ᱠᱷᱟᱱ ᱱᱟᱣᱟ ᱫᱟᱨᱮ ᱚᱰᱚᱠ ᱟᱠᱟᱱᱟ, ᱦᱮᱲᱮᱢᱟᱜ ᱠᱷᱟᱱ ᱦᱮᱲᱮᱢᱟᱜ, ᱡᱚᱡᱚᱣᱟᱜ ᱠᱷᱟᱱ ᱡᱚᱡᱚᱣᱟᱜ, ᱠᱟᱥᱟᱦᱟᱜ ᱠᱷᱟᱱ ᱠᱟᱥᱟ, ᱟᱢ ᱡᱟᱦᱟᱸ ᱞᱮᱠᱟ ᱡᱚᱢ ᱥᱟᱱᱟᱢ ᱚᱱᱠᱟ ᱜᱮ᱾ ᱮᱱᱠᱷᱟᱱ ᱚᱱᱠᱟ ᱟᱢᱮᱢ ᱡᱚᱜᱟᱣ ᱡᱚᱛᱚᱱ ᱠᱟᱛᱮ ᱚᱱᱟ ᱢᱟᱨᱟᱝ ᱠᱟᱛᱮ ᱟᱢ ᱴᱷᱮᱱ ᱠᱷᱚᱱ ᱡᱚᱜᱼᱟ᱾ ᱟᱨ ᱱᱤᱛᱚᱜ ᱢᱟ ᱟᱹᱰᱤ ᱠᱚᱢ ᱥᱚᱢᱚᱭ ᱨᱮ ᱡᱚᱜ ᱠᱟᱱᱟ᱾ ᱥᱮᱫᱟᱭ ᱫᱚᱵᱚᱱ ᱢᱮᱱᱟ 5 ᱥᱟᱞ ᱯᱚᱨᱮ ᱜᱮ ᱢᱤᱫᱴᱤᱡ ᱫᱟᱨᱮ ᱠᱷᱚᱱ ᱡᱚ ᱦᱤᱡᱩᱜᱼᱟ᱾ ᱵᱟᱝ, ᱱᱤᱛᱚᱜᱟᱜ ᱰᱮᱴ ᱫᱚ ᱢᱟᱱᱮ 1.5 ᱥᱟᱞ, 2 ᱥᱟᱞ ᱠᱷᱟᱱ ᱜᱮ ᱡᱚ ᱚᱰᱚᱠᱚᱜ ᱠᱟᱱᱟ᱾ ᱪᱮᱫᱟᱜ? ᱩᱫᱽᱜᱟᱹᱨ ᱟᱹᱰᱤ ᱡᱳᱨ ᱩᱫᱽᱜᱟᱹᱨ ᱠᱟᱱᱟ᱾ ᱪᱮᱫᱟᱜ ᱢᱟᱥᱮ ᱞᱟᱹᱭ ᱯᱮ? ᱠᱚᱞᱚᱢ ᱫᱟᱨᱮ ᱚᱰᱚᱠᱚᱜ ᱠᱟᱱᱟ, ᱠᱚᱞᱚᱢ ᱠᱟᱛᱮ ᱠᱚ ᱫᱟᱨᱮᱭᱮᱜᱼᱟ᱾ ᱢᱟᱱᱮ ᱫᱟᱨᱮ ᱪᱮᱛᱟᱱ ᱨᱮ ᱢᱟᱨᱮ ᱫᱟᱨᱮ, ᱱᱟᱣᱟ ᱨᱮᱦᱮᱫ ᱨᱮ ᱢᱟᱨᱮ ᱫᱟᱨᱮ᱾ ᱠᱚᱞᱚᱢ ᱢᱚᱛᱞᱚᱵ ᱯᱮ ᱴᱷᱤᱠᱟᱹᱭᱟ? ᱱᱟᱣᱟ ᱨᱮᱦᱮᱫ᱾ ᱚᱱᱠᱟᱜᱮ ᱟᱵᱚᱨᱤᱱ ᱦᱚᱸ, ᱟᱵᱚᱨᱤᱱ ᱡᱩᱣᱟᱹᱱ ᱠᱚᱲᱟ ᱜᱤᱫᱽᱨᱟᱹ ᱠᱚ ᱱᱤᱛᱚᱜ ᱪᱮᱫ ᱪᱤᱠᱟᱹ ᱦᱩᱭᱩᱜᱼᱟ? ᱱᱟᱣᱟ ᱠᱚᱞᱚᱢ ᱨᱮ ᱢᱟᱨᱮ ᱫᱟᱨᱮ᱾ ᱱᱟᱣᱟ ᱠᱚᱞᱚᱢ ᱨᱮ ᱢᱟᱨᱮ ᱫᱟᱨᱮ ᱢᱚᱛᱞᱚᱵ ᱴᱷᱤᱠᱟᱹᱭ ᱯᱮ, ᱱᱟᱣᱟ ᱠᱚᱲᱟ ᱜᱤᱫᱽᱨᱟᱹ ᱠᱟᱱᱟᱭ, ᱯᱷᱨᱮᱥ ᱡᱚᱱᱢᱚ ᱟᱠᱟᱱᱟᱭ, 10-15 ᱥᱟᱞ, 2000, ᱡᱟᱫᱟᱛᱟᱨ ᱯᱨᱚᱵᱞᱮᱢ ᱫᱚ 2000 ᱯᱚᱨᱮ ᱡᱚᱱᱢᱚ ᱟᱠᱟᱱ ᱜᱤᱫᱽᱨᱟᱹ ᱠᱚᱜᱮ ᱦᱩᱭᱩᱜᱼᱟ᱾ ᱥᱟᱢᱟᱡᱤᱠ ᱯᱨᱚᱵᱞᱮᱢ ᱫᱚ ᱚᱠᱚᱭ ᱠᱚ ᱦᱩᱭᱩᱜᱼᱟ? 2000 ᱯᱚᱨᱮ ᱡᱟᱦᱟᱸᱭ ᱠᱚ ᱡᱚᱱᱢᱚ ᱟᱠᱟᱱᱟ, ᱱᱩᱠᱩ ᱠᱚᱣᱟᱜ ᱜᱮ ᱥᱟᱢᱟᱡᱤᱠ ᱯᱨᱚᱵᱞᱮᱢ ᱫᱚ ᱡᱟᱫᱟ ᱢᱮᱱᱟᱜᱼᱟ᱾ ᱱᱩᱠᱩ ᱠᱚᱜᱮ ᱥᱚᱢᱟᱡᱽ ᱥᱟᱶᱛᱟ ᱵᱟᱠᱚ ᱴᱷᱤᱠᱟᱹᱭᱟ, ᱵᱚᱸᱜᱟ ᱵᱩᱨᱩ ᱵᱟᱠᱚ ᱴᱷᱤᱠᱟᱹᱭᱟ, ᱟᱪᱟᱨ ᱵᱤᱪᱟᱹᱨ ᱵᱟᱠᱚ ᱴᱷᱤᱠᱟᱹᱭᱟ᱾ ᱚᱱᱟ ᱠᱷᱚᱱ ᱢᱟᱲᱟᱝ ᱠᱚᱫᱚ ᱢᱚᱴᱟᱢᱩᱴᱤ ᱠᱚ ᱴᱷᱤᱠᱟᱹᱭ ᱜᱮᱭᱟ᱾ ᱢᱮᱱᱠᱷᱟᱱ ᱡᱟᱦᱟᱸᱭ ᱠᱚ 2000 ᱯᱚᱨᱮ ᱠᱚ ᱡᱟᱱᱟᱢ ᱟᱠᱟᱱᱟ, ᱱᱩᱠᱩ ᱠᱚᱫᱚ ᱮᱠᱫᱚᱢ ᱫᱷᱟᱨᱟ ᱜᱮ᱾ ᱮᱱᱠᱷᱟᱱ ᱚᱱᱮᱧ ᱢᱮᱱᱮᱫ ᱠᱟᱱ, ᱱᱟᱣᱟ ᱫᱟᱨᱮ ᱨᱮ ᱢᱟᱨᱮ ᱫᱟᱨᱮ, that's ᱢᱤᱱ ᱱᱟᱣᱟ ᱠᱚᱲᱟ ᱜᱤᱫᱽᱨᱟᱹ ᱨᱮ ᱥᱟᱢᱟᱡᱤᱠ ᱵᱤᱪᱟᱨ ᱫᱷᱟᱨᱟ, ᱥᱟᱝᱵᱤᱫᱷᱟᱱᱤᱠ ᱵᱤᱪᱟᱨ ᱫᱷᱟᱨᱟ, ᱱᱚᱣᱟ ᱫᱚ ᱢᱟᱲᱟᱝᱟ᱾ ᱥᱚᱝᱵᱤᱫᱷᱟᱱ ᱵᱟᱢ ᱵᱚᱫᱚᱞ ᱫᱟᱲᱮᱭᱟᱜᱼᱟ, ᱚᱱᱟ ᱫᱚ ᱥᱮᱫᱟᱭᱟᱜ ᱡᱟᱦᱟᱸ ᱞᱮᱠᱟ ᱥᱚᱝᱵᱤᱫᱷᱟᱱ 1950 ᱨᱮ ᱵᱮᱱᱟᱣ ᱟᱠᱟᱱᱟ, ᱚᱱᱟ ᱟᱫᱷᱟᱨ ᱛᱮᱜᱮᱢ ᱪᱟᱞᱟᱜᱼᱟ᱾ ᱥᱚᱢᱟᱡᱽ ᱡᱟᱦᱟᱸ ᱥᱮᱫᱟᱭ ᱠᱷᱚᱱ ᱵᱮᱱᱟᱣ ᱟᱠᱟᱱᱟ, ᱛᱤᱱᱟᱹᱜ ᱠᱟᱨᱳᱲ ᱥᱟᱞ ᱪᱚᱝ ᱵᱮᱱᱟᱣ ᱟᱠᱟᱱᱟ, ᱩᱱ ᱠᱷᱚᱱ ᱮᱱᱠᱷᱟᱱ ᱚᱱᱟᱜᱮ᱾ ᱮᱱᱠᱷᱟᱱ ᱱᱚᱜᱼᱚᱭ ᱡᱮ ᱱᱟᱣᱟ ᱫᱟᱨᱮ ᱨᱮ ᱟᱢ ᱢᱟᱨᱮᱱᱟᱜ ᱫᱟᱨᱮᱢ ᱨᱚᱦᱚᱭ ᱠᱮᱜᱼᱟ, ᱚᱴᱳᱢᱮᱴᱤᱠᱞᱤ ᱚᱱᱟ ᱡᱚ ᱮᱦᱚᱵᱚᱜᱼᱟ᱾ ᱥᱟᱠᱨᱟᱛᱢᱚᱠ ᱱᱚᱣᱟ ᱜᱮᱛᱚ ᱵᱤᱪᱟᱨ ᱠᱟᱱᱟ᱾ ᱱᱚᱜᱼᱚ ᱱᱚᱣᱟ ᱠᱷᱟᱴᱚ ᱩᱭᱦᱟᱹᱨ ᱜᱮᱛᱚ ᱦᱚᱲ ᱵᱟᱠᱚ ᱴᱷᱤᱠᱟᱹ ᱫᱟᱲᱮᱭᱟᱜ ᱠᱟᱱᱟ᱾ ᱦᱚᱲ ᱠᱚ ᱢᱮᱱᱟ, "ᱢᱟᱨᱮ ᱰᱟᱦᱟᱨ, ᱱᱟᱣᱟ ᱰᱟᱦᱟᱨ", ᱩᱞᱴᱟᱹ ᱥᱤᱫᱷᱟᱹ ᱫᱤᱢᱟᱜᱽ ᱠᱚ ᱞᱟᱜᱟᱣᱟ᱾ ᱟᱨᱮ, ᱠᱳᱭ ᱰᱟᱦᱟᱨ ᱵᱟᱝᱟ, ᱡᱟᱦᱟᱸ ᱥᱮᱫᱟᱭ ᱠᱷᱚᱱ ᱦᱮᱡ ᱟᱠᱟᱱᱟ, ᱟᱵᱟᱨ ᱡᱟᱦᱟᱸ ᱞᱮᱠᱟᱛᱮ ᱟᱵᱚ ᱵᱚᱱ ᱦᱤᱡᱩᱜ ᱥᱮᱱᱚᱜ ᱠᱟᱱᱟ, ᱚᱱᱠᱟ ᱛᱮᱜᱮ ᱵᱚᱱ ᱦᱤᱡᱩᱜᱼᱟ ᱥᱮ᱾ ᱟᱹᱞᱤᱧ ᱠᱚᱨᱚᱱᱰᱤ ᱠᱷᱚᱱ ᱩᱲᱤᱥᱥᱟ ᱡᱩᱫᱤ ᱪᱟᱞᱟᱣ ᱦᱩᱭᱩᱜᱼᱟ, ᱮᱱᱠᱷᱟᱱ ᱱᱚᱣᱟ ᱦᱚᱨ ᱡᱟᱦᱟᱸ ᱠᱟᱱᱟ, ᱦᱚᱨ ᱡᱟᱦᱟᱸ ᱞᱮᱠᱟ ᱛᱮᱜᱮ ᱵᱮᱱᱟᱣ ᱟᱠᱟᱱᱟ᱾ ᱢᱤᱫᱴᱤᱡ ᱫᱚ ᱛᱤᱨᱤᱝ ᱞᱮᱠᱟᱛᱮ ᱵᱮᱱᱟᱣ ᱟᱠᱟᱱᱟ, ᱢᱤᱫᱴᱤᱡ ᱫᱚ ᱢᱟᱠᱲᱤ ᱜᱷᱟᱴᱤ ᱱᱟᱝᱠᱟ ᱛᱮ ᱵᱮᱱᱟᱣ ᱟᱠᱟᱱᱟ᱾ ᱮᱱᱠᱷᱟᱱ ᱡᱟᱦᱟᱸ ᱦᱚᱨ ᱵᱮᱱᱟᱣ ᱟᱠᱟᱱᱟ, ᱚᱱᱠᱟ ᱛᱮᱜᱮ ᱛᱚᱢ ᱦᱤᱡᱩᱜ ᱥᱮᱱᱚᱜᱼᱟ᱾ ᱟᱞᱟᱜᱽ ᱛᱮ ᱪᱮᱫ ᱵᱩᱨᱩ ᱵᱩᱨᱩ ᱛᱮᱢ ᱫᱟᱹᱲᱟ, ᱪᱮᱢ ᱯᱟᱨᱚᱢᱚᱜᱼᱟ? ᱵᱟᱝ᱾ ᱡᱟᱦᱟᱸ ᱞᱮᱠᱟᱛᱮ ᱴᱨᱮᱠ ᱵᱮᱱᱟᱣ ᱟᱠᱟᱱᱟ, ᱵᱟᱥ ᱚᱱᱟ ᱴᱨᱮᱠ ᱜᱮ ᱟᱨᱚ ᱪᱮᱦᱨᱟᱭ ᱢᱮ, ᱚᱱᱟ ᱴᱨᱮᱠ ᱜᱮ ᱟᱨᱚ ᱱᱟᱯᱟᱭ ᱢᱮ᱾ ᱢᱟᱲᱟᱝ ᱡᱟᱦᱟᱸ ᱞᱮᱠᱟ ᱵᱚᱱ ᱵᱟᱲᱟᱭ ᱜᱮᱭᱟ, ᱡᱷᱟᱲᱠᱷᱚᱸᱰ ᱜᱚᱨᱢᱮᱱᱴ ᱟᱨ ᱩᱲᱤᱥᱥᱟ ᱜᱚᱨᱢᱮᱱᱴ ᱮᱠᱫᱚᱢ ᱚᱣᱟᱱ ᱣᱮ ᱨᱳᱰ ᱛᱟᱦᱮᱸᱜᱼᱟ, ᱢᱤᱫᱴᱤᱡ ᱜᱟᱹᱰᱤ ᱥᱩᱢᱩᱝ ᱥᱟᱦᱚᱵᱼᱟ᱾ ᱟᱨ ᱠᱟᱹᱡ ᱪᱩᱞᱩᱝ ᱡᱟᱭᱜᱟ ᱠᱚ ᱛᱟᱦᱮᱸ, ᱡᱩᱫᱤ ᱵᱟᱨᱭᱟ ᱜᱟᱹᱰᱤ ᱧᱟᱯᱟᱢ ᱩᱛᱟᱹᱨ ᱮᱱᱠᱷᱟᱱ ᱯᱟᱨᱚᱢᱚᱜᱼᱟ᱾ ᱛᱮᱦᱮᱧᱟᱜ ᱰᱮᱴ ᱨᱮ ᱚᱱᱟ ᱜᱮᱠᱚ ᱯᱷᱤᱱᱤᱥᱤᱝ ᱠᱮᱜᱼᱟ, ᱪᱚᱣᱲᱤᱠᱚᱨᱚᱱ ᱠᱮᱜᱼᱟ ᱠᱚ, ᱚᱱᱟ ᱜᱮ ᱯᱷᱤᱱᱤᱥᱤᱝ ᱠᱟᱛᱮ ᱟᱨᱚ ᱠᱚ ᱵᱮᱱᱟᱣ ᱠᱮᱜᱼᱟ ᱠᱚ, ᱪᱮᱦᱨᱟ ᱠᱮᱜᱼᱟ ᱠᱚ᱾ ᱮᱱᱠᱷᱟᱱ ᱱᱩᱠᱩ ᱵᱚᱠᱟ ᱠᱟᱱᱟ ᱠᱷᱟᱱ ᱢᱮᱱᱟ ᱠᱚ, "ᱱᱚᱣᱟ ᱫᱚ ᱢᱟᱨᱮ ᱰᱟᱦᱟᱨ ᱠᱟᱱᱟ, ᱱᱚᱣᱟ ᱛᱮᱫᱚ ᱵᱟᱵᱚᱱ ᱪᱟᱞᱟᱜᱼᱟ, ᱱᱟᱣᱟᱱᱟᱜ ᱵᱚᱱ ᱵᱮᱱᱟᱣᱟ᱾" ᱱᱚᱝᱠᱟ ᱫᱚ ᱵᱟᱝ ᱠᱟᱱᱟ᱾ ᱢᱤᱫᱴᱤᱡ ᱢᱮᱱᱴᱟᱞᱤ ᱚᱱᱟ ᱯᱨᱤᱯᱟᱨᱮᱥᱚᱱ ᱱᱚᱣᱟ ᱜᱮᱠᱚ ᱢᱮᱛᱟᱜᱼᱟ᱾ ᱩᱱᱠᱩ ᱵᱩᱲᱵᱟᱠ ᱦᱚᱲ ᱜᱮ ᱱᱚᱣᱟ ᱫᱤᱢᱟᱜᱽ ᱨᱮᱠᱚ ᱞᱟᱜᱟᱣᱟ ᱠᱤ ᱱᱚᱣᱟ ᱫᱚ ᱢᱟᱨᱮ ᱰᱟᱦᱟᱨ ᱪᱮ ᱱᱚᱣᱟ ᱰᱟᱦᱟᱨ᱾ ᱵᱟᱝ, ᱰᱟᱦᱟᱨ ᱫᱚ ᱰᱟᱦᱟᱨ ᱠᱟᱱᱟ᱾ ᱰᱟᱦᱟᱨ ᱟᱢ ᱡᱟᱦᱟᱸ ᱛᱤᱱᱟᱹᱜ ᱮᱢ ᱱᱟᱯᱟᱭᱟ, ᱡᱟᱦᱟᱸ ᱛᱤᱱᱟᱹᱜ ᱮᱢ ᱵᱮᱥᱟ, ᱚᱱᱟ ᱜᱮ ᱵᱮᱥᱚᱜᱼᱟ᱾ ᱦᱚᱲ ᱫᱚ ᱵᱩᱡᱷᱟᱹᱣ ᱫᱟᱲᱮᱭᱟᱭᱟ, ᱰᱟᱝᱨᱤ ᱢᱮᱨᱚᱢ ᱦᱚᱸᱠᱚ ᱵᱩᱡᱷᱟᱹᱜ ᱠᱟᱱᱟ᱾ ᱥᱚᱢᱚᱭ ᱞᱟᱜᱟᱜᱼᱟ, ᱦᱚᱲ ᱵᱩᱡᱷᱟᱹᱜ ᱨᱮᱫᱚ ᱥᱚᱢᱚᱭ ᱞᱟᱜᱟᱜᱼᱟ᱾ ᱪᱮᱫᱟᱜ ᱠᱤ ᱩᱱᱤ ᱮᱠᱥᱮᱯᱴ ᱮᱱᱰ ᱮᱰᱚᱯᱴ, ᱩᱱᱤ ᱫᱚ ᱪᱷᱟᱹᱛᱤᱠᱟᱜ, ᱯᱟᱴᱷᱚᱠᱟᱜ, ᱮᱴᱟᱜ ᱦᱚᱲᱟᱜ ᱫᱚᱭ ᱮᱰᱚᱯᱴᱟ, ᱫᱩᱱᱤᱭᱟᱹ ᱨᱮᱱ ᱦᱚᱲᱟᱜ ᱮᱰᱚᱯᱴᱟ, ᱞᱮᱠᱤᱱ ᱟᱢᱟᱜ ᱥᱚᱢᱟᱡᱽ ᱨᱮᱱᱟᱜ ᱫᱚ ᱵᱟᱭ ᱮᱰᱚᱯᱴᱟ ᱩᱱᱟᱹᱜ ᱥᱚᱸᱜᱮ ᱫᱚ᱾ ᱪᱮᱫᱟᱜ ᱠᱤ ᱚᱱᱟ ᱥᱚᱢᱟᱡᱽ ᱨᱮ ᱟᱡ ᱢᱮᱱᱟᱭᱟ ᱛᱚ, ᱮᱱᱠᱷᱟᱱ ᱚᱱᱟ ᱥᱚᱢᱟᱡᱽ ᱨᱮᱱᱟᱜ ᱫᱚ ᱦᱟᱢᱮᱥᱟ ᱠᱩᱨᱤᱛᱤ᱾ ᱛᱮᱦᱮᱧ ᱦᱟᱹᱵᱤᱡ ᱥᱟᱱᱛᱟᱲ ᱥᱚᱢᱟᱡᱟᱜ ᱥᱟᱢᱟᱡᱤᱠ ᱨᱩᱯ ᱛᱮ ᱞᱟᱦᱟᱱᱛᱤ ᱪᱮᱫᱟᱜ ᱵᱟᱝ ᱦᱩᱭ ᱟᱠᱟᱱᱟ? ᱪᱮᱫᱟᱜ ᱠᱤ ᱥᱟᱱᱛᱟᱲ ᱥᱚᱢᱟᱡᱽ ᱨᱤᱱ ᱦᱚᱲ ᱡᱟᱦᱟᱸᱭ ᱢᱮᱱᱟᱜ ᱠᱚ, ᱩᱱᱠᱩ ᱥᱟᱱᱛᱟᱲ ᱥᱚᱢᱟᱡᱽ ᱜᱮ ᱵᱟᱠᱚ ᱮᱠᱥᱮᱯᱴ ᱮᱜᱼᱟ᱾ ᱩᱱᱤ ᱦᱟᱱᱟ ᱨᱮ ᱵᱚᱸᱜᱟᱜ ᱠᱟᱱᱟᱭ, ᱱᱚᱣᱟ ᱨᱮ ᱵᱚᱸᱜᱟᱜ ᱠᱟᱱᱟᱭ, ᱰᱚᱠᱴᱚᱨ ᱠᱟᱱ ᱠᱷᱟᱱ ᱚᱸᱰᱮ ᱠᱚ ᱪᱷᱩᱴᱤ ᱵᱟᱭ ᱧᱟᱢᱮᱜᱼᱟ, ᱤᱧᱡᱤᱱᱤᱭᱟᱨ ᱠᱟᱱ ᱦᱟᱸᱰᱮ ᱫᱤᱥᱚᱢ ᱨᱮ ᱢᱮᱱᱟᱭᱟ᱾ ᱟᱨᱮ ᱭᱟᱨ, ᱡᱟᱦᱟᱸ ᱞᱮᱠᱟ ᱠᱟᱛᱮ ᱜᱮ ᱥᱟᱞ ᱨᱮ 12 ᱵᱚᱸᱜᱟ, 12ᱴᱤ ᱜᱟᱱ ᱜᱮᱵᱚᱱ ᱵᱚᱸᱜᱟᱜ ᱠᱟᱱᱟ᱾ ᱚᱱᱟᱨᱮ ᱟᱹᱰᱤ ᱯᱷᱟᱹᱜᱩᱱ ᱵᱚᱸᱜᱟ, ᱡᱟᱦᱟᱸ ᱵᱟᱦᱟ ᱵᱚᱸᱜᱟ, ᱥᱚᱦᱨᱟᱭ ᱵᱚᱸᱜᱟ, ᱱᱩᱠᱩ ᱠᱚᱜᱮ, ᱵᱟᱠᱷᱟᱱ ᱥᱟᱠᱨᱟᱛ ᱠᱚ, ᱱᱤᱠᱩ ᱠᱚᱨᱮ ᱠᱷᱚᱱ ᱜᱮ ᱟᱵᱚ ᱫᱚ ᱦᱤᱡᱩᱜ ᱫᱚᱨᱠᱟᱨᱚᱜ ᱠᱟᱱᱟ᱾ ᱠᱚᱢ ᱥᱮ ᱠᱚᱢ ᱯᱟᱸᱪᱴᱤ ᱫᱚ ᱪᱷᱩᱴᱤᱢ ᱧᱟᱢ ᱜᱮᱭᱟ ᱥᱮ᱾ ᱵᱷᱟᱨᱚᱛ ᱵᱷᱤᱛᱤᱨ ᱨᱮ ᱢᱮᱱᱟᱢᱟ, ᱮᱨᱳᱯᱞᱮᱱ ᱛᱮ ᱦᱤᱡᱩᱜ ᱢᱮ, ᱯᱷᱞᱟᱭᱤᱴ ᱛᱮ ᱦᱤᱡᱩᱜ ᱢᱮ, ᱴᱨᱮᱱ ᱛᱮ ᱦᱤᱡᱩᱜ ᱢᱮ, 1 ᱠᱷᱚᱱ 2 ᱫᱤᱱ ᱵᱷᱤᱛᱤᱨ ᱨᱮ ᱟᱢ ᱜᱚᱴᱟ, 1 ᱠᱷᱚᱱ 2 ᱫᱤᱱ ᱵᱷᱤᱛᱤᱨ ᱨᱮ ᱯᱩᱨᱟᱹ ᱤᱱᱰᱤᱭᱟ ᱨᱮᱱᱟᱜ ᱠᱚᱱᱟ ᱠᱚᱱᱟᱢ ᱫᱟᱬᱟ ᱫᱟᱲᱮᱭᱟᱜᱼᱟ᱾ 1 ᱠᱷᱚᱱ 2 ᱫᱤᱱ ᱵᱷᱤᱛᱤᱨ ᱨᱮ᱾ ᱯᱷᱞᱟᱭᱤᱴ ᱛᱮ ᱠᱷᱟᱱ ᱢᱟ 1 ᱫᱤᱱ ᱨᱮᱜᱮ ᱜᱚᱴᱟᱢ ᱫᱟᱲᱮᱭᱟᱜᱼᱟ᱾ ᱡᱩᱫᱤ ᱟᱢ ᱤᱱᱟᱹᱜ ᱰᱷᱮᱨ, ᱤᱱᱟᱹᱜ ᱦᱚᱸ ᱡᱩᱫᱤ ᱵᱟᱢ ᱵᱮᱵᱚᱥᱛᱷᱟ ᱫᱟᱲᱮᱭᱟᱜ ᱠᱟᱱᱟ ᱟᱹᱛᱩ ᱚᱲᱟᱜ ᱪᱟᱞᱟᱣ ᱞᱟᱹᱜᱤᱫ, ᱮᱱᱠᱷᱟᱱ ᱫᱚ ᱟᱹᱰᱤ ᱢᱩᱥᱠᱤᱞ ᱜᱮᱭᱟ᱾ ᱠᱷᱟᱱ ᱭᱟ ᱟᱢ ᱚᱸᱰᱮ ᱨᱮᱦᱚᱸ ᱢᱮᱱᱟᱢᱟ, ᱟᱢᱟᱜ ᱮᱠᱴᱤᱵᱷᱤᱴᱤ ᱚᱸᱰᱮ ᱦᱚᱸ ᱛᱟᱦᱮᱱ ᱢᱟ᱾ ᱤᱧ ᱫᱚ ᱵᱟᱹᱧ ᱢᱮᱱᱟ ᱡᱩᱫᱤ ᱚᱸᱰᱮ ᱠᱷᱚᱱᱮᱢ ᱦᱮᱡ ᱫᱟᱲᱮᱭᱟᱜ ᱠᱷᱟᱱ ᱦᱤᱡᱩᱜ ᱢᱮ, ᱦᱮᱡ ᱫᱟᱲᱮᱭᱟᱜ ᱠᱷᱟᱱ ᱦᱤᱡᱩᱜ ᱢᱮ, ᱡᱩᱫᱤ ᱵᱟᱢ ᱦᱮᱡ ᱫᱟᱲᱮᱭᱟᱜ ᱠᱷᱟᱱ ᱟᱢᱟᱜ ᱮᱠᱴᱤᱵᱷᱤᱴᱤ ᱚᱸᱰᱮ ᱦᱚᱸ ᱫᱚᱦᱚ᱾ ᱚᱸᱰᱮ ᱪᱷᱩᱴᱤ ᱦᱟᱛᱟᱣ ᱢᱮ, ᱵᱟᱝ ᱱᱤᱭᱟᱹ ᱦᱤᱞᱳᱜ ᱫᱚ ᱟᱞᱮᱭᱟᱜ ᱯᱷᱟᱹᱜᱩᱱ ᱵᱚᱸᱜᱟ ᱠᱟᱱᱟ, ᱱᱤᱭᱟᱹ ᱦᱤᱞᱳᱜ ᱪᱷᱩᱴᱤ ᱦᱟᱛᱟᱣ ᱢᱮ᱾ ᱚᱲᱟᱜ ᱨᱮ ᱟᱯᱮᱭᱟᱜ ᱡᱟᱦᱟᱸ ᱜᱮ ᱵᱚᱸᱜᱟ ᱵᱩᱨᱩ ᱢᱮᱱᱟᱜᱼᱟ, ᱚᱲᱟᱜ ᱨᱮ ᱵᱚᱸᱜᱟ ᱵᱩᱨᱩᱭ ᱢᱮ, ᱦᱟᱲᱟᱢ ᱦᱟᱯᱲᱟᱢ ᱠᱚ ᱮᱢᱟ ᱠᱚᱢᱮ, ᱦᱟᱺᱰᱤ ᱠᱚ ᱫᱚᱦᱚᱭ ᱯᱮ, ᱟᱨ ᱩᱢ ᱱᱟᱯᱲᱟ ᱠᱟᱛᱮ ᱡᱚᱢ ᱯᱮ, ᱧᱩᱭ ᱯᱮ, ᱨᱟᱹᱥᱠᱟᱹ ᱨᱮ ᱛᱟᱦᱮᱱ ᱯᱮ ᱤᱱᱟᱹ ᱦᱤᱞᱳᱜ᱾ ᱮᱱᱠᱷᱟᱱ ᱮᱠᱴᱤᱵᱷᱤᱴᱤᱥ ᱛᱮ ᱟᱢ ᱫᱚᱢ ᱵᱟᱧᱪᱟᱜᱼᱟ᱾ ᱟᱢ ᱦᱚᱲᱟᱜ ᱮᱰᱚᱯᱴ ᱠᱟᱛᱮ, ᱮᱠᱥᱮᱯᱴ ᱠᱟᱛᱮ ᱚᱱᱟᱢ ᱮᱠᱴᱤᱵᱷᱤᱴᱤᱭᱮᱜᱼᱟ ᱟᱨᱮᱢ ᱵᱟᱧᱪᱟᱣ ᱫᱚᱦᱚᱭᱮᱜᱼᱟ, ᱮᱱᱠᱷᱟᱱ ᱟᱢᱟᱜ ᱥᱚᱢᱟᱡᱽ ᱨᱮᱱᱟᱜ ᱪᱮᱫᱟᱜ ᱵᱟᱢ ᱵᱟᱧᱪᱟᱣᱮᱫᱼᱟ? ᱟᱫᱚ ᱪᱚᱞᱚ ᱠᱷᱮᱨ, ᱱᱚᱜᱼᱚ ᱱᱚᱣᱟ ᱡᱤᱱᱤᱥ ᱠᱚ ᱠᱟᱱᱟ, ᱟᱵᱚᱣᱟᱜ ᱫᱚ ᱟᱵᱚᱣᱟᱜ ᱠᱟᱱᱟ, ᱟᱨ ᱡᱟᱦᱟᱸ ᱟᱠᱚᱣᱟᱜ ᱥᱚᱢᱟᱡᱽ ᱨᱮᱱᱟᱜ ᱠᱟᱱᱟ, ᱦᱤᱱᱫᱩ ᱥᱚᱢᱟᱡᱽ ᱨᱮᱱᱟᱜ, ᱚᱱᱟ ᱫᱚ ᱦᱤᱱᱫᱩ ᱥᱚᱢᱟᱡᱽ ᱨᱮᱱᱟᱜ ᱠᱟᱱᱟ᱾ ᱟᱫᱚ ᱟᱹᱰᱤᱜᱟᱱ ᱯᱨᱚᱵᱞᱮᱢ ᱥᱮ ᱛᱟᱞᱟᱨᱮ ᱩᱲᱤᱥᱥᱟ ᱠᱚᱨᱮᱱ ᱠᱚᱲᱟ ᱜᱤᱫᱽᱨᱟᱹ ᱠᱚ ᱥᱟᱶ ᱜᱟᱞᱢᱟᱨᱟᱣ ᱦᱩᱭᱩᱜ ᱜᱮᱭᱟ, ᱤᱵᱷᱮᱱ ᱵᱮᱝᱜᱚᱞ, ᱜᱚᱴᱟ ᱜᱮ ᱵᱤᱦᱟᱨ, ᱵᱮᱝᱜᱚᱞ, ᱟᱥᱟᱢ, ᱩᱲᱤᱥᱥᱟ ᱨᱮᱱ ᱜᱤᱫᱽᱨᱟᱹ ᱥᱟᱶ ᱜᱟᱞᱢᱟᱨᱟᱣ ᱦᱩᱭᱩᱜ ᱜᱮᱭᱟ᱾ ᱟᱫᱚ ᱩᱱᱠᱩ ᱠᱚ ᱢᱮᱱᱟ, "ᱫᱟᱫᱟ, ᱟᱹᱰᱤ ᱡᱳᱨ ᱜᱮ ᱟᱵᱚ ᱵᱚᱱ ᱮᱰᱚᱯᱴ ᱟᱠᱟᱫᱼᱟ, ᱟᱹᱰᱤ ᱡᱳᱨ ᱜᱮᱵᱚᱱ ᱮᱠᱥᱮᱯᱴ ᱟᱠᱟᱫᱼᱟ, ᱪᱤᱠᱟ ᱵᱚᱱ ᱪᱷᱩᱰᱟᱹᱨᱚᱜᱼᱟ?" ᱟᱫᱚᱧ ᱢᱮᱱᱮᱜᱼᱟ, ᱥᱮᱫᱟᱭ ᱫᱚ ᱚᱱᱠᱟ ᱚᱯᱥᱮᱱ ᱵᱟᱭ ᱛᱟᱦᱮᱸᱜᱼᱟ ᱠᱤ ᱢᱟᱨᱮ ᱫᱟᱨᱮ ᱨᱮ, ᱢᱟᱱᱮ ᱡᱚᱡᱚ ᱫᱟᱨᱮ ᱨᱮ ᱦᱮᱲᱮᱢᱟᱜ ᱡᱚ ᱚᱪᱚ ᱨᱮᱱᱟᱜ ᱚᱯᱥᱮᱱ ᱵᱟᱭ ᱛᱟᱦᱮᱸᱜᱼᱟ᱾ ᱟᱫᱚ ᱵᱟᱹᱵᱩᱧ ᱢᱮᱱᱮᱫᱼᱟ, ᱱᱮᱛᱟᱨ ᱫᱚ ᱢᱟᱨᱮ ᱫᱟᱨᱮ ᱨᱮ, ᱢᱟᱱᱮ ᱡᱚᱡᱚ ᱫᱟᱨᱮ ᱨᱮᱦᱚᱸ ᱦᱮᱲᱮᱢᱟᱜ ᱮᱢ ᱡᱚ ᱚᱪᱚ ᱫᱟᱲᱮᱭᱟᱜᱼᱟ᱾ ᱟᱫᱚ ᱢᱮᱱᱟ, "ᱫᱟᱫᱟ, ᱪᱮᱫ ᱞᱮᱠᱟ?" ᱟᱫᱚ ᱢᱮᱛᱟᱭ ᱠᱟᱹᱱᱟᱹᱧ, ᱱᱮᱛᱟᱨ ᱫᱚᱠᱚ ᱠᱚᱞᱚᱢᱮᱜᱼᱟ᱾ ᱟᱫᱚ ᱚᱱᱟ ᱫᱚ ᱱᱟᱣᱟ ᱫᱟᱨᱮ ᱦᱚᱸᱠᱚ ᱠᱚᱞᱚᱢᱟ ᱟᱨ ᱢᱟᱨᱮ ᱫᱟᱨᱮ ᱦᱚᱸᱠᱚ ᱠᱚᱞᱚᱢᱟ᱾ ᱟᱢ ᱡᱩᱫᱤ ᱡᱚᱡᱚ ᱜᱮ ᱩᱞ ᱡᱚᱜ ᱠᱟᱱᱟ, ᱮᱱᱠᱷᱟᱱ ᱦᱮᱲᱮᱢ ᱰᱟᱹᱨ ᱨᱮᱱᱟᱝ ᱩᱞ ᱟᱹᱜᱩ ᱠᱟᱛᱮ ᱚᱸᱰᱮ ᱠᱚᱞᱚᱢ ᱠᱟᱛᱮ ᱚᱱᱟ ᱡᱤᱣᱤᱫ ᱢᱮ, ᱮᱱᱠᱷᱟᱱ ᱜᱮ ᱚᱸᱰᱮ ᱦᱮᱲᱮᱢ ᱡᱚᱜᱼᱟ᱾ ᱢᱤᱫᱴᱤᱡ ᱫᱟᱨᱮ ᱨᱮ 10ᱴᱤ ᱜᱚᱴᱟᱝ ᱩᱞ ᱡᱚᱜᱼᱟ᱾ ᱱᱚᱣᱟ ᱫᱚ ᱜᱩᱡᱽᱨᱟᱴ ᱨᱮᱱ ᱜᱟᱛᱮ ᱠᱚ ᱡᱚᱠᱷᱚᱱ ᱠᱚ ᱦᱮᱡ ᱞᱮᱱᱟ, ᱟᱹᱫᱤᱵᱟᱹᱥᱤ ᱠᱚ ᱚᱸᱰᱮ ᱠᱚ ᱪᱟᱥᱵᱟᱥ ᱟᱠᱚ, ᱟᱫᱚ ᱩᱱᱠᱩ ᱠᱚ ᱞᱟᱹᱭᱮᱜᱼᱟ, "सुकुमार जी, एक पेड़ में आप पाँच-छह प्रकार या 10 प्रकार का आम खा सकते हैं, एक ही पेड़ से। पेड़ एक रहेगा, लेकिन आप अलग-अलग फल होगा, खा सकते हैं।" ᱮᱱᱠᱷᱟᱱ ᱱᱚᱣᱟ ᱡᱤᱱᱤᱥ ᱤᱧ ᱩᱭᱦᱟᱹᱨ ᱠᱮᱜᱼᱟ ᱠᱤ ᱡᱟᱦᱟᱸᱭ ᱜᱮ ᱢᱟᱨᱮ ᱦᱚᱲ ᱠᱟᱱᱟᱭ, ᱭᱟ ᱡᱩᱫᱤ ᱟᱵᱚᱣᱟᱜ ᱥᱟᱢᱟᱡᱤᱠ ᱟᱨ ᱥᱟᱢᱵᱤᱫᱷᱟᱱᱤᱠ ᱵᱟᱭ ᱮᱠᱥᱮᱯᱴ ᱮᱜᱼᱟ, ᱮᱱᱠᱷᱟᱱ ᱚᱴᱳᱢᱮᱴᱤᱠᱞᱤ ᱩᱱᱤ ᱥᱟᱶ ᱫᱩᱲᱩᱵ ᱢᱮ, ᱩᱱᱤ ᱥᱟᱶ ᱜᱟᱞᱢᱟᱨᱟᱜ ᱢᱮ᱾ ᱪᱮᱫᱟᱜ ᱵᱟᱭ ᱮᱠᱥᱮᱯᱴᱟ? ᱨᱤᱡᱮᱱ, ᱵᱤᱦᱟᱭᱤᱱᱰ ᱫᱟ ᱨᱤᱡᱮᱱ ᱚᱱᱟ ᱯᱟᱸᱡᱮ ᱦᱩᱭᱩᱜᱼᱟ᱾ ᱮᱱᱠᱷᱟᱱ ᱚᱴᱳᱢᱮᱴᱤᱠᱞᱤ ᱡᱟᱦᱟᱸ ᱛᱤᱥ ᱜᱮ ᱩᱱᱤ ᱦᱚᱲᱮ ᱴᱷᱤᱠᱟᱹᱭᱟ, ᱤᱱᱟᱹ ᱦᱤᱞᱳᱜ ᱜᱮ ᱩᱱᱤ ᱮᱠᱥᱮᱯᱴᱟᱭ᱾ ᱟᱨ ᱡᱟᱦᱟᱸ ᱦᱤᱞᱳᱜ ᱮᱠᱥᱮᱯᱴ ᱠᱮᱫ ᱠᱷᱟᱱ, ᱮᱰᱚᱯᱴ ᱠᱮᱜᱼᱟ, ᱮᱰᱚᱯᱴ ᱠᱮᱫ ᱠᱷᱟᱱ ᱯᱷᱤᱨ ᱚᱱᱟ ᱟᱡ ᱤᱢᱯᱞᱤᱢᱮᱱᱴᱮᱥᱚᱱ᱾ ᱱᱤᱛᱚᱜᱟᱜ ᱥᱚᱢᱟᱡᱽ ᱫᱚ ᱱᱚᱣᱟ ᱜᱮ ᱯᱨᱚᱵᱞᱮᱢ ᱦᱩᱭᱩᱜᱼᱟ᱾ ᱵᱟᱯᱮ ᱥᱮᱭᱟᱨᱮᱜᱼᱟ, ᱥᱮᱭᱟᱨ ᱧᱚᱜ ᱯᱮ, ᱛᱟᱠᱤ ᱟᱨᱚ ᱦᱚᱲ ᱠᱚᱠᱚ ᱵᱟᱲᱟᱭ ᱧᱚᱜᱟ, ᱩᱱᱠᱩ ᱦᱚᱸᱠᱚ ᱧᱮᱞᱟ ᱟᱯᱮ ᱡᱟᱦᱟᱸ ᱞᱮᱠᱟ ᱯᱮ ᱧᱮᱞᱮᱜᱼᱟ᱾ ᱟᱨ ᱡᱩᱫᱤ ᱡᱟᱦᱟᱱᱟᱜ ᱠᱚᱢᱮᱱᱴ ᱨᱮ ᱠᱟᱛᱷᱟ ᱢᱮᱱᱟᱜᱼᱟ, ᱟᱯᱮ ᱯᱮ ᱠᱚᱢᱮᱱᱴ ᱠᱟᱛᱮ ᱯᱮ ᱞᱟᱹᱭ ᱫᱟᱲᱮᱭᱟᱜᱼᱟ, ᱠᱚᱥᱪᱮᱱᱥ ᱡᱩᱫᱤ ᱢᱮᱱᱟᱜᱼᱟ, ᱚᱱᱟ ᱦᱚᱸᱯᱮ ᱞᱟᱹᱭ ᱫᱟᱲᱮᱭᱟᱜᱼᱟ᱾ ᱟᱯᱮ ᱥᱟᱶᱛᱮ ᱢᱤᱱᱟᱹᱧᱟ ᱱᱤᱛᱚᱜ 20 ᱟᱨ ᱟᱫᱷᱟ ᱜᱷᱚᱱᱴᱟ ᱟᱯᱮ ᱥᱟᱶᱛᱮ ᱢᱤᱱᱟᱹᱧᱟ᱾ ᱟᱫᱚ ᱡᱟᱦᱟᱸ ᱜᱮ ᱡᱩᱫᱤ ᱟᱯᱮᱭᱟᱜ ᱠᱩᱠᱞᱤ ᱠᱚ ᱢᱮᱱᱟᱜᱼᱟ, ᱠᱟᱛᱷᱟ ᱠᱚ ᱢᱮᱱᱟᱜ ᱠᱷᱟᱱ ᱟᱯᱮ ᱯᱮ ᱫᱚᱦᱚ ᱫᱟᱲᱮᱭᱟᱜᱼᱟ᱾ ᱟᱹᱰᱤ ᱥᱚᱠᱛᱚ ᱩᱫᱽᱜᱟᱹᱨ ᱠᱟᱱᱟ, ᱦᱚᱞᱟ ᱢᱟᱦᱫᱮᱨ ᱜᱮ ᱫᱟᱜ ᱟᱠᱟᱫ ᱟᱭ ᱛᱚ, ᱚᱱᱟ ᱠᱷᱟᱹᱛᱤᱨ ᱛᱮ ᱥᱟᱱᱟᱢ ᱠᱚᱴᱷᱮᱱ ᱟᱹᱞᱤᱧᱟᱜ ᱱᱮᱦᱚᱨ ᱢᱮᱱᱟᱜᱼᱟ, ᱡᱩᱫᱤ ᱡᱟᱦᱟᱸᱭᱟᱜ ᱠᱚᱥᱪᱮᱱ ᱢᱮᱱᱟᱜᱼᱟ, ᱟᱯᱮ ᱠᱚᱢᱮᱱᱴ ᱨᱮᱯᱮ ᱰᱟᱞᱟᱣ ᱫᱟᱲᱮᱭᱟᱜᱼᱟ, ᱟᱯᱮᱭᱟᱜ ᱠᱚᱥᱪᱮᱱ ᱨᱮᱱᱟᱜ ᱤᱧ ᱡᱟᱣᱟᱵ ᱤᱧ ᱮᱢᱟ᱾ ᱟᱨ ᱥᱚᱢᱟᱡᱽ ᱨᱮ ᱱᱤᱛᱚᱜ ᱫᱚ ᱪᱷᱩᱴᱟᱹᱣ ᱦᱩᱭᱩᱜᱼᱟ, ᱴᱷᱤᱠ ᱜᱮᱭᱟ? ᱡᱟᱦᱟᱸ ᱨᱮᱜᱮ ᱢᱮᱱᱟᱜ ᱯᱮᱭᱟ, ᱫᱤᱥᱚᱢ ᱠᱷᱚᱱ ᱥᱟᱦᱟ ᱨᱮᱦᱚᱸ ᱢᱮᱱᱟᱜ ᱯᱮ ᱠᱷᱟᱱ, ᱵᱤᱦᱟᱨ, ᱵᱮᱝᱜᱚᱞ, ᱟᱥᱟᱢ, ᱩᱲᱤᱥᱥᱟ ᱨᱮᱱ, ᱱᱚᱣᱟ ᱵᱷᱟᱨᱚᱛ ᱫᱤᱥᱚᱢ ᱨᱮᱱ ᱠᱟᱱᱟ ᱯᱮ, ᱟᱨ ᱡᱩᱫᱤ ᱵᱟᱦᱨᱮ ᱫᱤᱥᱚᱢ ᱨᱮᱱ ᱠᱟᱱᱟ ᱯᱮ ᱥᱟᱱᱛᱟᱲ ᱠᱚ, ᱮᱱᱠᱷᱟᱱ ᱤᱧ ᱢᱤᱫᱴᱤᱡ ᱡᱤᱱᱤᱥ ᱤᱧᱟᱹᱜ ᱤᱧ ᱞᱟᱹᱭ ᱟᱯᱮ ᱠᱟᱱᱟ᱾ ᱭᱟ ᱡᱟᱦᱟᱸᱭ ᱠᱚᱯᱮ ᱠᱚᱱᱵᱷᱟᱨᱴ ᱟᱠᱟᱱᱟ, ᱤᱥᱟᱭ ᱨᱮᱯᱮ ᱪᱟᱞᱟᱣ ᱟᱠᱟᱱᱟ, ᱪᱮ ᱟᱨᱦᱚᱸ ᱢᱩᱥᱞᱤᱢ ᱨᱮᱯᱮ ᱪᱟᱞᱟᱣ ᱟᱠᱟᱱᱟ, ᱪᱮ ᱵᱟᱝ ᱦᱤᱱᱫᱩ ᱨᱮᱯᱮ ᱡᱟᱦᱟᱸᱭ ᱠᱚᱯᱮ ᱪᱟᱞᱟᱣ ᱟᱠᱟᱱᱟ, ᱪᱮ ᱟᱨᱚ ᱡᱟᱦᱟᱸᱭ ᱮᱴᱟᱜ ᱥᱟᱢᱟᱡᱤᱠ ᱡᱟᱦᱟᱸ ᱵᱤᱪᱟᱹᱨ ᱫᱷᱟᱨᱟ ᱠᱟᱱᱟ, ᱥᱟᱱᱛᱟᱲ ᱥᱚᱢᱟᱡᱽ ᱨᱮᱱᱟᱜ ᱡᱟᱦᱟᱸ ᱵᱮᱵᱚᱥᱛᱷᱟ ᱠᱟᱱᱟ, ᱡᱩᱫᱤ ᱚᱱᱟ ᱵᱮᱵᱚᱥᱛᱷᱟ ᱠᱷᱚᱱ ᱯᱮ ᱥᱟᱦᱟ ᱟᱠᱟᱱᱟ, ᱢᱟᱹᱡᱷᱤ ᱟᱹᱨᱤ ᱠᱷᱚᱱ ᱯᱮ ᱥᱟᱦᱟ ᱟᱠᱟᱱᱟ, ᱭᱟ ᱢᱟᱹᱡᱷᱤ ᱟᱹᱨᱤ ᱡᱟᱦᱟᱸᱭ ᱠᱚ ᱵᱟᱯᱮ ᱵᱟᱲᱟᱭᱟ, ᱩᱱᱠᱩ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱵᱚ ᱱᱤᱛᱚᱜ ᱵᱮᱝᱜᱚᱞ ᱯᱟᱥᱴᱟ ᱥᱮᱫ ᱠᱷᱚᱱ ᱠᱞᱟᱥ ᱪᱟᱞᱟᱜ ᱠᱟᱱᱟ, ᱥᱤᱠᱷᱱᱟᱹᱛ ᱯᱟᱥᱱᱟᱣ ᱠᱚ ᱪᱷᱩᱴᱟᱹᱣ ᱟᱠᱟᱱᱟ, ᱛᱤᱞᱠᱟᱹ ᱦᱩᱞ ᱞᱤᱰᱟᱨᱥ ᱨᱮᱱ ᱩᱱᱠᱩ ᱦᱚᱸ ᱢᱤᱫᱴᱤᱡ ᱣᱤᱝ ᱠᱟᱱᱟ ᱠᱚ᱾ ᱟᱫᱚ ᱱᱚᱰᱮ ᱦᱚᱸ ᱤᱵᱷᱮᱱ ᱚᱱᱞᱟᱭᱤᱱ ᱠᱚ ᱪᱟᱞᱟᱜ ᱠᱟᱱᱟ, ᱤᱵᱷᱮᱱ ᱯᱟᱨᱥᱚᱱᱟᱞᱤ ᱟᱹᱞᱤᱧ ᱥᱟᱶ ᱯᱮ ᱜᱟᱞᱢᱟᱨᱟᱣ ᱫᱟᱲᱮᱭᱟᱜᱼᱟ᱾ ᱟᱹᱞᱤᱧᱟᱜ ᱡᱟᱦᱟᱸ ᱣᱟᱴᱥᱮᱯ ᱱᱟᱢᱵᱟᱨ ᱠᱟᱱᱟ 9031092112᱾ ᱟᱫᱚ ᱞᱤᱧ ᱞᱟᱹᱭ ᱟᱵᱚᱱ ᱠᱟᱱᱟ, ᱡᱟᱦᱟᱸ ᱨᱮᱜᱮ ᱢᱮᱱᱟᱜ ᱯᱮᱭᱟ, ᱡᱩᱫᱤ ᱯᱮ ᱤᱥᱟᱹᱭ ᱨᱮᱯᱮ ᱪᱟᱞᱟᱣ ᱟᱠᱟᱱᱟ, ᱦᱤᱱᱫᱩ ᱨᱮ ᱟᱞᱟᱜᱽ ᱛᱮᱯᱮ ᱪᱟᱞᱟᱣ ᱟᱠᱟᱱᱟ, ᱡᱩᱫᱤ ᱟᱨᱦᱚᱸ ᱡᱟᱦᱟᱱᱟᱜ ᱠᱚᱨᱮ ᱜᱮᱯᱮ ᱪᱟᱞᱟᱣ ᱟᱠᱟᱱᱟ, ᱤᱵᱷᱮᱱ ᱢᱩᱥᱞᱤᱢ ᱨᱮᱯᱮ ᱪᱟᱞᱟᱣ ᱟᱠᱟᱱᱟ, ᱟᱫᱚ ᱡᱚᱛᱚ ᱦᱚᱲ ᱴᱷᱮᱱ ᱜᱮ ᱟᱹᱞᱤᱧᱟᱜ ᱱᱮᱦᱚᱨ ᱢᱮᱱᱟᱜᱼᱟ, ᱡᱟᱦᱟᱸ ᱟᱵᱚᱣᱟᱜ ᱥᱟᱢᱟᱡᱤᱠ ᱵᱮᱵᱚᱥᱛᱷᱟ ᱢᱮᱱᱟᱜᱼᱟ, ᱚᱱᱟ ᱥᱚᱨᱵᱚᱥᱨᱮᱥᱴᱷ, ᱢᱟᱱᱮ ᱡᱮᱛᱮ ᱠᱷᱚᱱ ᱥᱨᱮᱥᱴᱷ ᱜᱮᱭᱟ᱾ ᱢᱟᱱᱟᱜ ᱠᱟᱹᱱᱟᱹᱧ, ᱚᱱᱟᱨᱮ ᱠᱤᱪᱷᱩᱜᱟᱱ ᱠᱩᱨᱤᱛᱤ ᱛᱟᱦᱮᱸᱜᱼᱟ, ᱛᱚ ᱚᱱᱟ ᱠᱩᱨᱤᱛᱤ ᱠᱷᱟᱹᱛᱤᱨ ᱟᱹᱰᱤ ᱦᱚᱲ ᱫᱚᱠᱚ ᱵᱟᱹᱜᱤᱭᱟᱫᱟ᱾ ᱟᱫᱚ ᱚᱱᱟ ᱠᱩᱨᱤᱛᱤ ᱫᱚ ᱪᱮᱫ ᱮᱴᱟᱜ ᱦᱚᱲᱮ ᱪᱟᱵᱟᱭᱟ? ᱟᱢ ᱡᱮ ᱮᱴᱟᱜ ᱥᱚᱢᱟᱡᱽ ᱨᱮᱢ ᱪᱟᱞᱟᱜ ᱠᱟᱱᱟ, ᱚᱸᱰᱮ ᱦᱚᱸ ᱛᱚ ᱠᱩᱨᱤᱛᱤ ᱢᱮᱱᱠᱷᱟᱱ ᱚᱱᱟ ᱫᱚ ᱚᱠᱚᱭ ᱪᱟᱵᱟᱭᱟ? ᱚᱱᱟ ᱥᱚᱢᱟᱡᱽ ᱨᱮᱱ ᱦᱚᱲ ᱠᱚ ᱥᱮ᱾ ᱮᱱᱠᱷᱟᱱ ᱟᱵᱚ ᱥᱟᱱᱛᱟᱲ ᱥᱚᱢᱟᱡᱽ ᱨᱮᱦᱚᱸ ᱡᱩᱫᱤ ᱚᱱᱠᱟᱱᱟᱜ ᱵᱟᱹᱲᱤᱡ ᱡᱤᱱᱤᱥ ᱛᱟᱦᱮᱸᱜᱼᱟ, ᱮᱱᱠᱷᱟᱱ ᱚᱱᱟ ᱫᱚ ᱚᱠᱚᱭ ᱚᱱᱟ ᱵᱮᱥ ᱨᱮᱱᱟᱜ ᱠᱟᱹᱢᱤ ᱫᱚ ᱛᱟᱦᱮᱸᱜᱼᱟ? ᱛᱮᱦᱮᱧ ᱡᱟᱦᱟᱱᱟᱜ ᱜᱮ ᱡᱩᱫᱤ ᱵᱟᱹᱲᱤᱡ ᱦᱩᱭᱩᱜ ᱠᱟᱱᱟ, ᱮᱱᱠᱷᱟᱱ ᱚᱱᱟ ᱫᱚ ᱥᱟᱱᱛᱟᱲ ᱥᱚᱢᱟᱡᱽ ᱨᱮ ᱢᱟᱱᱞᱮ ᱡᱟᱦᱟᱱᱟᱜ ᱜᱮ ᱵᱟᱹᱲᱤᱡ ᱦᱩᱭᱩᱜ ᱠᱟᱱᱟ, ᱚᱠᱚᱭ ᱥᱟᱦᱟᱭᱟ? ᱚᱠᱚᱭ ᱨᱚᱲᱟ ᱚᱱᱟ ᱞᱟᱹᱜᱤᱫ? ᱟᱵᱚ ᱡᱩᱫᱤ ᱵᱟᱝᱟ ᱤᱧ ᱟᱹᱲᱤᱥ ᱮᱱᱟ, ᱦᱳᱭ, ᱢᱟᱹᱡᱷᱤ ᱢᱚᱬᱮ ᱦᱚᱲ ᱤᱧᱟᱹᱜ ᱠᱟᱛᱷᱟ ᱵᱟᱠᱚ ᱟᱸᱡᱚᱢᱮᱜᱼᱟ, ᱮᱱᱠᱷᱟᱱ ᱤᱧ ᱫᱚ ᱮᱴᱟᱜ ᱫᱷᱚᱨᱚᱢ ᱛᱤᱧ ᱪᱟᱞᱟᱜᱼᱟ᱾ ᱱᱚᱣᱟ ᱫᱚ ᱠᱳᱱᱳ ᱥᱚᱞᱩᱥᱚᱱ ᱠᱟᱱᱟ? ᱱᱚᱣᱟ ᱫᱚ ᱥᱚᱞᱩᱥᱚᱱ ᱠᱟᱱᱟ ᱥᱮ? ᱱᱚᱣᱟ ᱫᱚ ᱥᱚᱞᱩᱥᱚᱱ ᱫᱚ ᱵᱟᱝ ᱠᱟᱱᱟ᱾ ᱚᱱᱟ ᱚᱠᱟ ᱞᱮᱠᱟᱛᱮ ᱵᱮᱥᱚᱜᱼᱟ, ᱚᱱᱟ ᱫᱟᱨᱮ ᱡᱟᱦᱟᱸ ᱵᱚᱱ ᱨᱮᱦᱮᱫ ᱟᱠᱟᱜᱼᱟ, ᱚᱱᱟ ᱫᱟᱨᱮ ᱚᱠᱟ ᱞᱮᱠᱟᱛᱮ ᱡᱤᱣᱤᱫ ᱵᱚᱱ ᱫᱚᱦᱚ ᱠᱟᱜᱼᱟ, ᱪᱤᱨᱚᱠᱟᱞ ᱚᱱᱟ ᱡᱚ ᱟᱠᱟᱭ ᱛᱟᱦᱮᱱᱟ, ᱚᱱᱟ ᱡᱚ ᱦᱚᱲ ᱵᱚᱱ ᱡᱚᱢ ᱟᱠᱟᱭ ᱵᱚᱱ ᱛᱟᱦᱮᱱᱟ᱾ ᱚᱱᱠᱟ ᱥᱟᱱᱛᱟᱲ ᱥᱚᱢᱟᱡᱽ ᱪᱤᱠᱟᱹᱛᱮ ᱵᱟᱧᱪᱟᱜᱼᱟ? ᱛᱮᱦᱮᱧ ᱱᱚᱣᱟ ᱤᱫᱤ ᱠᱟᱛᱮ ᱦᱚᱸ, ᱪᱮᱫᱟᱜ ᱠᱤ ᱥᱟᱱᱛᱟᱲ ᱥᱚᱢᱟᱡᱽ ᱤᱫᱤ ᱠᱟᱛᱮ ᱦᱚᱲᱟᱜ ᱡᱟᱱᱠᱟᱨᱤ ᱜᱮ ᱵᱟᱹᱱᱩᱜᱼᱟ᱾ ᱡᱟᱦᱟᱸᱭ ᱥᱟᱱᱛᱟᱲ ᱥᱚᱢᱟᱡᱽ ᱨᱤᱱᱤᱡ ᱦᱚᱲ ᱠᱟᱱᱟ, ᱩᱱᱤ ᱦᱚᱸ ᱢᱟᱹᱡᱷᱤ ᱟᱹᱨᱤ, ᱯᱟᱨᱜᱟᱱᱟ ᱟᱹᱨᱤ, ᱠᱤᱵᱟᱝ ᱟᱨᱦᱚᱸ ᱵᱮᱵᱚᱥᱛᱷᱟ ᱨᱮᱱᱟᱝ ᱟᱹᱨᱤ ᱟᱹᱰᱤ ᱠᱚᱢᱮ ᱵᱟᱰᱟᱭ ᱠᱟᱱᱟ᱾ ᱠᱟᱨᱚᱱ ᱫᱚ ᱩᱱᱤ ᱜᱤᱫᱽᱨᱟᱹ ᱠᱚ ᱵᱟᱠᱚ ᱵᱟᱰᱟᱭ ᱠᱟᱱᱟ᱾ ᱡᱟᱦᱟᱸᱭ ᱠᱚ ᱦᱳᱥᱴᱮᱞ ᱠᱚᱨᱮ ᱢᱮᱱᱟᱜ ᱠᱚᱣᱟ, ᱡᱟᱦᱟᱸᱭ ᱠᱚ ᱠᱣᱟᱴᱟᱨ ᱠᱚᱨᱮ ᱢᱮᱱᱟᱜ ᱠᱚᱣᱟ, ᱡᱟᱦᱟᱸᱭ ᱠᱚ ᱟᱨᱦᱚᱸ ᱚᱲᱟᱜ ᱠᱷᱚᱱ ᱵᱟᱹᱜᱤ ᱠᱟᱛᱮ ᱥᱟᱦᱟᱨ ᱨᱮ ᱢᱮᱱᱟᱜ ᱠᱚᱣᱟ, ᱡᱟᱦᱟᱸᱭ ᱵᱚᱸᱜᱟ ᱵᱩᱨᱩ ᱵᱟᱝ ᱠᱚ ᱧᱮᱞ ᱫᱟᱲᱮᱭᱟᱜ ᱠᱟᱱᱟ, ᱩᱱᱠᱩ ᱠᱚᱫᱚ ᱪᱮᱫ ᱠᱚ ᱪᱤᱠᱟᱹᱭᱟ? ᱱᱩᱠᱩ ᱠᱚᱦᱚᱸ ᱛᱚ ᱵᱟᱰᱟᱭ ᱫᱚᱨᱠᱟᱨᱚᱜ ᱠᱟᱱᱟ᱾ ᱫᱩᱱᱤᱭᱟᱹ ᱨᱮ ᱦᱚᱲ ᱰᱤᱡᱤᱴᱟᱞᱟᱭᱤᱡᱚᱜ ᱠᱟᱱᱟ ᱠᱚ, ᱮᱱᱠᱷᱟᱱ ᱟᱵᱚᱣᱟᱜ ᱪᱮᱫᱟᱜ ᱰᱤᱡᱤᱴᱟᱞᱟᱭᱤᱡ ᱵᱟᱭ ᱦᱩᱭᱩᱜ ᱠᱟᱱᱟ? ᱪᱮᱫᱟᱜ ᱟᱹᱞᱤᱧ ᱢᱤᱫ ᱵᱟᱨ ᱦᱚᱲ ᱜᱮᱞᱮ ᱨᱚᱲ ᱟᱠᱟᱭ ᱞᱮ ᱛᱟᱦᱮᱱᱟ? ᱭᱟᱨ, ᱡᱟᱦᱟᱸᱭ ᱜᱮ ᱢᱮᱱᱟᱜ ᱯᱮ, ᱟᱯᱮ ᱵᱮᱝᱠ ᱨᱮᱯᱮ ᱠᱟᱹᱢᱤ ᱠᱟᱱ, ᱨᱮᱞᱣᱮ ᱨᱮ ᱮᱢᱯᱞᱚᱭ ᱠᱟᱱ ᱯᱮ, ᱡᱟᱦᱟᱱᱤᱡ ᱨᱤᱱᱤᱡ ᱜᱮ, ᱟᱯᱮ ᱦᱚᱸᱛᱚ ᱥᱟᱢᱟᱡᱤᱠ ᱵᱮᱵᱚᱥᱛᱷᱟ ᱨᱤᱱ ᱦᱚᱲ ᱠᱟᱱ ᱜᱮᱭᱟ ᱯᱮ᱾ ᱠᱷᱟᱱ ᱛᱮᱦᱮᱧ ᱚᱱᱟ ᱥᱚᱢᱟᱡᱽ ᱞᱟᱹᱜᱤᱫ ᱪᱮᱫᱟᱜ ᱢᱤᱫ ᱵᱟᱨ ᱠᱟᱛᱷᱟ ᱵᱟᱯᱮ ᱨᱚᱲᱟ ᱤᱭᱩᱴᱤᱭᱩᱵ ᱨᱮ, ᱯᱷᱮᱥᱵᱩᱠ ᱨᱮ? ᱨᱳᱥᱴᱟᱨ ᱯᱮ ᱵᱮᱱᱟᱜ ᱠᱟᱱᱟ, ᱟᱹᱰᱤ ᱱᱟᱯᱟᱭ ᱠᱟᱱᱟ᱾ ᱯᱷᱤᱞᱢ ᱮᱠᱴᱚᱨ ᱯᱮ ᱵᱮᱱᱟᱜ ᱠᱟᱱᱟ, ᱟᱹᱰᱤ ᱱᱟᱯᱟᱭ ᱠᱟᱱᱟ᱾ ᱠᱤᱪᱷᱩ ᱜᱟᱱ ᱫᱚ ᱢᱳᱴᱤᱵᱷᱮᱥᱚᱱᱟᱞ ᱦᱚᱲ ᱦᱚᱸ ᱵᱮᱱᱟᱜ ᱯᱮ, ᱠᱤᱪᱷᱩ ᱜᱟᱱ ᱫᱚ ᱥᱳᱥᱟᱞ ᱮᱠᱴᱤᱵᱷᱤᱥᱴ ᱦᱚᱸ ᱵᱮᱱᱟᱜ ᱯᱮ, ᱠᱤᱪᱷᱩ ᱜᱟᱱ ᱫᱚ ᱥᱚᱢᱟᱡᱽ ᱨᱮᱱᱟᱜ ᱠᱟᱛᱷᱟ ᱯᱷᱮᱥᱵᱩᱠ, ᱤᱭᱩᱴᱤᱭᱩᱵ ᱨᱮᱦᱚᱸ ᱨᱚᱲ ᱟᱠᱟᱭ ᱯᱮ᱾ ᱪᱮᱫᱟᱜ ᱠᱤ ᱟᱹᱰᱤ ᱠᱚᱢ ᱤᱧ ᱦᱚᱲᱤᱧ ᱧᱮᱞᱮᱫ ᱠᱚᱣᱟ ᱡᱟᱦᱟᱸᱭ ᱥᱚᱢᱟᱡᱽ ᱨᱮ, ᱤᱭᱩᱴᱤᱭᱩᱵ ᱨᱮ ᱪᱮ ᱮᱢᱟᱱ ᱛᱮᱢᱟᱱ ᱥᱳᱥᱟᱞ ᱢᱤᱰᱤᱭᱟ ᱨᱮ ᱥᱚᱢᱟᱡᱽ ᱤᱫᱤ ᱠᱟᱛᱮ, ᱢᱟᱱᱮ ᱥᱚᱢᱟᱡᱽ ᱚᱠᱟ ᱞᱮᱠᱟᱛᱮ ᱠᱮᱴᱮᱡᱚᱜᱼᱟ, ᱢᱟᱹᱡᱷᱤ ᱯᱟᱨᱜᱟᱱᱟ ᱟᱹᱨᱤ ᱚᱠᱟ ᱞᱮᱠᱟᱛᱮ ᱠᱮᱴᱮᱡᱚᱜᱼᱟ, ᱚᱱᱟ ᱨᱮ ᱰᱤᱢᱮᱨᱤᱴ ᱵᱟᱢ ᱧᱮᱞᱮᱫᱼᱟ, ᱚᱱᱟ ᱢᱮᱨᱤᱴ ᱪᱤᱠᱟ ᱵᱮᱱᱟᱣ ᱦᱩᱭᱩᱜᱼᱟ, ᱚᱱᱟ ᱞᱟᱹᱜᱤᱫ ᱩᱭᱦᱟᱹᱨ ᱦᱩᱭᱩᱜᱼᱟ᱾ ᱢᱟᱹᱡᱷᱤ ᱯᱟᱨᱜᱟᱱᱟ ᱵᱚᱫᱚᱞ ᱠᱟᱛᱮ ᱟᱢ ᱢᱟᱱ ᱞᱤᱭᱟ ᱟᱨᱦᱚᱸ ᱮᱴᱟᱜ ᱢᱟᱹᱡᱷᱤ ᱯᱟᱨᱜᱟᱱᱟ ᱢᱟᱱᱮ ᱩᱱᱠᱩᱢ ᱵᱮᱱᱟᱣ ᱠᱮᱫ ᱠᱚᱣᱟ, ᱪᱮᱫᱟᱜ ᱮᱱᱠᱷᱟᱱ ᱢᱟᱹᱡᱷᱤ ᱯᱟᱨᱜᱟᱱᱟ ᱜᱮᱢ ᱵᱮᱱᱟᱣ ᱠᱚᱣᱟ? ᱛᱷᱚᱛᱞᱚ ᱢᱚᱛᱞᱚ ᱵᱮᱱᱟᱣ ᱠᱚᱢᱮ, ᱛᱷᱚᱛᱞᱚ ᱢᱚᱛᱞᱚ ᱵᱮᱵᱚᱥᱛᱷᱟ᱾ ᱢᱟᱹᱡᱷᱤ ᱯᱟᱨᱜᱟᱱᱟ ᱵᱮᱵᱚᱥᱛᱷᱟ ᱫᱚ ᱪᱮᱫᱟᱜ ᱮᱢ ᱢᱮᱱᱟ? ᱡᱮ ᱢᱟᱹᱡᱷᱤ ᱯᱟᱨᱜᱟᱱᱟ ᱵᱮᱵᱚᱥᱛᱷᱟ ᱜᱮ ᱠᱷᱟᱨᱟᱯᱟ, ᱮᱱᱠᱷᱟᱱ ᱯᱷᱤᱨ ᱛᱷᱚᱛᱞᱚ ᱢᱚᱛᱞᱚ ᱵᱮᱵᱚᱥᱛᱷᱟ ᱵᱮᱱᱟᱣ ᱢᱮ, ᱟᱨᱚ ᱮᱴᱟᱜ ᱵᱮᱵᱚᱥᱛᱷᱟ ᱵᱮᱱᱟᱣ ᱢᱮ᱾ ᱮᱱᱠᱷᱟᱱ ᱱᱚᱝᱠᱟ ᱜᱮ ᱡᱩᱫᱤ ᱱᱚᱰᱮ ᱠᱷᱚᱱᱮᱢ ᱵᱮᱱᱟᱣ ᱟᱹᱜᱩ ᱟᱠᱟᱱ ᱠᱷᱟᱱ, ᱥᱮᱫᱟᱭ ᱦᱟᱲᱟᱢ ᱠᱚᱠᱚ ᱢᱮᱱ ᱟᱠᱟᱫᱼᱟ, ᱥᱟᱱᱛᱟᱲ ᱥᱚᱢᱟᱡᱽ ᱠᱷᱚᱱ ᱜᱮ ᱱᱩᱱᱟᱹᱜ ᱜᱟᱱ ᱥᱚᱢᱟᱡᱽ ᱫᱚ ᱵᱤᱨᱫᱟᱹᱞ ᱟᱠᱟᱱᱟ᱾ ᱡᱟᱦᱟᱸᱭ ᱥᱟᱱᱛᱟᱲ ᱥᱚᱢᱟᱡᱽ ᱨᱮᱱᱟᱜ ᱟᱹᱨᱤᱪᱟᱹᱞᱤ, ᱵᱤᱫᱷᱤ ᱵᱤᱫᱷᱟᱱ, ᱵᱤᱱᱛᱤ ᱵᱟᱭ ᱠᱩᱥᱤᱭᱟᱫᱟ, ᱩᱱᱤ ᱫᱚᱵᱚᱱ ᱵᱟᱹᱜᱤ ᱠᱮᱜᱼᱟ ᱟᱡ ᱛᱮᱜᱮ᱾ ᱚᱠᱚᱭ ᱫᱚᱠᱚ ᱱᱤᱢ ᱰᱷᱟᱹᱨᱣᱟᱹᱜ ᱠᱮᱫ ᱠᱚᱣᱟ, ᱚᱠᱚᱭ ᱫᱚᱠᱚ ᱮᱠᱟᱜᱩᱨᱤᱭᱟᱹ ᱠᱮᱫ ᱠᱚᱣᱟ, ᱚᱠᱚᱭ ᱠᱚᱫᱚ ᱠᱚ ᱟᱫ ᱪᱟᱞᱟᱣ ᱮᱱᱟ᱾ ᱟᱨ ᱱᱚᱝᱠᱟ ᱠᱟᱛᱮ ᱜᱮ ᱟᱹᱰᱤ ᱜᱟᱱ ᱥᱚᱢᱟᱡᱽ ᱥᱟᱶᱛᱟ ᱵᱮᱱᱟᱣ ᱟᱠᱟᱱᱟ ᱫᱷᱟᱹᱨᱛᱤ ᱯᱩᱨᱤ ᱨᱮ, ᱯᱤᱞᱪᱩ ᱦᱟᱲᱟᱢ ᱯᱤᱞᱪᱩ ᱵᱩᱰᱷᱤ ᱦᱚᱯᱚᱱ ᱜᱚᱱ ᱜᱟᱰᱟ ᱠᱷᱚᱱ ᱱᱚᱝᱠᱟ ᱠᱟᱛᱮ ᱜᱮ ᱦᱟᱹᱴᱤᱧ ᱟᱠᱟᱱᱟ᱾ ᱫᱷᱟᱹᱨᱛᱤ ᱨᱮ ᱟᱞᱟᱜᱽ ᱛᱮ ᱛᱷᱚᱲᱤ ᱢᱟᱹᱱᱢᱤ ᱠᱚ ᱡᱚᱱᱢᱚ ᱟᱠᱟᱱᱟ᱾ ᱡᱟᱦᱟᱸ ᱞᱮᱠᱟ ᱥᱟᱶᱛᱟ ᱥᱚᱢᱟᱡᱽ ᱨᱮᱵᱚᱱ ᱠᱟᱛᱷᱟᱭᱟ, ᱟᱵᱚᱣᱟᱜ ᱱᱟᱜᱟᱢ ᱨᱮᱵᱚᱱ ᱠᱟᱛᱷᱟᱭᱟ, ᱱᱚᱝᱠᱟ ᱜᱮᱛᱚ᱾ ᱪᱚᱞᱚ, ᱯᱷᱮᱥᱵᱩᱠ ᱨᱮ ᱥᱮᱭᱟᱨ ᱞᱟᱹᱜᱤᱫ ᱥᱟᱱᱟᱢ ᱠᱚ ᱟᱹᱰᱤ ᱟᱹᱰᱤ ᱥᱟᱨᱦᱟᱣ, ᱟᱨ ᱡᱟᱦᱟᱸᱭ ᱠᱚ ᱣᱟᱴᱥᱮᱯ ᱠᱚᱨᱮ ᱯᱮ ᱥᱮᱭᱟᱨ, ᱟᱨᱦᱚᱸ ᱮᱴᱟᱜ ᱯᱞᱟᱴᱯᱷᱚᱨᱢ ᱠᱚᱨᱮ ᱯᱮ ᱥᱮᱭᱟᱨ, ᱩᱱᱠᱩ ᱦᱚᱸ ᱟᱹᱰᱤ ᱟᱹᱰᱤ ᱥᱟᱨᱦᱟᱣ᱾ ᱥᱮᱭᱟᱨ ᱞᱟᱹᱜᱤᱫ, ᱠᱚᱢᱮᱱᱴ ᱞᱟᱹᱜᱤᱫ ᱡᱮᱛᱮ ᱦᱚᱲ ᱜᱮ ᱥᱟᱨᱦᱟᱣ᱾ ᱟᱫᱚ ᱟᱯᱮ ᱠᱟᱛᱷᱟ ᱡᱚᱠᱷᱚᱱᱤᱧ ᱫᱚᱦᱚᱭᱟ, ᱟᱯᱮ ᱦᱚᱸ ᱢᱤᱫ ᱵᱟᱨ ᱠᱟᱛᱷᱟ ᱫᱚ ᱠᱩᱠᱞᱤ ᱫᱚᱦᱚᱭ ᱯᱮ, ᱛᱟᱠᱤ ᱟᱵᱚ ᱛᱟᱞᱟᱨᱮ ᱢᱤᱫᱴᱤᱡ ᱟᱹᱰᱤ ᱪᱮᱦᱨᱟ ᱟᱱᱰᱟᱨᱥᱴᱮᱱᱰᱤᱝ ᱦᱩᱭᱩᱜ ᱢᱟ᱾ ᱟᱫᱚ ᱱᱚᱜᱼᱚ ᱱᱚᱝᱠᱟ ᱠᱟᱛᱮ ᱛᱮᱦᱮᱧᱟᱜ ᱫᱤᱱ ᱨᱮ ᱟᱵᱚᱣᱟᱜ ᱥᱟᱱᱛᱟᱲ ᱥᱚᱢᱟᱡᱽ ᱦᱤᱨᱤᱡ ᱯᱟᱹᱥᱤᱨᱚᱜ ᱠᱟᱱᱟ, ᱢᱮᱱᱠᱷᱟᱱ ᱟᱵᱚ ᱛᱚᱞ ᱨᱮᱱᱟᱜ ᱵᱚᱱ ᱪᱮᱥᱴᱟᱭᱮᱫᱼᱟ᱾ ᱟᱹᱰᱤ ᱜᱟᱱ ᱦᱚᱲ ᱠᱚ ᱞᱟᱹᱭᱟ, "ᱟᱞᱮ ᱫᱚ ᱯᱟᱸᱪᱴᱤ ᱥᱴᱮᱴ ᱨᱮᱞᱮ ᱠᱟᱹᱢᱤ ᱠᱟᱱᱟ, ᱦᱟᱱᱠᱟᱭᱟᱞᱮ, ᱱᱷᱟᱝᱠᱟᱭᱟᱞᱮ᱾" ᱵᱟᱝ, ᱟᱢᱟᱜ ᱞᱟᱹᱭ ᱨᱮᱱᱟᱜ ᱫᱚᱨᱠᱟᱨ ᱵᱟᱹᱱᱩᱜ ᱟᱹᱱᱤᱡ᱾ ᱟᱢᱟᱜ ᱚᱱᱟ ᱚᱴᱳᱢᱮᱴᱤᱠᱞᱤ, ᱚᱱᱟ ᱯᱨᱚᱰᱟᱠᱴ ᱡᱚᱠᱷᱚᱱ ᱦᱤᱡᱩᱜᱼᱟ, ᱚᱴᱳᱢᱮᱴᱤᱠᱞᱤ ᱟᱡ ᱛᱮᱜᱮ ᱚᱱᱟ ᱫᱮᱠᱷᱟᱜᱼᱟ ᱫᱩᱱᱤᱭᱟᱹ ᱨᱮ᱾ ᱯᱟᱸᱪᱴᱤ ᱥᱴᱮᱴ ᱫᱚ ᱪᱮᱫᱟᱜ? ᱯᱩᱨᱟᱹ ᱣᱟᱨᱞᱰ ᱨᱮ ᱠᱟᱹᱢᱤ ᱢᱮ, ᱯᱩᱨᱟᱹ ᱤᱱᱰᱤᱭᱟ ᱨᱮ ᱠᱟᱹᱢᱤ ᱢᱮ᱾ ᱟᱞᱚᱢ ᱢᱟᱱᱮ ᱯᱷᱤᱠᱥ ᱠᱮ ᱱᱤᱱᱟᱹᱜ ᱥᱴᱮᱴ ᱨᱮᱜᱮ ᱞᱮ ᱠᱟᱹᱢᱤ ᱠᱟᱱᱟ᱾ ᱡᱟᱦᱟᱸᱭ ᱜᱮ ᱡᱩᱲᱟᱹᱣ ᱟᱨᱦᱚᱸ ᱞᱮ ᱠᱟᱹᱢᱤ ᱤᱫᱤᱭᱟ᱾ ᱛᱚ ᱱᱚᱝᱠᱟ ᱛᱮ ᱟᱹᱰᱤ ᱠᱷᱟᱴᱚ ᱩᱭᱦᱟᱹᱨᱟᱱ ᱦᱚᱲ ᱠᱚ, ᱩᱱᱠᱩ ᱠᱚᱴᱷᱮᱱ ᱤᱧᱟᱹᱜ ᱱᱮᱦᱚᱨ ᱛᱟᱦᱮᱱᱟ ᱠᱤ ᱵᱷᱟᱹᱭ, ᱡᱤᱞᱤᱧ ᱧᱚᱜ ᱢᱟ ᱩᱭᱦᱟᱹᱨ ᱫᱚ, ᱠᱟᱹᱡ ᱡᱤᱞᱤᱧ ᱧᱚᱜ ᱢᱟ ᱩᱭᱦᱟᱹᱨ ᱫᱚ᱾ ᱪᱮᱫᱟᱜ ᱠᱤ ᱟᱵᱚᱨᱮᱱ ᱟᱹᱰᱤ ᱱᱟᱜᱟᱢ ᱛᱟᱵᱚᱱ ᱟᱹᱰᱤ ᱡᱤᱞᱤᱧ ᱜᱮᱭᱟ, ᱢᱮᱱᱠᱷᱟᱱ ᱟᱜᱟᱢ ᱰᱟᱦᱟᱨ ᱦᱚᱸ ᱟᱹᱰᱤ ᱡᱤᱞᱤᱧ ᱦᱩᱭᱩᱜ ᱫᱚᱨᱠᱟᱨᱚᱜ ᱠᱟᱱᱟ᱾ ᱩᱱᱟᱹᱜ ᱠᱷᱟᱴᱚ ᱟᱞᱚᱵᱚᱱ ᱩᱭᱦᱟᱹᱨ ᱢᱟ᱾ ᱦᱮᱸ, ᱡᱟᱦᱟᱸᱭᱟᱜ ᱥᱟᱢᱟᱡᱤᱠ, ᱫᱷᱚᱨᱢᱤᱠ, ᱡᱟᱦᱟᱸᱭᱟᱜ ᱡᱤᱱᱤᱥ ᱠᱟᱱᱟ, ᱩᱱᱤ ᱫᱚ ᱚᱱᱟ ᱢᱟᱱᱟᱣ ᱦᱚᱪᱚᱭ ᱢᱮ᱾ ᱡᱟᱦᱟᱸ ᱟᱵᱚᱣᱟᱜ ᱠᱟᱱᱟ, ᱚᱱᱟ ᱫᱚ ᱟᱵᱚ ᱢᱟᱱᱟᱣ ᱢᱮ᱾ ᱡᱟᱦᱟᱸ ᱵᱚᱸᱜᱟ ᱵᱩᱨᱩ ᱟᱵᱚᱣᱟᱜ ᱠᱟᱱᱟ, ᱚᱱᱟ ᱫᱚ ᱟᱵᱚ ᱜᱮ ᱢᱟᱱᱟᱣ ᱢᱟ᱾ ᱵᱟᱰᱟᱱ ᱪᱚᱱᱫᱨᱚ ᱥᱚᱨᱮᱱ ᱜᱚᱢᱠᱮ ᱛᱟᱹᱠᱤᱱᱟᱜ ᱠᱤᱪᱷᱩᱜᱟᱱ ᱠᱚᱢᱮᱱᱴ ᱠᱟᱱᱟ᱾ ᱜᱚᱢᱠᱮ, ᱟᱹᱰᱤ ᱱᱟᱯᱟᱭ ᱠᱟᱛᱷᱟ᱾ ᱱᱚᱝᱠᱟ ᱜᱮ ᱟᱵᱚ ᱫᱤᱥᱚᱢ ᱨᱟᱜ ᱥᱟᱱᱛᱟᱲ ᱵᱚᱭᱦᱟ ᱠᱚ ᱵᱩᱡᱷᱟᱹᱣ ᱠᱚᱣᱟ ᱵᱚᱱ᱾ ᱟᱹᱰᱤ ᱟᱹᱰᱤ ᱥᱟᱨᱦᱟᱣ, ᱟᱹᱰᱤ ᱟᱭᱢᱟ ᱥᱟᱨᱦᱟᱣ ᱟᱹᱵᱤᱱ ᱦᱚᱸ ᱜᱚᱢᱠᱮ᱾ ᱟᱫᱚ ᱥᱟᱹᱨᱤ ᱠᱟᱛᱷᱟ ᱜᱮ ᱠᱟᱱᱟ, ᱛᱮᱦᱮᱧ ᱵᱩᱡᱷᱟᱹᱣ ᱦᱚᱲ ᱵᱚᱱ ᱠᱚᱢᱚᱜᱚᱜ ᱠᱟᱱᱟ᱾ ᱵᱩᱡᱷᱟᱹᱣ ᱦᱚᱲ ᱚᱰᱚᱠᱚᱜ ᱫᱚᱨᱠᱟᱨᱚᱜ ᱠᱟᱱᱟ᱾ ᱪᱮᱫᱟᱜ ᱠᱤ ᱟᱹᱰᱤ ᱟᱭᱢᱟ ᱛᱷᱚᱛᱞᱚ ᱦᱚᱲ ᱠᱚᱠᱚ ᱡᱚᱱᱢᱚᱭᱮᱱᱟ ᱱᱤᱛᱚᱜ, ᱵᱚᱠᱟ ᱦᱚᱲ ᱠᱚ ᱟᱹᱰᱤ ᱥᱟᱥᱛᱟ ᱠᱚ ᱦᱩᱭ ᱟᱠᱟᱱᱟ᱾ ᱟᱨ ᱱᱩᱠᱩ ᱥᱚᱢᱚᱭ ᱵᱟᱠᱚ ᱮᱢᱮᱜᱼᱟ᱾ ᱪᱮᱫᱟᱜ ᱮᱠᱪᱩᱭᱮᱞᱤ ᱪᱤᱠᱟᱹᱜ ᱠᱟᱱᱟ, ᱥᱚᱢᱟᱡᱽ ᱨᱮ ᱥᱚᱢᱚᱭ ᱡᱟᱦᱟᱸᱭ ᱵᱟᱭ ᱮᱢᱟ ᱥᱮ, ᱩᱱᱤ ᱫᱚ ᱥᱚᱢᱟᱡᱽ ᱵᱮᱵᱚᱥᱛᱷᱟ ᱵᱟᱭ ᱪᱮᱫᱚᱜᱼᱟ᱾ ᱟᱠᱷᱲᱟ ᱨᱮ ᱵᱟᱠᱚ ᱫᱩᱲᱩᱵᱼᱟ, ᱵᱚᱸᱜᱟ ᱵᱩᱨᱩ ᱨᱮ ᱵᱟᱠᱚ ᱦᱤᱡᱩᱜᱼᱟ, ᱟᱹᱰᱤᱜᱟᱱ ᱡᱤᱱᱤᱥ ᱨᱮ ᱵᱟᱠᱚ ᱥᱩᱨᱩᱜᱼᱟ᱾ ᱮᱱᱠᱷᱟᱱ ᱚᱱᱠᱟᱛᱮ ᱩᱱᱠᱩ ᱠᱚᱵᱚᱱ ᱥᱩᱨ ᱠᱚᱣᱟ᱾ ᱤᱭᱩᱴᱩᱵᱽ, ᱯᱷᱮᱥᱵᱩᱠ ᱨᱮ ᱮᱢᱟᱱ ᱡᱟᱭᱜᱟ ᱨᱮᱦᱚᱸ ᱛᱟᱦᱮᱸ ᱴᱷᱤᱠ ᱜᱮᱭᱟ, ᱥᱚᱢᱚᱭ ᱨᱮ ᱞᱟᱹᱠᱛᱤ ᱯᱟᱲᱟᱜ ᱠᱷᱟᱱ ᱟᱵᱚᱣᱟᱜ ᱵᱮᱵᱚᱥᱛᱷᱟ ᱨᱮᱱᱟᱜ ᱡᱟᱦᱟᱸ ᱜᱮ ᱠᱟᱹᱢᱤ ᱦᱚᱨᱟ ᱢᱮᱱᱟᱜᱼᱟ, ᱱᱚᱣᱟ ᱨᱮᱦᱚᱸ ᱥᱩᱨᱩᱜ ᱫᱚᱨᱠᱟᱨᱚᱜ ᱠᱟᱱᱟ᱾ ᱚᱱᱟ ᱠᱷᱟᱹᱛᱤᱨ ᱛᱮ ᱥᱟᱱᱟᱢ ᱠᱚ ᱦᱩᱞᱥᱟᱹᱭ ᱡᱚᱦᱟᱨ, ᱟᱹᱰᱤ ᱟᱹᱰᱤ ᱥᱟᱨᱦᱟᱣ ᱥᱟᱱᱟᱢ ᱠᱚ ᱡᱟᱦᱟᱸ ᱛᱤᱱᱟᱹᱜ ᱵᱚᱱ ᱧᱮᱞ ᱠᱮᱜᱼᱟ ᱵᱚᱱ, ᱟᱨ ᱱᱩᱱᱟᱹᱜ ᱜᱷᱟᱹᱲᱤᱡ ᱥᱚᱢᱚᱭ ᱯᱮ ᱮᱢ ᱠᱮᱜᱼᱟ, ᱚᱱᱟ ᱞᱟᱹᱜᱤᱫ ᱛᱮ ᱟᱹᱞᱤᱧ ᱥᱩᱠᱩᱢᱟᱨ ᱥᱚᱨᱮᱱ ᱯᱟᱥᱴᱟ ᱥᱮᱫ ᱠᱷᱚᱱ ᱟᱹᱰᱤ ᱟᱹᱰᱤ ᱥᱟᱨᱦᱟᱣ᱾ ᱟᱨ ᱢᱟ ᱚᱱᱠᱟᱱ ᱠᱚᱲᱟ ᱜᱤᱫᱽᱨᱟᱹ ᱠᱚᱫᱚ ᱵᱩᱡᱷᱟᱹᱣ ᱠᱚᱢᱟ, ᱡᱟᱦᱟᱸ ᱟᱹᱛᱩ ᱫᱤᱥᱚᱢ ᱥᱩᱨ ᱥᱟᱰᱜᱮ ᱨᱤᱱ ᱠᱟᱱᱟ ᱯᱮ, ᱩᱱᱠᱤᱱ ᱵᱟᱹᱵᱩ ᱛᱟᱹᱠᱤᱱ ᱠᱤᱱ ᱞᱟᱹᱭᱟ ᱩᱲᱤᱥᱥᱟ ᱨᱤᱱ ᱠᱟᱱᱟ ᱠᱤᱱ, ᱟᱫᱚ ᱚᱱᱟ ᱩᱲᱤᱥᱥᱟ ᱥᱩᱨ ᱥᱟᱰᱜᱮ ᱨᱤᱱ ᱠᱚᱲᱟ ᱠᱚᱴᱷᱮᱱ ᱱᱮᱦᱚᱨ ᱢᱮᱱᱟᱜᱼᱟ ᱠᱤ ᱩᱱᱠᱤᱱ ᱥᱟᱶ ᱫᱩᱲᱩᱵ ᱯᱮ, ᱜᱟᱞᱢᱟᱨᱟᱜ ᱯᱮ, ᱟᱨ ᱩᱱᱠᱤᱱ ᱵᱩᱡᱷᱟᱹᱣ ᱟᱹᱠᱤᱱ ᱯᱮ, ᱞᱟᱹᱭ ᱟᱹᱠᱤᱱ ᱯᱮ ᱥᱟᱱᱛᱟᱲ ᱥᱚᱢᱟᱡᱽ ᱨᱮᱱᱟᱜ ᱫᱚ ᱚᱠᱟ ᱚᱠᱟ ᱡᱤᱱᱤᱥ ᱠᱟᱱᱟ, ᱚᱠᱟ ᱚᱠᱟ ᱞᱮᱠᱟ ᱠᱚ ᱯᱟᱨᱟᱵᱽ ᱯᱩᱱᱟᱹᱭ ᱠᱟᱱᱟ, ᱚᱠᱟ ᱞᱮᱠᱟ ᱵᱚᱸᱜᱟ ᱵᱩᱨᱩ ᱟᱨ ᱚᱠᱟ ᱞᱮᱠᱟ ᱵᱟᱯᱞᱟ ᱵᱤᱦᱟ, ᱥᱟᱱᱟᱢᱟᱜ ᱟᱹᱨᱤᱪᱟᱹᱞᱤ ᱵᱮᱵᱚᱥᱛᱷᱟ ᱤᱫᱤ ᱠᱟᱛᱮ ᱛᱮ ᱩᱱᱠᱤᱱ ᱵᱚᱱ ᱞᱟᱹᱭ ᱟᱹᱠᱤᱱᱟ, ᱛᱟᱠᱤ ᱦᱤᱡᱩᱜ ᱠᱟᱱ ᱫᱤᱱ ᱨᱮ ᱩᱱᱠᱤᱱ ᱜᱮ ᱢᱤᱫᱴᱤᱡ ᱣᱮᱯᱮᱱᱥ ᱠᱤᱱ ᱵᱮᱱᱟᱜ ᱢᱟ ᱥᱚᱢᱟᱡᱽ ᱞᱟᱹᱜᱤᱫ, ᱠᱤ ᱥᱚᱢᱟᱡᱽ ᱞᱟᱹᱜᱤᱫ ᱩᱱᱠᱤᱱ ᱠᱤᱱ ᱠᱟᱹᱢᱤ ᱢᱟ᱾ ᱮᱡ ᱮ ᱣᱮᱞ ᱮᱠᱴᱤᱵᱷᱤᱥᱴ ᱠᱟᱱᱟ ᱠᱤᱱ, ᱤᱭᱩᱴᱤᱭᱩᱵᱽ ᱨᱮ ᱟᱹᱰᱤ ᱵᱮᱥ ᱠᱤᱱ ᱠᱟᱹᱢᱤᱭᱟ, ᱢᱮᱱᱠᱷᱟᱱ ᱠᱤᱪᱷᱩᱜᱟᱱ ᱩᱱᱠᱤᱱᱟᱜ ᱯᱮᱥᱮᱱᱥ ᱵᱟᱝ ᱠᱟᱨᱚᱱ ᱛᱮ ᱠᱤᱪᱷᱩᱜᱟᱱ ᱱᱚᱝᱠᱟ ᱦᱩᱭ ᱟᱠᱟᱱᱟ᱾ ᱟᱫᱚ ᱢᱟᱹᱡᱷᱤ ᱵᱟᱵᱟ ᱠᱚᱴᱷᱮᱱ ᱦᱚᱸ ᱱᱮᱦᱚᱨ ᱢᱮᱱᱟᱜᱼᱟ ᱚᱱᱟ ᱟᱹᱛᱩ ᱨᱤᱱ, ᱠᱤ ᱟᱯᱮ ᱠᱚᱦᱚᱸ ᱩᱱᱠᱩ ᱥᱟᱶ ᱫᱩᱲᱩᱵ ᱧᱟᱯᱟᱢ ᱯᱮ, ᱩᱱᱠᱩ ᱜᱤᱫᱽᱨᱟᱹ ᱠᱚ ᱫᱩᱲᱩᱵ ᱠᱚᱯᱮ᱾ ᱦᱟᱸ, ᱟᱨ ᱟᱵᱚ ᱪᱤᱠᱟᱹᱜ ᱠᱟᱱᱟ, ᱮᱱᱟᱱ ᱨᱮ ᱠᱟᱛᱷᱟ ᱞᱤᱧ ᱢᱮᱱ ᱠᱮᱜᱼᱟ, ᱵᱩᱡᱷᱟᱹᱣ ᱮᱱ ᱠᱷᱟᱱ ᱵᱚᱱ ᱴᱷᱤᱠ ᱜᱮᱭᱟ, ᱵᱟᱵᱚᱱ ᱵᱩᱡᱷᱟᱹᱣ ᱞᱮᱠᱷᱟᱱ ᱠᱷᱟᱱ ᱫᱚᱦᱲᱟ ᱞᱤᱧ ᱞᱟᱹᱭ ᱨᱩᱣᱟᱹᱲᱮᱜᱼᱟ, ᱪᱮᱫᱟᱜ ᱠᱤ ᱢᱩᱪᱟᱹᱫ ᱥᱮᱫ ᱪᱟᱞᱟᱣ ᱤᱫᱤᱜ ᱠᱟᱱᱟ ᱵᱚᱱ᱾ ᱫᱤᱠᱩ ᱥᱟᱶ ᱥᱩᱨ ᱥᱟᱹᱜᱟᱹᱭ ᱛᱟᱦᱮᱸ ᱛᱟᱦᱮᱸ ᱛᱮ ᱱᱩᱱᱟᱹᱜ ᱵᱚᱱ ᱦᱮᱣᱟ ᱪᱟᱵᱟᱭᱮᱱᱟ ᱠᱤ ᱩᱱᱠᱩ ᱥᱟᱶ ᱡᱮᱛᱮᱱᱟᱜ ᱟᱵᱚ ᱦᱚᱸᱵᱚᱱ ᱢᱟᱱᱟᱣᱮᱫᱼᱟ, ᱩᱱᱠᱩᱣᱟᱜ ᱟᱨ ᱩᱱᱠᱩ ᱥᱟᱶ ᱡᱮᱛᱮᱱᱟᱜ ᱵᱚᱱ ᱢᱟᱱᱟᱣᱮᱫᱼᱟ᱾ ᱟᱫᱚ ᱚᱱᱟ ᱠᱷᱟᱹᱛᱤᱨ ᱤᱧ ᱢᱮᱱᱟ, ᱛᱟᱦᱮᱸ ᱫᱚ ᱫᱩᱱᱤᱭᱟᱹ ᱦᱚᱲ ᱥᱟᱶ ᱛᱟᱦᱮᱱ ᱢᱮ, ᱪᱮᱫᱟᱜ ᱠᱤ ᱩᱱᱤ ᱦᱚᱸ ᱢᱟᱱᱣᱟ ᱠᱟᱱᱟ, ᱟᱢ ᱦᱚᱸᱢ ᱢᱟᱱᱣᱟ ᱠᱟᱱᱟ᱾ ᱩᱱᱤ ᱥᱟᱶ ᱛᱟᱦᱮᱱ ᱢᱮ, ᱩᱱᱤ ᱥᱟᱶ ᱨᱚᱲ ᱢᱮ, ᱩᱱᱤ ᱥᱟᱶ ᱞᱟᱸᱫᱟᱭ ᱢᱮ, ᱩᱱᱤ ᱥᱟᱶ ᱵᱮᱵᱷᱟᱨᱤᱠ ᱨᱩᱯ ᱨᱮ ᱛᱟᱦᱮᱱ ᱢᱮ, ᱱᱮᱣᱛᱟᱭ ᱢᱮ, ᱵᱟᱨᱛᱮᱭ ᱢᱮ, ᱟᱢ ᱦᱚᱸ ᱱᱮᱣᱛᱟ ᱵᱟᱨᱛᱮ ᱨᱮ ᱪᱟᱞᱟᱜ ᱢᱮ᱾ ᱢᱮᱱᱠᱷᱟᱱ ᱟᱢᱟᱜ ᱡᱟᱦᱟᱸ ᱠᱚᱨᱚᱢ ᱠᱟᱱᱟ, ᱟᱢᱟᱜ ᱡᱟᱦᱟᱸ ᱠᱟᱹᱢᱤ ᱦᱚᱨᱟ ᱠᱟᱱᱟ ᱥᱟᱶᱛᱟ ᱥᱚᱢᱟᱡᱽ ᱨᱮᱱᱟᱜ, ᱚᱱᱟ ᱫᱚ ᱟᱢ ᱠᱟᱹᱢᱤ ᱦᱚᱨᱟ ᱠᱟᱹᱢᱤ ᱢᱮ, ᱟᱨ ᱟᱡᱟᱜ ᱡᱟᱦᱟᱸ ᱠᱟᱹᱢᱤ ᱦᱚᱨᱟ ᱠᱟᱱᱟ ᱚᱱᱟ ᱫᱚ ᱟᱡ ᱠᱟᱹᱢᱤ ᱦᱚᱪᱚᱣᱟᱭ ᱢᱮ᱾ ᱟᱢ ᱦᱚᱸ ᱟᱡᱟᱜ ᱠᱟᱹᱢᱤ ᱨᱮ ᱟᱞᱚᱢ ᱵᱟᱫᱷᱟᱭᱮᱭᱟ, ᱟᱨ ᱟᱢ ᱦᱚᱸ ᱠᱳᱥᱤᱥ ᱢᱮ ᱩᱱᱤ ᱟᱢ ᱦᱚᱸ ᱟᱞᱚᱭ ᱵᱟᱫᱷᱟ ᱢᱮᱢᱟ᱾ ᱟᱨ ᱵᱟᱱᱟ ᱦᱚᱲᱟᱜ ᱥᱟᱶᱛᱟ ᱥᱚᱢᱟᱡᱽ ᱨᱮᱱᱟᱜ ᱫᱷᱚᱨᱚᱢ ᱠᱚᱨᱚᱢ ᱨᱮᱱᱟᱜ ᱡᱟᱦᱟᱸ ᱠᱟᱹᱢᱤ ᱦᱚᱨᱟ ᱢᱮᱱᱟᱜᱼᱟ, ᱱᱟᱭ ᱟᱨ ᱱᱟᱯᱟᱭ ᱛᱮ ᱪᱟᱞᱟᱜ ᱢᱟ᱾ ᱟᱨ ᱠᱳᱥᱤᱥ ᱢᱟ, ᱡᱩᱫᱤ ᱛᱮᱦᱮᱧ ᱵᱚᱱ ᱡᱟᱹᱥᱛᱤ ᱜᱮᱵᱚᱱ ᱵᱟᱦᱨᱮᱜ ᱠᱟᱱᱟ, ᱮᱱᱠᱷᱟᱱ ᱥᱟᱶᱛᱟ ᱨᱮ ᱟᱨᱚ ᱥᱩᱨ ᱥᱮᱫ ᱦᱮᱡ ᱤᱫᱤᱜ ᱢᱟ᱾ ᱥᱟᱶᱛᱟ ᱨᱮ ᱟᱨᱚ ᱥᱩᱨ ᱥᱮᱫ ᱦᱮᱡ ᱦᱤᱡᱩᱜ ᱢᱟ, ᱫᱩᱲᱩᱵ ᱫᱚᱦᱚᱭ ᱢᱟ, ᱠᱩᱠᱞᱤ ᱫᱚᱦᱚᱭ ᱢᱟ ᱠᱤ ᱱᱚᱣᱟ ᱫᱚ ᱟᱵᱚᱣᱟᱜ ᱠᱟᱱᱟ ᱥᱮ ᱵᱟᱝ? ᱟᱵᱚᱨᱮᱱ ᱜᱚᱲᱚᱢ ᱦᱟᱲᱟᱢ ᱠᱚ, ᱜᱚᱲᱚᱢ ᱵᱩᱲᱦᱤ ᱠᱚ ᱠᱩᱞᱤ ᱠᱚᱯᱮ, ᱮ ᱜᱚᱲᱚᱢ ᱵᱩᱲᱦᱤ, ᱟᱯᱮ ᱫᱚ ᱥᱮᱫᱟᱭ ᱨᱟᱹᱠᱷᱤ ᱠᱚ ᱛᱚᱞ ᱯᱮ ᱛᱟᱦᱮᱸᱫ ᱥᱮ ᱵᱟᱠᱚ ᱛᱚᱞ ᱯᱮ ᱛᱟᱦᱮᱸᱫ? ᱜᱚᱢᱦᱟ ᱨᱮᱫᱚ ᱪᱮᱫ ᱠᱚᱯᱮ ᱪᱤᱠᱟᱹᱭ ᱛᱟᱦᱮᱸᱫ? ᱛᱚ ᱮᱠᱪᱩᱭᱮᱞᱤ ᱪᱤᱠᱟᱹᱜ ᱠᱟᱱᱟ, ᱦᱤᱱᱫᱩ ᱡᱟᱦᱟᱸᱭ ᱠᱚ ᱦᱮᱡ ᱞᱮᱱᱟ ᱛᱟᱦᱮᱸᱫ ᱥᱮᱫᱟᱭ ᱨᱮ, ᱩᱱᱠᱩ ᱫᱚ ᱟᱵᱚ ᱥᱟᱶ ᱟᱹᱰᱤ ᱥᱩᱨ ᱠᱚ ᱛᱟᱦᱮᱸᱫᱼᱟ᱾ ᱟᱨ ᱟᱵᱚ ᱫᱤᱠᱩ ᱯᱮᱲᱟ ᱡᱟᱹᱱᱩᱢ ᱡᱷᱟᱹᱱᱴᱤ ᱨᱮᱱᱟᱜ ᱠᱟᱛᱷᱟ ᱵᱚᱱ ᱵᱟᱲᱟᱭ ᱜᱮᱭᱟ᱾ ᱟᱨ ᱩᱱᱠᱩ ᱥᱟᱱᱟᱢᱟᱜ ᱟᱵᱚᱣᱟᱜ ᱠᱚ ᱪᱮᱫ ᱠᱮᱭᱟ ᱟᱨ ᱟᱵᱚᱣᱟᱜ ᱞᱮᱠᱟᱜᱮ ᱩᱱᱠᱩ ᱦᱚᱸ ᱟᱠᱚᱣᱟᱜ ᱡᱤᱱᱤᱥ ᱠᱚ ᱵᱮᱱᱟᱣ ᱠᱮᱭᱟ᱾ ᱟᱨ ᱵᱷᱟᱨᱚᱛ ᱫᱤᱥᱚᱢ ᱨᱮ ᱡᱮᱛᱮ ᱦᱚᱲ ᱵᱚᱱ ᱵᱟᱲᱟᱭ ᱜᱮᱭᱟ, ᱢᱳᱵᱤᱞᱟᱭᱤᱡᱽ ᱮᱱᱟ ᱵᱚᱱ, ᱢᱤᱫ ᱴᱷᱮᱱ ᱜᱮᱵᱚᱱ ᱛᱟᱦᱮᱱ ᱠᱟᱱᱟ, ᱢᱤᱫᱴᱤᱡ ᱮᱨᱤᱭᱟ ᱨᱮᱜᱮ ᱟᱹᱰᱤ ᱯᱨᱚᱠᱟᱨ ᱦᱚᱲ ᱢᱮᱱᱟᱜ ᱠᱚᱣᱟ᱾ ᱮᱱᱠᱷᱟᱱ ᱦᱟᱹᱱᱤᱭᱟᱜ ᱱᱩᱭᱟᱜ ᱧᱮᱞ ᱧᱮᱞᱛᱮ ᱟᱵᱚ ᱫᱚᱵᱚᱱ ᱧᱮᱞ ᱪᱮᱫ ᱮᱱᱟ, ᱟᱨ ᱧᱮᱞ ᱪᱮᱫ ᱛᱮᱵᱚᱱ ᱦᱮᱣᱟᱭᱮᱱᱟ᱾ ᱟᱨ ᱡᱟᱦᱟᱸᱭ ᱠᱚ ᱱᱤᱛᱚᱜ ᱦᱚᱸ ᱥᱚᱢᱟᱡᱽ ᱥᱟᱶᱛᱟ ᱠᱚ ᱵᱟᱧᱪᱟᱣ ᱫᱚᱦᱚ ᱟᱠᱟᱫ ᱜᱮᱭᱟ, ᱡᱟᱦᱟᱸᱭ ᱠᱚ ᱮᱴᱟᱜ ᱦᱚᱲᱟᱜ ᱵᱟᱠᱚ ᱟᱯᱱᱟᱨ ᱟᱠᱟᱫᱼᱟ, ᱩᱱᱠᱩ ᱫᱚᱠᱚ ᱵᱟᱧᱪᱟᱣ ᱟᱠᱟᱱ ᱜᱮᱭᱟ᱾ ᱟᱨ ᱡᱟᱦᱟᱸᱭ ᱠᱚ ᱟᱠᱚᱣᱟᱜ ᱥᱚᱢᱟᱡᱽ ᱨᱮᱱᱟᱜ ᱵᱟᱠᱚ ᱴᱷᱤᱠᱟᱹ ᱫᱟᱲᱮᱭᱟᱫᱟ, ᱩᱱᱠᱩ ᱫᱚ ᱵᱤᱵᱷᱤᱱ ᱫᱷᱚᱨᱢᱤᱠ ᱯᱚᱨᱤᱵᱚᱨᱛᱚᱱ ᱦᱩᱭᱮᱱᱟ, ᱵᱤᱵᱷᱤᱱ ᱫᱷᱚᱨᱢᱤᱠ ᱵᱤᱪᱟᱨ ᱫᱷᱟᱨᱟ ᱛᱮᱠᱚ ᱜᱨᱟᱥᱤᱛ ᱮᱱᱟ, ᱵᱤᱵᱷᱤᱱ ᱵᱤᱪᱟᱨ ᱫᱷᱟᱨᱟ ᱥᱮ ᱩᱱᱠᱩ ᱫᱚᱠᱚ ᱛᱚᱞ ᱮᱱᱟ᱾ ᱢᱮᱱᱠᱷᱟᱱ ᱡᱟᱦᱟᱸᱭ ᱠᱚ ᱥᱟᱢᱟᱡᱤᱠ ᱟᱨ ᱵᱟᱝ ᱟᱹᱫᱤᱵᱟᱹᱥᱤᱭᱟᱛ ᱥᱟᱝᱵᱤᱫᱷᱟᱱᱤᱠ ᱟᱠᱚᱣᱟᱜ ᱵᱩᱡᱽ ᱛᱟᱦᱮᱸᱜᱼᱟ, ᱩᱱᱠᱩ ᱠᱚᱫᱚ ᱱᱤᱛᱚᱜ ᱦᱟᱹᱵᱤᱡ ᱦᱚᱸ ᱵᱟᱧᱪᱟᱣ ᱢᱮᱱᱟᱜ ᱜᱮᱭᱟ᱾ ᱥᱟᱱᱟᱢ ᱠᱚ ᱟᱹᱰᱤ ᱟᱹᱰᱤ ᱥᱟᱨᱦᱟᱣ᱾ ᱫᱤᱱᱮᱥ ᱪᱚᱱᱫᱨᱚ ᱴᱩᱰᱩ ᱜᱚᱢᱠᱮ, ᱟᱹᱰᱤ ᱟᱭᱢᱟ ᱥᱟᱨᱦᱟᱣ, ᱦᱩᱞ ᱡᱚᱦᱟᱨ᱾ ᱥᱚᱱᱫᱤᱯ ᱥᱚᱨᱠᱟᱨ ᱵᱟᱥᱠᱮ ᱜᱚᱢᱠᱮ, ᱟᱹᱰᱤ ᱟᱹᱰᱤ ᱥᱟᱨᱦᱟᱣ᱾ ᱫᱤᱯᱚᱠ ᱢᱩᱨᱢᱩ ᱜᱚᱢᱠᱮ, ᱟᱞᱮ ᱴᱷᱮᱱ ᱥᱟᱱᱛᱟᱲ ᱠᱚ ᱫᱤᱠᱩ ᱪᱷᱟᱰᱟᱣ, ᱫᱤᱠᱩ ᱪᱟᱵᱟᱜ ᱠᱟᱱᱟ, ᱠᱟᱛᱷᱟ ᱜᱮ ᱵᱟᱝ ᱠᱚ ᱟᱸᱡᱚᱢᱮᱜᱼᱟ᱾ ᱟᱫᱚ ᱫᱩᱲᱩᱵ ᱯᱮ, ᱡᱟᱦᱟᱸ ᱞᱮᱠᱟ ᱟᱵᱚᱣᱟᱜ ᱵᱚᱸᱜᱟ ᱵᱩᱨᱩ ᱢᱮᱱᱟᱜᱼᱟ, ᱚᱱᱠᱟ ᱜᱮ ᱫᱩᱲᱩᱵ ᱯᱮ᱾ ᱟᱨ ᱟᱯᱮ ᱫᱚ ᱱᱤᱛᱚᱜ ᱫᱚ ᱡᱮᱛᱮ ᱦᱚᱲ ᱴᱷᱮᱱᱤᱧ ᱱᱮᱦᱚᱨᱚᱜ ᱠᱟᱱᱟ, ᱢᱟᱲᱟᱝ ᱫᱚ ᱪᱤᱠᱟᱹᱜ ᱠᱟᱱᱟ, ᱟᱵᱚ ᱠᱚᱲᱟ ᱥᱩᱢᱩᱝ ᱵᱚᱱ ᱫᱩᱲᱩᱵ ᱠᱟᱱᱟ, ᱱᱚᱣᱟ ᱫᱚ ᱵᱚᱸᱜᱟ ᱵᱩᱨᱩ ᱟᱨ ᱵᱟᱝ ᱟᱪᱟᱨ ᱵᱤᱪᱟᱹᱨ᱾ ᱱᱤᱛᱚᱜ ᱫᱚ ᱢᱟᱹᱦᱱᱟᱹ ᱨᱮ ᱠᱚᱢ ᱥᱮ ᱠᱚᱢ, ᱪᱮᱫ ᱤᱧ ᱢᱮᱱᱟ, ᱜᱨᱟᱢ ᱥᱚᱵᱷᱟ ᱡᱟᱦᱟᱸ ᱵᱚᱱ ᱢᱮᱱᱮᱫ, ᱱᱚᱣᱟ ᱨᱮ ᱫᱩᱲᱩᱵ ᱢᱟ ᱟᱨ ᱡᱮᱛᱮᱱᱟᱜ ᱜᱟᱞᱢᱟᱨᱟᱜ ᱢᱟ᱾ ᱡᱟᱦᱟᱸ ᱥᱚᱢᱟᱡᱽ ᱨᱮᱱᱟᱜ ᱢᱮᱱᱟᱜᱼᱟ, ᱡᱮᱛᱮᱱᱟᱜ ᱫᱚᱦᱚᱭ ᱢᱟ, ᱠᱩᱠᱞᱤ ᱢᱟ, ᱜᱟᱞᱢᱟᱨᱟᱜ ᱢᱟ, ᱛᱚᱵᱮ ᱮᱱᱟᱝ ᱜᱮ ᱦᱩᱭᱩᱜᱼᱟ᱾ ᱯᱨᱚᱪᱟᱨ, ᱟᱵᱚ ᱫᱚ ᱠᱤᱨᱛᱚᱱ ᱵᱷᱟᱡᱚᱱ ᱫᱚ ᱵᱟᱝ ᱦᱩᱭᱩᱜ ᱠᱟᱱᱟ ᱛᱚ ᱟᱵᱚᱣᱟᱜ ᱫᱚ, ᱛᱚ ᱟᱵᱚ ᱥᱮᱫ ᱦᱤᱡᱩᱜᱼᱟ ᱢᱮᱱᱛᱮ᱾ ᱟᱵᱚᱣᱟᱜ ᱫᱚ ᱠᱤᱨᱛᱚᱱ ᱵᱷᱟᱡᱚᱱ ᱫᱚ ᱵᱟᱝ ᱦᱩᱭᱩᱜ ᱠᱟᱱᱟ᱾ ᱚᱱᱟ ᱠᱷᱟᱹᱛᱤᱨ ᱥᱟᱱᱟᱢ ᱠᱚᱴᱷᱮᱱ ᱟᱞᱮ ᱢᱤᱫᱴᱤᱡ ᱯᱚᱸᱰᱮ ᱦᱟᱥᱟ ᱨᱮ ᱟᱹᱰᱤ ᱪᱮᱦᱨᱟ ᱞᱮ ᱠᱟᱹᱢᱤ ᱦᱚᱨᱟ ᱞᱮ ᱩᱨᱟᱹᱞ ᱞᱮᱫᱟ, ᱟᱨ ᱠᱟᱹᱡ ᱠᱟᱹᱡ ᱫᱚ ᱪᱟᱞᱟᱣ ᱠᱟᱱ ᱜᱮᱭᱟ, ᱢᱮᱱᱠᱷᱟᱱ ᱩᱱᱟᱹᱜ ᱠᱮᱴᱮᱡ ᱫᱷᱟᱨᱟ ᱵᱟᱭ ᱪᱟᱞᱟᱜ ᱠᱟᱱᱟ᱾ ᱯᱷᱟᱹᱜᱩᱱ ᱵᱚᱸᱜᱟ ᱡᱩᱫᱤ ᱥᱮᱴᱮᱨᱚᱜ ᱠᱟᱱᱟ, ᱮᱱᱠᱷᱟᱱ ᱯᱷᱟᱹᱜᱩᱱ ᱵᱚᱸᱜᱟ ᱵᱚᱞᱚ ᱥᱟᱶᱛᱮ ᱯᱷᱟᱹᱜᱩᱱ ᱵᱚᱸᱜᱟ ᱫᱚ ᱪᱮᱫ ᱠᱟᱱᱟ, ᱯᱷᱟᱹᱜᱩᱱ ᱵᱚᱸᱜᱟ ᱨᱮᱫᱚ ᱪᱮᱫ ᱵᱚᱱ ᱪᱤᱠᱟᱹᱭᱟ, ᱢᱤᱫᱴᱤᱡ ᱚᱱᱟ ᱵᱟᱠᱚ ᱢᱮᱱᱟ, ᱢᱤᱫᱴᱤᱡ ᱠᱟᱛᱷᱟ ᱜᱟᱞᱚᱪ ᱟᱠᱷᱲᱟ ᱫᱚᱦᱚᱜ ᱠᱟᱱᱟ ᱛᱟᱦᱮᱸᱫ, ᱡᱟᱦᱟᱸ ᱨᱮ ᱡᱟᱦᱟᱸᱭ ᱵᱟᱲᱟᱭᱟᱱ ᱦᱚᱲ ᱠᱚᱞᱮ ᱟᱹᱜᱩᱭᱮᱫ ᱠᱚ ᱛᱟᱦᱮᱸᱫ, ᱩᱱᱠᱩ ᱠᱚ ᱱᱚᱰᱮ ᱠᱟᱛᱷᱟ ᱠᱚ ᱞᱟᱹᱭᱮᱫᱼᱟ᱾ ᱚᱱᱠᱟᱜᱮ ᱥᱚᱦᱨᱟᱭ ᱵᱚᱸᱜᱟ ᱥᱮᱴᱮᱨ ᱞᱮᱱᱠᱷᱟᱱ ᱥᱚᱦᱨᱟᱭ ᱫᱚ ᱪᱮᱫ ᱠᱟᱱᱟ, ᱡᱮᱛᱮᱱᱟᱜ ᱡᱤᱱᱤᱥ ᱟᱵᱚ ᱵᱚᱱ ᱜᱟᱞᱢᱟᱨᱟᱜ ᱠᱟᱱᱟ ᱛᱟᱦᱮᱸᱫ᱾ ᱵᱚᱸᱜᱟ ᱵᱚᱞᱚᱭᱮᱱ ᱯᱚᱨᱮ ᱜᱮᱛᱚ ᱟᱵᱚᱣᱟᱜ ᱠᱟᱹᱢᱤ ᱦᱚᱨᱟ ᱢᱟ ᱮᱦᱚᱵᱚᱜᱼᱟ᱾ ᱠᱷᱟᱱ ᱵᱚᱸᱜᱟ ᱵᱚᱞᱚᱭᱮᱱ ᱠᱷᱟᱱ ᱜᱮ ᱚᱱᱟ ᱠᱟᱛᱷᱟ ᱠᱚᱦᱚᱸ ᱜᱟᱞᱢᱟᱨᱟᱣ, ᱪᱮᱫᱟᱜ ᱠᱤ ᱥᱚᱦᱨᱟᱭ ᱠᱟᱛᱷᱟ ᱥᱚᱦᱨᱟᱭ ᱨᱮᱜᱮ ᱵᱚᱱ ᱜᱟᱞᱢᱟᱨᱟᱜᱼᱟ, ᱡᱟᱦᱟᱱᱟᱜ ᱠᱚ ᱠᱟᱛᱷᱟ ᱟᱹᱛᱷᱟᱹᱲᱤ ᱵᱟᱵᱚᱱ ᱞᱟᱹᱭᱟ᱾ ᱠᱷᱟᱱ ᱱᱚᱣᱟ ᱟᱹᱛᱩ ᱨᱮ ᱟᱵᱚ ᱦᱩᱭᱩᱜ ᱫᱚᱨᱠᱟᱨᱚᱜ ᱠᱟᱱᱟ, ᱯᱨᱚᱛᱮᱠᱴᱤ ᱟᱹᱛᱩ ᱨᱮ ᱦᱩᱭᱩᱜ ᱠᱟᱱᱟ, ᱛᱚᱵᱮ ᱮᱱᱟᱝ ᱜᱮ ᱟᱵᱚᱣᱟᱜ ᱥᱟᱶᱛᱟ ᱥᱚᱢᱟᱡᱽ ᱱᱟᱯᱟᱭ ᱛᱟᱦᱮᱱᱟ᱾ ᱟᱨ ᱵᱟᱠᱷᱟᱱ ᱦᱟᱹᱱᱤ ᱦᱚᱸᱭ ᱞᱮᱵᱮᱫ ᱧᱚᱜᱟ, ᱱᱟᱹᱭ ᱦᱚᱸᱭ ᱥᱟᱵ ᱧᱚᱜᱟ, ᱦᱟᱱᱛᱮ ᱱᱟᱛᱮ ᱠᱷᱚᱱ ᱱᱚᱜᱼᱚ ᱱᱚᱝᱠᱟ ᱪᱷᱤᱢᱴᱤ ᱪᱟᱵᱟᱭᱟᱠᱚ, ᱡᱮᱛᱮ ᱪᱷᱤᱨᱤ ᱪᱷᱩᱱᱴᱤ ᱜᱚᱫ ᱠᱟᱜᱼᱟ ᱠᱚ᱾ ᱥᱟᱱᱛᱟᱲ ᱥᱚᱢᱟᱡᱽ ᱫᱚ ᱦᱤᱨᱤᱡ ᱯᱟᱹᱥᱤᱨ ᱨᱮᱱᱟᱜ ᱯᱩᱨᱟᱹ ᱠᱚ ᱪᱮᱥᱴᱟᱭᱟ, ᱠᱷᱟᱥ ᱯᱩᱨᱟᱹ ᱠᱚ ᱪᱮᱥᱴᱟᱭᱟ᱾ ᱚᱱᱟ ᱠᱷᱟᱹᱛᱤᱨ ᱟᱵᱚ ᱟᱵᱚ ᱛᱮᱜᱮ ᱟᱵᱚ ᱫᱚ ᱩᱭᱦᱟᱹᱨ ᱫᱚᱨᱠᱟᱨᱚᱜ ᱠᱟᱱᱟ, ᱟᱵᱚᱣᱟᱜ ᱚᱠᱟ ᱡᱤᱱᱤᱥ ᱠᱚ ᱟᱵᱚᱣᱟᱜ ᱠᱟᱱᱟ, ᱚᱠᱟ ᱡᱤᱱᱤᱥ ᱵᱟᱝ ᱠᱟᱱᱟ, ᱱᱚᱣᱟ ᱠᱚ ᱟᱵᱚ ᱴᱷᱤᱠᱟᱹ ᱫᱚᱨᱠᱟᱨ ᱠᱟᱱᱟ᱾ ᱛᱚᱵᱮ ᱮᱱᱟᱝ ᱜᱮ ᱦᱩᱭᱩᱜᱼᱟ᱾ ᱢᱟ ᱱᱤᱭᱟᱹ ᱠᱚ ᱢᱮᱱ ᱠᱟᱛᱮ ᱜᱮ ᱥᱟᱱᱟᱢ ᱠᱚ ᱟᱹᱰᱤ ᱟᱹᱰᱤ ᱦᱩᱞᱥᱟᱹᱭ ᱡᱚᱦᱟᱨ᱾ ᱟᱨ ᱡᱩᱫᱤ ᱡᱟᱦᱟᱱᱟᱜ ᱚᱱᱠᱟᱱᱟᱜ ᱠᱟᱛᱷᱟ ᱠᱚ ᱢᱮᱱᱟᱜ ᱠᱷᱟᱱ ᱟᱹᱞᱤᱧ ᱢᱮᱥᱮᱡᱽ ᱢᱟᱫᱽᱫᱷᱚᱢ ᱛᱮᱯᱮ ᱵᱟᱲᱟᱭ ᱦᱚᱪᱚ ᱞᱤᱧᱟ, ᱦᱳᱣᱟᱴᱥᱮᱯ ᱢᱟᱫᱽᱫᱷᱚᱢ ᱛᱮᱯᱮ ᱵᱟᱲᱟᱭ ᱦᱚᱪᱚ ᱞᱤᱧᱟ᱾ ᱟᱨ ᱡᱟᱦᱟᱱᱟᱜ ᱜᱮ ᱚᱱᱠᱟᱱᱟᱜ ᱡᱤᱱᱤᱥ ᱢᱮᱱᱟᱜᱼᱟ ᱫᱮᱥ ᱫᱩᱱᱤᱭᱟᱹ ᱨᱮ, ᱟᱵᱚᱣᱟᱜ ᱵᱷᱟᱨᱚᱛ ᱫᱤᱥᱚᱢ ᱨᱮ, ᱠᱷᱟᱱ ᱟᱵᱚ ᱡᱮᱛᱮ ᱦᱚᱲ ᱜᱮ ᱥᱟᱶ ᱥᱟᱶ ᱨᱮ ᱢᱮᱱᱟᱜ ᱵᱚᱱᱟ, ᱮᱱᱠᱷᱟᱱ ᱡᱩᱫᱤ ᱯᱟᱪᱮᱫ ᱡᱟᱦᱟᱱᱟᱜ ᱠᱟᱹᱢᱤ ᱨᱮᱵᱚᱱ ᱜᱟᱯᱟᱱ ᱠᱷᱟᱱ, ᱜᱟᱱᱚᱜ ᱠᱷᱟᱱ ᱵᱚᱱ ᱫᱩ ᱫᱮᱞᱟ ᱫᱚ ᱛᱟᱦᱮᱱ ᱢᱟ᱾ ᱢᱟ ᱱᱤᱭᱟᱹ ᱠᱚ ᱢᱮᱱ ᱠᱟᱛᱮ ᱜᱮ ᱟᱹᱞᱤᱧ ᱥᱩᱠᱩᱢᱟᱨ ᱥᱚᱨᱮᱱ, ᱡᱟᱢᱥᱮᱫᱽᱯᱩᱨ, ᱡᱷᱟᱲᱠᱷᱚᱸᱰ ᱠᱷᱚᱱ ᱥᱟᱱᱟᱢ ᱠᱚ ᱦᱩᱞᱥᱟᱹᱭ ᱡᱚᱦᱟᱨ᱾